ᱱᱚᱝᱠᱟᱱ ᱵᱮᱦᱩᱫᱟ ᱦᱟᱨᱠᱟᱛ ᱠᱚ, ᱵᱟᱭᱟᱱᱵᱟᱡᱤ ᱠᱚ ᱮᱢᱟ, ᱟᱨ ᱟᱵᱚ ᱚᱱᱟ ᱢᱟᱡᱟ ᱵᱚᱱ ᱦᱟᱛᱟᱣᱟ, ᱨᱤᱭᱮᱠᱥᱚᱱ ᱵᱟᱵᱚᱱ ᱨᱤᱭᱮᱠᱥᱚᱱᱟ᱾ ᱫᱟᱞᱮ ᱢᱟ ᱮᱸᱜᱟᱛᱮ ᱱᱚᱝᱠᱟᱱ ᱱᱮᱛᱟ ᱠᱚ ᱮᱸᱜᱟ ᱞᱟᱜᱟ ᱠᱚᱢᱟ᱾ ᱪᱮᱫ ᱱᱚᱰᱮ ᱢᱟᱡᱟᱠᱮᱜᱼᱟ? ᱟᱹᱫᱤᱵᱟᱹᱥᱤ ᱫᱚ ᱪᱮᱫ ᱡᱮᱛᱮ ᱠᱚ ᱦᱤᱡᱲᱟᱭᱮᱱᱟ? ᱱᱟᱯᱩᱱᱥᱟᱠ ᱮᱱᱟ ᱠᱚ? ᱥᱚᱝᱠᱷᱭᱟ ᱵᱟᱹᱱᱩᱜ ᱟᱱᱟᱝ? ᱯᱚᱯᱩᱞᱮᱥᱚᱱ ᱵᱟᱭ ᱵᱟᱲᱦᱟᱜ ᱠᱟᱱᱟ? ᱚᱫᱷᱤᱠᱟᱨ ᱛᱟᱭ ᱵᱟᱹᱱᱩᱜ ᱟᱱᱟᱝ? ᱥᱚᱝᱵᱤᱫᱷᱟᱱ ᱨᱮ ᱱᱩᱱᱟᱹᱜ ᱠᱚᱱᱥᱴᱤᱴᱤᱭᱩᱥᱚᱱ ᱨᱮ ᱯᱟᱣᱟᱨ᱾ ᱛᱮᱦᱮᱧ ᱫᱚ ᱵᱩᱲᱵᱟᱹᱠ ᱠᱷᱟᱹᱛᱤᱨ ᱛᱮᱫᱚ ᱵᱟᱝᱟ, ᱟᱵᱚ ᱫᱚ ᱛᱮᱦᱮᱧ ᱫᱚᱵᱚᱱ ᱡᱩᱢᱵᱽᱲᱤ ᱟᱠᱟᱱ ᱠᱷᱟᱹᱛᱤᱨ ᱛᱮ, ᱨᱮᱸᱜᱮᱡ ᱟᱠᱟᱱ ᱠᱷᱟᱹᱛᱤᱨ ᱛᱮ ᱟᱵᱚᱣᱟᱜ ᱠᱟᱛᱷᱟ ᱫᱚ ᱵᱟᱝ ᱨᱚᱲᱚᱜᱚᱜ ᱠᱟᱱᱟ᱾ ᱢᱟᱱᱮ ᱵᱟᱠᱚ ᱢᱮᱱᱟ, ᱨᱮᱸᱜᱮᱡ ᱦᱚᱲ ᱫᱚ ᱡᱩᱢᱵᱽᱲᱤᱜᱼᱟᱭ᱾ ᱨᱮᱸᱜᱮᱡ ᱦᱚᱲ ᱛᱟᱦᱮᱱ ᱠᱷᱟᱱ ᱫᱚᱵᱤᱱ ᱡᱩᱢᱵᱽᱲᱤᱜᱼᱟ, ᱡᱟᱦᱟᱸᱭ ᱜᱮ ᱫᱮᱠᱷᱟᱣ ᱟᱵᱤᱱᱟ ᱠᱟᱹᱡ ᱵᱤᱱ ᱞᱟᱞᱚᱪᱚᱜ ᱜᱮᱭᱟ᱾ ᱟᱫᱚ ᱟᱵᱚᱨᱮᱱ MP MLA ᱠᱚ ᱚᱱᱠᱟ ᱜᱮ ᱞᱟᱞᱚᱪ ᱟᱠᱟᱱᱟ᱾ ᱫᱤᱞᱞᱤ ᱨᱮᱱᱟᱜ ᱡᱩᱫᱤ ᱢᱤᱫ ᱫᱷᱟᱣ ᱦᱟᱣᱟᱭ ᱡᱚᱢ ᱟᱠᱟᱫᱼᱟ, ᱮᱱᱠᱷᱟᱱ ᱫᱚ ᱟᱹᱵᱤᱱᱟᱜ ᱫᱚ ᱡᱮᱛᱮ ᱦᱤᱲᱤᱧᱟᱭ, ᱟᱹᱵᱤᱱᱟᱜ ᱡᱮᱛᱮ ᱦᱤᱲᱤᱧᱟᱭ, ᱟᱨ ᱟᱹᱵᱤᱱ ᱩᱱᱤᱭᱟᱜ ᱜᱮ ᱩᱭᱦᱟᱹᱨᱟᱭ, ᱡᱟᱦᱟᱸᱭᱟᱜ ᱯᱩᱭᱥᱟᱹᱭ ᱦᱟᱛᱟᱣᱟ᱾ ᱟᱹᱞᱤᱧ ᱞᱤᱧ ᱞᱟᱹᱭ ᱟᱹᱵᱤᱱ ᱠᱟᱱᱟ, ᱩᱱᱠᱩ ᱱᱚᱠᱨᱤ ᱪᱟᱹᱠᱨᱤ ᱦᱚᱲ ᱫᱚ ᱥᱚᱢᱟᱡᱽ ᱞᱟᱹᱜᱤᱫ ᱫᱚ ᱵᱟᱝ ᱠᱚ ᱩᱭᱦᱟᱹᱨ ᱫᱟᱲᱮᱭᱟᱜ ᱠᱟᱱᱟ᱾ ᱡᱟᱦᱟᱸᱭ ᱟᱞᱮ ᱞᱮᱠᱟᱱ ᱠᱚ ᱟᱱᱮᱢᱯᱞᱚᱭᱮᱰ ᱢᱮᱱᱟᱜ ᱠᱚᱣᱟ, ᱥᱳᱥᱟᱞ ᱣᱟᱨᱠᱟᱨ ᱢᱮᱱᱟᱜ ᱠᱚᱣᱟ, ᱩᱱᱠᱩ ᱠᱚ ᱩᱭᱦᱟᱹᱨᱮᱜᱼᱟ ᱡᱮ ᱥᱚᱢᱟᱡᱽ ᱪᱮᱫ ᱞᱮᱠᱟᱨᱮ ᱞᱟᱦᱟᱜ᱾ ᱡᱚᱦᱟᱨ ᱥᱟᱱᱟᱢ ᱠᱚ, SNB live ᱨᱮ ᱥᱟᱹᱜᱩᱱ ᱫᱟᱨᱟᱢ᱾ ᱛᱮᱦᱮᱧ ᱟᱵᱚ ᱥᱟᱶᱛᱮ ᱢᱮᱱᱟᱭᱟ ᱢᱟᱹᱱ ᱢᱟᱹᱪᱤ ᱨᱮ ᱢᱟᱱᱚᱛᱟᱱ ᱠᱨᱤᱥᱱᱟ ᱦᱟᱸᱥᱫᱟ ᱜᱚᱢᱠᱮ᱾ ᱛᱮᱦᱮᱧ ᱫᱚᱵᱚᱱ ᱠᱟᱛᱷᱟᱜᱼᱟ ᱟᱵᱚᱣᱟᱜ ᱱᱚᱣᱟ ᱵᱷᱟᱨᱚᱛ ᱫᱤᱥᱚᱢ ᱨᱮᱱᱟᱜ ᱱᱤᱛᱚᱜ ᱡᱮ ᱦᱤᱡᱩᱜ ᱠᱟᱱᱟ ᱦᱩᱞ ᱪᱩᱞᱟᱹ ᱠᱟᱱᱟ ᱫᱤᱥᱚᱢ ᱞᱳᱠᱥᱚᱵᱷᱟ ᱵᱷᱳᱴ ᱠᱷᱟᱹᱛᱤᱨ᱾ ᱛᱮᱦᱮᱧ ᱫᱚᱵᱚᱱ ᱠᱟᱛᱷᱟᱜᱼᱟ ᱨᱟᱡᱽᱱᱳᱭᱛᱤᱠ ᱤᱫᱤ ᱠᱟᱛᱮᱫ, ᱟᱵᱚᱣᱟᱜ ᱫᱤᱥᱚᱢ ᱨᱮᱱᱟᱜ ᱪᱮᱫ ᱦᱟᱞᱪᱟᱞ, ᱟᱵᱚ ᱠᱷᱮᱨᱣᱟᱞ ᱥᱟᱶ ᱪᱮᱫ ᱠᱚ ᱦᱩᱭᱩᱜ ᱠᱟᱱᱟ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ, ᱱᱚᱣᱟ SNB ᱨᱮ ᱟᱹᱵᱤᱱᱟᱜ ᱢᱩᱞᱞᱚᱵᱟᱱ ᱥᱚᱢᱚᱭ ᱮᱢ ᱠᱷᱟᱹᱛᱤᱨ ᱛᱮ ᱟᱹᱰᱤ ᱟᱭᱢᱟ ᱥᱟᱨᱦᱟᱣ᱾ ᱦᱮᱸ, ᱟᱹᱵᱤᱱ ᱦᱚᱸ ᱢᱟ᱾ ᱟᱫᱚ ᱛᱮᱦᱮᱧ ᱫᱚᱵᱚᱱ ᱪᱚᱨᱪᱟᱜᱼᱟ ᱟᱵᱚ ᱡᱮ ᱢᱮᱱᱟᱜ ᱵᱚᱱᱟ ᱠᱷᱮᱨᱣᱟᱞ ᱦᱚᱯᱚᱱ, ᱱᱚᱜᱼᱚᱭ ᱱᱤᱛᱚᱜ ᱥᱟᱢᱟᱝ ᱨᱮᱵᱚᱱ ᱧᱮᱞ ᱧᱟᱢᱮᱜᱼᱟ, ᱱᱤᱛᱚᱜ ᱢᱤᱫᱴᱟᱝ ᱦᱤᱡᱩᱜ ᱠᱟᱱᱟ ᱦᱟᱸᱜ ᱞᱳᱠᱥᱚᱵᱷᱟ ᱪᱩᱱᱟᱵ ᱥᱮ ᱞᱳᱠᱥᱚᱵᱷᱟ ᱵᱷᱳᱴ ᱟᱞᱮ ᱱᱚᱛᱮ ᱫᱚᱠᱚ ᱞᱟᱹᱭᱟ᱾ ᱛᱚ ᱵᱷᱳᱴ ᱱᱤᱭᱮ ᱟᱹᱵᱤᱱᱟᱜ ᱪᱮᱫ ᱪᱤᱱᱛᱟᱹ ᱫᱷᱟᱨᱟ, ᱟᱹᱵᱤᱱᱟᱜ ᱪᱮᱫ ᱚᱯᱤᱱᱤᱭᱚᱱ ᱢᱮᱱᱟᱜᱼᱟ ᱡᱮ ᱟᱵᱚ ᱠᱷᱮᱨᱣᱟᱞ ᱦᱚᱯᱚᱱ ᱵᱷᱳᱴ ᱮᱢ ᱫᱚᱨᱠᱟᱨ ᱥᱮ ᱵᱟᱝᱟ? ᱱᱚᱣᱟ ᱱᱤᱭᱮ ᱟᱹᱵᱤᱱᱟᱜ ᱪᱮᱫ ᱞᱮᱠᱟ ᱪᱤᱱᱛᱟᱹ ᱫᱷᱟᱨᱟ? ᱦᱮᱸ, ᱱᱚᱣᱟ ᱟᱹᱵᱤᱱᱟᱜ ᱠᱩᱠᱞᱤ ᱟᱹᱰᱤ ᱱᱟᱯᱟᱭ ᱜᱮᱭᱟ᱾ ᱡᱮ ᱱᱤᱛᱚᱜᱟᱜ ᱯᱚᱨᱤᱥᱛᱷᱤᱛᱤ ᱨᱮ ᱛᱮᱦᱮᱧ ᱟᱵᱚ ᱟᱹᱫᱤᱢ ᱠᱚ, ᱛᱮᱦᱮᱧ ᱠᱷᱮᱨᱣᱟᱲ ᱦᱚᱯᱚᱱ ᱵᱚᱱ ᱢᱮᱱᱚᱜ ᱠᱟᱱᱟ, ᱡᱟᱦᱟᱸᱭ ᱵᱷᱟᱨᱚᱛ ᱨᱮ ᱮᱠᱚᱨᱰᱤᱝ ᱴᱩ ᱟᱹᱵᱤᱱᱟᱜ ᱱᱚᱣᱟ ᱟᱹᱵᱤᱱ ᱠᱟᱭᱞᱟᱥ ᱵᱷᱟᱨᱥᱮᱥ ᱢᱚᱦᱟᱨᱟᱥᱴᱨᱟ ᱡᱟᱡᱽᱢᱮᱱᱴ, ᱡᱟᱥᱴᱤᱥ ᱢᱟᱨᱠᱚᱱᱰᱮ ᱠᱟᱴᱡᱩ ᱟᱨ ᱡᱟᱥᱴᱤᱥ ᱜᱮᱭᱟᱱ ᱥᱩᱫᱷᱟ ᱢᱤᱥᱨᱟ ᱠᱤᱱ ᱢᱮᱱ ᱟᱠᱟᱫᱟ ᱠᱤ 8% ᱡᱟᱦᱟᱸᱭ ᱡᱮ ᱱᱚᱰᱮ ᱟᱹᱫᱤᱢ ᱢᱮᱱᱟᱜ ᱵᱚᱱᱟ, ᱠᱷᱮᱨᱣᱟᱲ ᱢᱮᱱᱟᱜ ᱵᱚᱱᱟ, ᱢᱟᱱᱮ ᱟᱹᱫᱤᱢ ᱜᱮ ᱱᱚᱰᱮᱱ ᱵᱷᱟᱨᱚᱛ ᱵᱚᱨᱥᱚ ᱨᱮᱱ ᱫᱚ, ᱱᱚᱰᱮ ᱫᱚ ᱢᱟᱱᱮ ᱚᱨᱤᱡᱤᱱᱟᱞ ᱢᱟᱱᱚᱵ, ᱢᱟᱱᱮ ᱢᱟᱹᱱᱢᱤ ᱠᱟᱱᱟ ᱵᱚᱱ, ᱚᱨᱤᱡᱤᱱᱟᱞ ᱱᱚᱰᱮᱱ ᱫᱚ ᱦᱚᱲ ᱠᱟᱱᱟ ᱵᱚᱱ, ᱢᱟᱹᱞᱤᱠ ᱠᱟᱱᱟ ᱵᱚᱱ᱾ ᱱᱚᱣᱟ ᱠᱟᱛᱷᱟᱜ ᱠᱟᱱᱟ᱾ ᱡᱩᱫᱤ ᱟᱹᱵᱤᱱ ᱱᱚᱣᱟ ᱠᱷᱚᱱ, ᱟᱹᱵᱤᱱ ᱱᱚᱣᱟ ᱡᱟᱡᱽᱢᱮᱱᱴ ᱠᱷᱚᱱ ᱟᱹᱵᱤᱱ ᱵᱤᱱ ᱧᱮᱞᱟ, ᱟᱨ ᱞᱟᱦᱟ ᱛᱮᱱᱟᱜ ᱡᱟᱦᱟᱸ ᱛᱤᱱᱟᱹᱜ ᱜᱮ ᱟᱵᱚᱣᱟᱜ ᱱᱟᱜᱟᱢ ᱠᱚ ᱢᱮᱱᱟᱜᱼᱟ, ᱱᱚᱣᱟ ᱠᱚ ᱧᱮᱞ ᱞᱮᱠᱷᱟᱱ, ᱛᱚ ᱟᱵᱚᱣᱟᱜ ᱡᱟᱦᱟᱸ ᱛᱤᱱᱟᱹᱜ ᱜᱮ ᱨᱟᱭᱤᱴᱥ ᱢᱮᱱᱟᱜᱼᱟ, ᱟᱵᱚᱣᱟᱜ ᱡᱟᱦᱟᱸ ᱛᱤᱱᱟᱹᱜ ᱜᱮ ᱨᱟᱭᱤᱴᱥ ᱢᱮᱱᱟᱜᱼᱟ, ᱱᱤᱛᱚᱜ ᱫᱚ ᱠᱚᱱᱥᱴᱤᱴᱤᱭᱩᱥᱚᱱ ᱨᱮ ᱯᱷᱟᱱᱰᱟᱢᱮᱱᱴᱟᱞ ᱨᱟᱭᱤᱴᱥ ᱢᱮᱱᱟᱜᱼᱟ, ᱪᱟᱦᱮ ᱟᱹᱵᱤᱱᱟᱜ ᱡᱩᱰᱤᱥᱤᱭᱟᱨᱤ ᱨᱮ ᱟᱹᱰᱤᱜᱟᱱ ᱚᱨᱰᱟᱨ ᱢᱮᱱᱟᱜᱼᱟ᱾ ᱛᱚ ᱱᱚᱣᱟ ᱠᱚ ᱟᱹᱵᱤᱱ ᱡᱩᱫᱤ ᱥᱟᱱᱟᱢᱟᱜ ᱡᱩᱫᱤ ᱵᱤᱱ ᱛᱩᱞᱟᱹ ᱯᱟᱹᱭᱞᱟᱹᱭᱟ, ᱮᱱᱠᱷᱟᱱ ᱫᱚ ᱱᱤᱛᱚᱜᱟᱜ ᱯᱚᱨᱤᱥᱛᱷᱤᱛᱤ ᱨᱮ ᱛᱚ ᱵᱷᱳᱴ ᱫᱚ ᱟᱹᱞᱤᱧ ᱵᱟᱨ ᱨᱚᱠᱚᱢ ᱱᱚᱰᱮ ᱞᱤᱧ ᱢᱮᱱᱮᱫᱼᱟ᱾ ᱢᱤᱫᱴᱤᱡ ᱫᱚ ᱦᱩᱭᱩᱜ ᱠᱟᱱᱟ ᱵᱷᱳᱴ ᱢᱟᱱᱮ transfer of power, according to 1947 transfer of power ᱦᱤᱥᱟᱹᱵ ᱛᱮ᱾ ᱫᱚᱥᱟᱨ ᱦᱩᱭᱩᱜ ᱠᱟᱱᱟ ᱱᱤᱛᱚᱜᱟᱜ ᱯᱤᱯᱞᱥ ᱨᱤᱯᱨᱮᱡᱮᱱᱴᱮᱥᱚᱱ ᱮᱠᱴ 1951 ᱦᱤᱥᱟᱹᱵ ᱛᱮ ᱟᱹᱵᱤᱱ ᱫᱚ ᱱᱚᱣᱟ ᱵᱷᱳᱴ ᱵᱮᱵᱚᱥᱛᱷᱟ ᱨᱮ ᱟᱹᱵᱤᱱ ᱵᱤᱱ ᱢᱮᱥᱟᱜ ᱜᱮᱭᱟ᱾ ᱛᱚ ᱟᱹᱞᱤᱧᱟᱜ ᱫᱚ ᱢᱮᱱ ᱫᱚ, ᱪᱚᱞᱚ ᱴᱷᱤᱠ ᱜᱮᱭᱟ, 1951 ᱯᱤᱯᱞᱥ ᱨᱤᱯᱨᱮᱡᱮᱱᱴᱮᱥᱚᱱ ᱮᱠᱴ, ᱞᱮᱠᱤᱱ ᱥᱤᱰᱩᱞ ᱮᱨᱤᱭᱟ ᱨᱮ ᱞᱟᱹᱜᱤᱫ ᱱᱚᱣᱟ ᱫᱚ ᱛᱮᱦᱮᱧ ᱜᱚᱵᱷᱚᱨᱱᱚᱨ ᱱᱚᱣᱟ ᱫᱚ ᱵᱟᱭ ᱯᱟᱵᱽᱞᱤᱠ ᱱᱳᱴᱤᱯᱷᱟᱭ ᱟᱠᱟᱫᱼᱟᱭ᱾ ᱛᱚ ᱱᱚᱣᱟ ᱥᱟᱣᱟᱞ ᱦᱤᱡᱩᱜ ᱠᱟᱱᱟ, ᱯᱟᱵᱽᱞᱤᱠ ᱱᱳᱴᱤᱯᱷᱟᱭ ᱵᱟᱭ ᱦᱩᱭᱩᱜ ᱵᱷᱳᱨ ᱫᱚ ᱱᱚᱣᱟ ᱯᱤᱯᱞᱥ ᱨᱤᱯᱨᱮᱡᱮᱱᱴᱮᱥᱚᱱ ᱮᱠᱴ 1951 ᱱᱚᱣᱟ ᱫᱚ ᱮᱯᱞᱤᱠᱮᱵᱚᱞ ᱦᱩᱱᱟᱹᱝ ᱵᱟᱝ ᱠᱟᱱᱟ᱾ ᱞᱮᱠᱤᱱ ᱡᱩᱫᱤᱭᱳ ᱟᱵᱚ ᱱᱚᱣᱟ ᱵᱚᱱ ᱮᱠᱥᱮᱯᱴ ᱮᱜᱼᱟ, ᱱᱚᱰᱮ ᱢᱟ ᱢᱮᱱᱟᱜᱼᱟ ᱛᱚ ᱟᱨᱴᱤᱠᱮᱞ 244 ᱨᱮᱱᱟᱜ ᱯᱟᱨᱴ B ᱯᱟᱨᱟ 5 ᱟᱨ ᱥᱟᱵ ᱯᱟᱨᱟ 1 ᱮ ᱢᱮᱱᱮᱜᱼᱟ ᱡᱮ ᱮᱠᱥᱮᱯᱥᱚᱱ ᱢᱚᱰᱤᱯᱷᱤᱠᱮᱥᱚᱱ ᱯᱚᱨᱮ ᱜᱮ ᱚᱱᱟ ᱮᱠᱴ ᱱᱚᱰᱮ ᱞᱟᱹᱜᱩ ᱦᱩᱭ ᱫᱟᱲᱮᱭᱟᱜᱼᱟ, ᱯᱟᱨᱞᱟᱢᱮᱱᱴ ᱨᱮᱱᱟᱜ ᱭᱟ ᱮᱥᱮᱢᱵᱞᱤ ᱨᱮᱱᱟᱜ, ᱥᱴᱮᱴ ᱮᱥᱮᱢᱵᱞᱤ ᱨᱮᱱᱟᱜ᱾ ᱛᱚ ᱛᱮᱦᱮᱧ ᱱᱚᱣᱟ ᱫᱚ ᱮᱠᱥᱮᱯᱥᱚᱱ ᱢᱟ ᱵᱟᱭ ᱦᱩᱭ ᱟᱠᱟᱱ ᱜᱮᱭᱟ, ᱢᱚᱰᱤᱯᱷᱤᱠᱮᱥᱚᱱ ᱦᱚᱸ ᱵᱟᱭ ᱦᱩᱭ ᱟᱠᱟᱱ ᱜᱮᱭᱟ᱾ ᱛᱚ ᱚᱱᱠᱟᱛᱮ ᱛᱮᱦᱮᱧ ᱡᱟᱦᱟᱸ ᱡᱟᱭᱦᱳᱠ ᱤᱞᱤᱜᱟᱞ ᱢᱮᱱ ᱜᱟᱱᱚᱜᱼᱟ, ᱤᱞᱤᱜᱟᱞ ᱟᱹᱞᱤᱧᱟᱜ ᱦᱤᱥᱟᱹᱵ ᱛᱮᱫᱚ, ᱢᱟᱱᱮ ᱮᱠᱴ ᱡᱟᱦᱟᱸᱭ ᱢᱮᱱᱮᱜᱼᱟᱭ ᱟᱨ ᱟᱵᱚᱣᱟᱜ ᱠᱚᱱᱥᱴᱤᱴᱤᱭᱩᱥᱚᱱ ᱡᱟᱦᱟᱸᱭ ᱢᱮᱱᱮᱜᱼᱟ, ᱚᱱᱟ ᱦᱤᱥᱟᱹᱵ ᱛᱮ ᱱᱚᱣᱟ ᱤᱞᱤᱜᱟᱞ ᱜᱮᱭᱟ᱾ ᱞᱮᱠᱤᱱ ᱤᱞᱤᱜᱟᱞ ᱨᱮᱦᱚᱸ ᱡᱩᱫᱤ ᱛᱮᱦᱮᱧ ᱞᱤᱜᱟᱞᱟᱭᱤᱡᱽ ᱚᱱᱟ ᱵᱷᱳᱴ ᱦᱩᱭᱩᱜ ᱠᱟᱱᱟ, ᱤᱱᱟᱹ ᱦᱚᱸ ᱞᱤᱜᱟᱞᱟᱭᱤᱡᱽ ᱡᱩᱫᱤ ᱵᱷᱳᱴ ᱦᱩᱭᱩᱜ ᱠᱟᱱ ᱠᱷᱟᱱ ᱫᱚ ᱟᱵᱚ ᱛᱮᱦᱮᱧ ᱫᱚ ᱪᱤᱱᱛᱟᱹ ᱵᱤᱪᱟᱹᱨ ᱦᱩᱭᱩᱜ ᱫᱚᱨᱠᱟᱨ᱾ 5 ᱥᱮᱨᱢᱟ ᱨᱮ ᱟᱵᱚ ᱡᱩᱫᱤ ᱛᱮᱦᱮᱧ ᱵᱷᱳᱴ ᱛᱮ ᱟᱵᱚᱣᱟᱜ ᱯᱟᱣᱟᱨ, ᱛᱮᱦᱮᱧ ᱵᱷᱳᱴ ᱛᱮ ᱯᱟᱣᱟᱨ ᱡᱟᱦᱟᱸᱭ ᱵᱚᱱ ᱮᱢᱟᱭ ᱠᱟᱱᱟ, ᱴᱨᱟᱱᱥᱯᱷᱟᱨ ᱟᱭ ᱠᱟᱱᱟ ᱵᱚᱱ, ᱟᱵᱚᱣᱟᱜ ᱯᱟᱣᱟᱨ ᱵᱚᱱ ᱮᱢᱟᱭ ᱠᱟᱱᱟ, ᱡᱮ ᱤᱧ ᱛᱮᱦᱮᱧ ᱤᱧᱟᱜ ᱵᱷᱳᱴ, ᱢᱟᱱᱮ ᱢᱚᱛᱚᱫᱟᱱ, ᱤᱧᱟᱜ ᱨᱟᱭᱤᱴ ᱡᱟᱦᱟᱸ ᱛᱤᱱᱟᱹᱜ ᱜᱮ ᱢᱮᱱᱟᱜᱼᱟ, ᱤᱧ 5 ᱤᱭᱟᱨᱥ ᱞᱟᱹᱜᱤᱫ ᱤᱧ ᱫᱚ ᱱᱩᱭ ᱠᱮ ᱴᱨᱟᱱᱥᱯᱷᱟᱨ ᱟᱭ ᱠᱟᱱᱟ᱾ ᱪᱟᱦᱮ ᱟᱹᱵᱤᱱᱟᱜ ᱱᱚᱣᱟ ᱵᱮᱞᱚᱴ ᱯᱮᱯᱟᱨ ᱢᱟᱫᱽᱫᱷᱚᱢ ᱛᱮ ᱦᱩᱭᱮᱱ, ᱪᱟᱦᱮ EVM machine ᱛᱮ, ᱤᱞᱮᱠᱴᱨᱚᱱᱤᱠ ᱵᱷᱳᱴᱤᱝ ᱢᱮᱥᱤᱱ ᱢᱟᱫᱽᱫᱷᱚᱢ ᱛᱮ, ᱛᱚ ᱚᱱᱟ ᱛᱟᱭᱱᱚᱢ ᱛᱮ ᱟᱹᱵᱤᱱ ᱵᱤᱱ ᱥᱟᱭᱤᱱᱮᱜᱼᱟ ᱡᱮ ᱤᱧ ᱫᱚ ᱛᱮᱦᱮᱧ ᱠᱷᱚᱱ ᱤᱧᱟᱜ ᱯᱟᱣᱟᱨ ᱫᱚ ᱯᱷᱟᱞᱟᱱᱟ ᱦᱚᱲ ᱠᱮ, ᱨᱩᱯᱮᱱ ᱠᱤᱥᱠᱩᱧ ᱮᱢᱟᱫ ᱫᱮ, ᱪᱟᱦᱮ ᱵᱤᱨ ᱵᱟᱦᱟᱧ ᱮᱢᱟᱫ ᱫᱮ, ᱪᱟᱦᱮ ᱥᱩᱨᱡᱩ ᱥᱤᱝ ᱵᱮᱥᱨᱟᱧ ᱮᱢᱟᱫ ᱫᱮ, ᱪᱟᱦᱮ ᱥᱟᱞᱠᱷᱟᱱ ᱢᱩᱨᱢᱩᱧ ᱮᱢᱟᱫ ᱫᱮ, XYZ ᱡᱟᱦᱟᱸᱭ ᱜᱤᱧ ᱮᱢᱟᱫ ᱫᱮᱭᱟ, 5 ᱥᱮᱨᱢᱟ ᱞᱟᱹᱜᱤᱫ ᱤᱧᱟᱜ ᱯᱟᱣᱟᱨ ᱫᱚᱧ ᱴᱨᱟᱱᱥᱯᱷᱟᱨ ᱠᱮᱜᱼᱟ᱾ ᱱᱚᱣᱟ ᱠᱟᱱᱟ ᱱᱚᱣᱟ ᱨᱮᱱᱟᱜ ᱞᱚᱡᱤᱠ᱾ ᱴᱨᱟᱱᱥᱯᱷᱟᱨ ᱮᱫ ᱟᱢ ᱯᱟᱣᱟᱨ᱾ ᱱᱚᱣᱟ ᱫᱚ ᱵᱟᱝ ᱠᱚ ᱞᱟᱹᱭ ᱮᱫᱟ ᱚᱠᱚᱭ ᱦᱚᱸ, ᱚᱠᱚᱭ IAS, ᱚᱠᱚᱭ ᱵᱤᱭᱩᱨᱳᱠᱨᱮᱴᱥ, ᱚᱠᱚᱭ ᱠᱟᱞᱮᱠᱴᱚᱨ, ᱱᱚᱣᱟ ᱡᱟᱦᱟᱸ ᱡᱮ ᱪᱩᱱᱟᱣ ᱯᱚᱫᱟᱫᱷᱤᱠᱟᱨᱤ, ᱤᱞᱮᱠᱥᱚᱱ ᱚᱯᱷᱤᱥᱟᱨᱥ ᱡᱟᱦᱟᱸᱭ ᱢᱮᱱᱟᱜ ᱠᱚᱣᱟ, ᱱᱩᱠᱩ ᱥᱴᱮᱴ ᱨᱮᱱ ᱭᱟ ᱰᱤᱥᱴᱨᱤᱠᱴ ᱨᱮᱱ ᱱᱚᱣᱟ ᱵᱟᱝ ᱠᱚ ᱞᱟᱹᱭ ᱮᱫᱟ ᱡᱮ ᱤᱞᱮᱠᱥᱚᱱ ᱪᱮᱫ ᱠᱟᱱᱟ᱾ ᱢᱮᱱᱟ ᱠᱚ ᱟᱯᱮᱭᱟᱜ ᱯᱟᱣᱟᱨ, ᱟᱯᱮᱭᱟᱜ ᱨᱟᱭᱤᱴᱥ ᱠᱟᱱᱟ, ᱟᱯᱮᱭᱟᱜ ᱚᱫᱷᱤᱠᱟᱨ ᱠᱟᱱᱟ, ᱟᱯᱮ ᱱᱚᱣᱟ ᱛᱮᱯᱮ, ᱟᱯᱮᱭᱟᱜ ᱵᱤᱠᱟᱥ ᱨᱮ ᱞᱟᱹᱜᱤᱫ ᱱᱚᱣᱟ ᱟᱯᱮ ᱯᱮ ᱰᱤᱥᱟᱭᱤᱰ ᱫᱟᱲᱮᱭᱟᱜᱼᱟ ᱡᱮ ᱚᱠᱚᱭ ᱟᱹᱵᱤᱱᱟᱜ ᱵᱤᱠᱟᱥᱟᱭ᱾ ᱛᱮᱦᱮᱧ ᱫᱚ ᱵᱷᱳᱴ ᱛᱮᱜᱮ ᱵᱤᱠᱟᱥ ᱦᱩᱭᱩᱜᱼᱟ ᱚᱱᱠᱟᱱ ᱠᱟᱛᱷᱟ ᱢᱟ ᱵᱟᱝ ᱠᱟᱱᱟ᱾ ᱤᱱᱟᱹᱠᱷᱟᱱ ᱥᱟᱣᱟᱞ ᱦᱩᱭᱩᱜ ᱠᱟᱱᱟ ᱛᱮᱦᱮᱧ ᱡᱮ ᱱᱩᱠᱩ ᱵᱤᱭᱩᱨᱳᱠᱨᱮᱴᱥ ᱪᱮᱫ ᱞᱟᱹᱜᱤᱫ ᱰᱤᱯᱩᱴ ᱟᱠᱟᱱᱟ ᱠᱚ, ᱠᱟᱞᱮᱠᱴᱚᱨ ᱠᱚ, ᱢᱮᱡᱤᱥᱴᱨᱮᱴ ᱠᱚ? ᱤᱱᱟᱹᱠᱷᱟᱱ ᱱᱩᱠᱩ ᱵᱤᱠᱟᱥ ᱧᱩᱛᱩᱢ ᱛᱮ ᱱᱩᱠᱩ ᱢᱟ ᱱᱚᱰᱮ ᱟᱠᱚ ᱠᱚ ᱠᱟᱹᱢᱤᱭᱮᱫᱟ, ᱞᱮᱠᱤᱱ ᱵᱤᱠᱟᱥ ᱵᱟᱭ ᱦᱩᱭᱩᱜ ᱠᱟᱱᱟ ᱟᱹᱫᱤᱢ ᱠᱚᱣᱟᱜ ᱢᱟ᱾ ᱟᱹᱫᱤᱢ ᱢᱟ ᱚᱸᱰᱮ ᱜᱮ ᱢᱮᱱᱟᱜ ᱵᱚᱱᱟ ᱠᱷᱮᱨᱣᱟᱲ ᱦᱚᱯᱚᱱ᱾ ᱛᱚ ᱟᱹᱞᱤᱧᱟᱜ ᱢᱮᱱ ᱫᱚ ᱛᱮᱦᱮᱧ ᱟᱵᱚᱨᱮᱱ ᱥᱤᱠᱷᱱᱟᱹᱛ ᱦᱚᱲ ᱪᱮᱫ ᱠᱚ ᱪᱤᱠᱟᱹᱭᱮᱫᱟ? ᱚᱞ ᱯᱟᱲᱦᱟᱣ ᱥᱤᱠᱷᱱᱟᱹᱛ ᱦᱚᱲ ᱪᱮᱫ ᱠᱚ ᱢᱮᱱ ᱮᱫᱟ? ᱪᱮᱫ ᱞᱚᱡᱤᱠ ᱛᱟᱠᱚ ᱢᱮᱱᱟᱜᱼᱟ? ᱪᱮᱫᱟᱜ ᱟᱹᱫᱤᱢ ᱠᱚᱫᱚ ᱟᱵᱚ ᱵᱚᱱ ᱛᱟᱭᱱᱚᱢᱚᱜ ᱠᱟᱱᱟ? ᱵᱟᱹᱠᱤ ᱥᱚᱢᱟᱡᱽ ᱨᱮᱱ ᱦᱚᱲ, ᱮᱴᱟᱜ ᱜᱟᱛᱟᱠ ᱦᱚᱲ ᱪᱮᱫᱟᱜ ᱠᱚ ᱞᱟᱦᱟᱜ ᱠᱟᱱᱟ? ᱛᱮᱦᱮᱧ ᱠᱟᱹᱡ ᱫᱷᱟᱨᱟ ᱫᱚ ᱠᱟᱞᱠᱩᱞᱮᱥᱚᱱ ᱫᱚᱨᱠᱟᱨ ᱛᱚ᱾ ᱛᱚ ᱛᱮᱦᱮᱧ ᱚᱠᱚᱭ ᱯᱚᱞᱤᱴᱤᱥᱤᱭᱟᱱ ᱦᱚᱸ ᱱᱚᱣᱟ ᱤᱫᱤ ᱠᱟᱛᱮ ᱜᱟᱦᱨᱟᱭ ᱛᱮ ᱟᱹᱰᱤ ᱵᱷᱤᱛᱤᱨᱤ ᱦᱟᱹᱨᱤᱡ ᱵᱟᱝ ᱠᱚ ᱵᱤᱪᱟᱹᱨ ᱮᱫᱟ᱾ ᱵᱷᱳᱴ ᱦᱮᱡ ᱮᱱᱟ, ᱵᱷᱳᱴ ᱯᱟᱛᱟ ᱦᱮᱡ ᱮᱱᱟ, ᱫᱮᱞᱟᱝ ᱵᱚᱱ ᱢᱮᱥᱟᱜ ᱢᱟ, ᱫᱮᱞᱟ ᱤᱧ ᱜᱚᱲᱚᱣᱟᱹᱧ ᱯᱮ, ᱟᱨ ᱤᱧ ᱯᱮ ᱫᱟᱲᱮ ᱟᱠᱟᱫᱤᱧ ᱠᱷᱟᱱ ᱥᱚᱨᱚᱜᱽ ᱡᱟᱵᱚ, ᱞᱟᱹᱰᱩ ᱠᱷᱟᱵᱚ, ᱢᱟᱱᱮ ᱤᱧ ᱥᱚᱨᱚᱜᱽ ᱤᱧ ᱪᱟᱞᱟᱜᱼᱟ ᱟᱨ ᱞᱟᱹᱰᱩᱧ ᱟᱹᱜᱩ ᱟᱯᱮᱭᱟ, ᱥᱚᱨᱚᱜᱽ ᱨᱮᱱᱟᱜ ᱞᱟᱹᱰᱩ, ᱢᱟᱱᱮ ᱚᱱᱮ ᱚᱱᱠᱟᱱ ᱠᱟᱛᱷᱟᱜ ᱠᱟᱱᱟ᱾ ᱟᱨ ᱚᱱᱟ ᱦᱚᱸᱵᱚᱱ ᱯᱟᱹᱛᱭᱟᱹᱜ ᱠᱟᱱᱟ᱾ ᱰᱷᱮᱨ ᱫᱚ ᱫᱩᱨᱵᱷᱟᱜᱽᱭᱚ ᱫᱚ ᱱᱚᱣᱟ ᱦᱩᱭᱩᱜ ᱠᱟᱱᱟ ᱡᱮ ᱚᱞ ᱯᱟᱲᱦᱟᱣ ᱥᱤᱠᱷᱱᱟᱹᱛ ᱦᱚᱲ ᱛᱮᱦᱮᱧ ᱟᱹᱰᱤ ᱱᱮᱨᱮᱴᱤᱵᱷ ᱥᱮᱱᱥ ᱛᱟᱠᱚ ᱢᱮᱱᱟᱜᱼᱟ᱾ ᱚᱞ ᱯᱟᱲᱦᱟᱣ ᱦᱚᱲᱟᱜ ᱠᱚᱱᱥᱴᱤᱴᱤᱭᱩᱥᱚᱱᱟᱞᱤ ᱥᱮᱱᱥ ᱛᱟᱠᱚ ᱵᱟᱹᱱᱩᱜ ᱟᱱ ᱠᱷᱟᱹᱛᱤᱨ ᱛᱮ ᱛᱮᱦᱮᱧ ᱱᱩᱠᱩ ᱢᱟᱱᱮ ᱤᱞᱤᱴᱟᱨᱮᱴ, ᱟᱱᱮᱰᱩᱠᱮᱴᱮᱰ ᱯᱚᱞᱤᱴᱤᱥᱤᱭᱟᱱ ᱠᱚ ᱛᱮᱦᱮᱧ ᱟᱵᱚ ᱱᱚᱰᱮ ᱠᱚ ᱢᱟᱱᱮ ᱠᱚᱱᱯᱷᱤᱭᱩᱡᱽ ᱮᱫ ᱵᱚᱱᱟ ᱠᱚ, ᱟᱵᱚᱣᱟᱜ ᱨᱟᱭᱤᱴᱥ ᱠᱷᱚᱱ ᱠᱚ ᱵᱮᱫᱚᱠᱷᱚᱞ ᱮᱫ ᱵᱚᱱᱟ, ᱟᱵᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ᱾ ᱢᱚᱱᱤᱯᱩᱨ ᱨᱮ ᱱᱩᱱᱟᱹᱜ ᱢᱟᱨᱟᱝ ᱚᱛᱛᱟᱪᱟᱨ ᱦᱩᱭᱮᱱᱟ, ᱵᱟᱞᱟᱛᱠᱟᱨ ᱦᱩᱭᱮᱱᱟ, ᱱᱟᱨᱥᱟᱝᱦᱟᱨ ᱦᱩᱭᱮᱱᱟ, ᱢᱚᱫᱽᱫᱷᱚ ᱯᱨᱚᱫᱮᱥ ᱨᱮ ᱮᱠᱫᱚᱢ ᱯᱮᱥᱟᱵᱟᱫ ᱵᱚᱱᱟ ᱠᱚ, ᱪᱷᱚᱛᱛᱤᱥᱜᱚᱲ ᱨᱮᱠᱚ ᱞᱟᱜᱟᱭᱮᱫ ᱵᱚᱱᱟ ᱦᱟᱸᱥᱫᱮᱵ ᱵᱩᱞᱩᱠ ᱠᱷᱚᱱ ᱦᱚᱸ᱾ ᱛᱚ ᱤᱱᱟᱹ ᱠᱷᱟᱱ ᱛᱮᱦᱮᱧ 47 ᱮᱢᱯᱤ ᱡᱟᱦᱟᱸ ᱢᱮᱱᱟᱜ ᱠᱚᱣᱟ ᱤᱱᱰᱤᱭᱟ ᱨᱮᱱ ᱮᱥᱴᱤ ᱮᱢᱯᱤ ᱠᱳᱴᱟ ᱠᱷᱚᱱ ᱡᱟᱦᱟᱸᱭ ᱠᱚ ᱫᱟᱲᱮᱜ ᱠᱟᱱᱟ, ᱟᱹᱞᱤᱧ ᱫᱚ ᱚᱠᱚᱭ ᱯᱟᱨᱴᱤ ᱨᱮᱱᱟᱜ ᱦᱚᱸ ᱵᱟᱹᱞᱤᱧ ᱢᱮᱱᱮᱫᱼᱟ, ᱡᱟᱦᱟᱸᱭ ᱯᱟᱨᱴᱤ ᱠᱷᱚᱱ ᱜᱮᱠᱚ ᱫᱟᱲᱮ ᱟᱠᱟᱱᱟ, ᱞᱮᱠᱤᱱ ᱫᱟᱲᱮ ᱠᱟᱛᱮᱫ ᱠᱚ ᱥᱮᱱ ᱟᱠᱟᱱᱟ ᱚᱠᱚᱭᱟᱜ ᱨᱟᱭᱤᱴᱥ ᱞᱟᱹᱜᱤᱫ? ᱟᱹᱫᱤᱵᱟᱹᱥᱤᱭᱟᱜ ᱨᱟᱭᱤᱴᱥ ᱯᱨᱚᱴᱮᱠᱥᱚᱱ ᱞᱟᱹᱜᱤᱫ ᱛᱚ᱾ ᱤᱱᱟᱹᱠᱷᱟᱱ ᱟᱹᱫᱤᱵᱟᱹᱥᱤᱭᱟᱜ ᱨᱟᱭᱤᱴᱥ ᱛᱮᱦᱮᱧ ᱵᱷᱟᱭᱳᱞᱮᱥᱚᱱ ᱦᱩᱭᱩᱜ ᱠᱟᱱᱟ, ᱱᱚᱣᱟ ᱮᱜᱮᱱᱥᱴ ᱨᱮ ᱪᱮᱫᱟᱜ ᱵᱟᱝ ᱠᱚ ᱢᱮᱱ ᱮᱫᱟ? ᱪᱮᱫ ᱞᱟᱹᱜᱤᱫ ᱵᱟᱠᱚ ᱢᱮᱱ ᱮᱫᱟ? ᱥᱟᱣᱟᱞ ᱱᱚᱣᱟ ᱦᱤᱡᱩᱜ ᱠᱟᱱᱟ᱾ ᱟᱵᱚᱨᱮᱱ ᱚᱞ ᱯᱟᱲᱦᱟᱣ ᱥᱤᱠᱷᱱᱟᱹᱛ ᱦᱚᱲ ᱛᱮᱦᱮᱧ ᱱᱚᱣᱟ ᱥᱟᱣᱟᱞ ᱪᱮᱫᱟᱜ ᱥᱚᱢᱟᱡᱽ ᱨᱮ ᱵᱟᱝ ᱠᱚ ᱟᱹᱜᱩ ᱫᱟᱲᱮᱭᱟᱜ ᱠᱟᱱᱟ? ᱟᱹᱰᱤ ᱟᱭᱢᱟ ᱥᱟᱨᱦᱟᱣ, ᱠᱨᱤᱥᱱᱚ ᱜᱚᱢᱠᱮ᱾ ᱦᱮᱸ, ᱟᱪᱪᱷᱟ, ᱛᱟᱦᱚᱞᱮ ᱥᱚᱝᱜᱚᱴᱷᱚᱱᱤᱠ ᱵᱷᱟᱵᱛᱮ ᱪᱮᱫᱟᱜ ᱛᱟᱦᱚᱞᱮ ᱵᱷᱳᱴ ᱵᱟᱠᱚ ᱵᱚᱭᱠᱚᱴᱮᱜᱼᱟ? ᱱᱚᱣᱟ ᱛᱚ ᱢᱤᱫᱴᱟᱝ ᱟᱵᱚᱣᱟᱜ ᱨᱟᱭᱤᱴᱥ, ᱟᱵᱚᱣᱟᱜ ᱡᱮ ᱚᱫᱷᱤᱠᱟᱨ, ᱟᱵᱚᱣᱟᱜ ᱡᱮ ᱰᱮᱵᱷᱞᱚᱯ, ᱢᱟᱱᱮ ᱵᱤᱵᱷᱤᱱᱱᱚ ᱨᱚᱠᱚᱢ ᱛᱮ ᱦᱩᱭ ᱫᱟᱲᱮᱭᱟᱜᱼᱟ᱾ ᱛᱟᱦᱚᱞᱮ ᱠᱷᱟᱱ ᱟᱵᱚ ᱪᱮᱫᱟᱜ ᱥᱟᱝᱜᱚᱴᱷᱚᱱᱤᱠ ᱵᱷᱟᱵᱛᱮ ᱵᱷᱳᱴ ᱴᱟᱜ ᱪᱮᱫᱟᱜ ᱵᱟᱵᱚᱱ ᱵᱚᱭᱠᱚᱴᱮᱜᱼᱟ? ᱫᱮᱠᱷᱚ, ᱱᱤᱛᱚᱜᱟᱜ ᱥᱚᱢᱚᱭ ᱨᱮ ᱟᱹᱵᱤᱱ ᱞᱤᱧ ᱞᱟᱹᱭ ᱟᱹᱵᱤᱱ ᱠᱟᱱᱟ, ᱥᱟᱝᱜᱚᱴᱷᱚᱱᱤᱠ ᱨᱩᱯ ᱛᱮ ᱢᱟᱣᱵᱟᱫᱤ ᱠᱚᱣᱟᱜ ᱡᱟᱦᱟᱸ ᱢᱤᱫᱴᱤᱡ ᱥᱚᱝᱜᱚᱴᱷᱚᱱ ᱛᱟᱠᱚ ᱢᱮᱱᱟᱜᱼᱟ, ᱩᱱᱠᱩ ᱵᱟᱠᱚ ᱥᱟᱠᱥᱮᱥ ᱞᱮᱱᱟ ᱥᱟᱝᱜᱚᱴᱷᱚᱱᱤᱠ ᱨᱩᱯ ᱛᱮ᱾ ᱩᱱᱠᱩ ᱦᱚᱸᱛᱚ ᱵᱷᱳᱴ ᱠᱷᱚᱱᱟᱜ ᱠᱚ ᱵᱚᱦᱤᱥᱠᱟᱨ ᱞᱮᱫᱟ᱾ ᱥᱟᱠᱥᱮᱥ ᱞᱮᱱᱟ ᱠᱚ? ᱵᱟᱝᱟ᱾ ᱛᱚ ᱛᱮᱦᱮᱧ ᱫᱚ ᱟᱵᱚ ᱥᱚᱢᱟᱡᱽ ᱨᱮ, ᱟᱵᱚ ᱥᱟᱱᱛᱟᱲ ᱜᱟᱛᱟᱠ ᱨᱮ ᱢᱟᱹᱡᱷᱤ ᱯᱟᱨᱜᱟᱱᱟ ᱢᱟᱦᱟᱞ ᱡᱟᱦᱟᱸ ᱜᱮ ᱛᱮᱦᱮᱧ ᱢᱤᱫᱴᱤᱡ ᱜᱚᱱᱚᱴᱷᱚᱱ ᱢᱮᱱᱟᱜᱼᱟ, ᱱᱚᱣᱟ ᱜᱚᱱᱚᱴᱷᱚᱱ ᱛᱮ ᱛᱮᱦᱮᱧ ᱟᱵᱚ ᱥᱚᱢᱟᱡᱽ ᱛᱮᱦᱮᱧ ᱮ ᱛᱚᱞ ᱫᱚᱦᱚ ᱟᱠᱟᱫ ᱵᱚᱱᱟ? ᱥᱟᱣᱟᱞ ᱱᱚᱣᱟ ᱦᱤᱡᱩᱜ ᱠᱟᱱᱟ᱾ ᱛᱮᱦᱮᱧ ᱩᱱ ᱢᱟᱨᱟᱝ ᱟᱜ ᱛᱮᱦᱮᱧ ᱥᱚᱢᱚᱥᱥᱟ ᱦᱤᱡᱩᱜ ᱠᱟᱱᱟ, ᱛᱮᱦᱮᱧ ᱢᱟᱹᱡᱷᱤ ᱯᱟᱨᱜᱟᱱᱟ ᱢᱟᱦᱟᱞᱟᱜ ᱥᱴᱮᱱᱰ ᱠᱞᱤᱭᱟᱨ ᱵᱟᱹᱱᱩᱜ ᱟᱱᱟ᱾ ᱢᱟᱹᱡᱷᱤ ᱯᱟᱨᱜᱟᱱᱟ ᱡᱟᱦᱟᱸ ᱡᱮ ᱛᱮᱦᱮᱧ ᱦᱩᱱᱟᱹᱝ ᱥᱚᱢᱟᱡᱽ ᱡᱩᱢᱤᱫ ᱠᱟᱛᱮᱫ, ᱛᱮᱦᱮᱧ ᱫᱚ ᱦᱩᱱᱟᱹᱝ ᱡᱮᱛᱮ ᱱᱮᱥᱱᱟᱞ ᱯᱟᱨᱴᱤ ᱢᱮᱱᱟᱜ ᱠᱚᱣᱟ, ᱡᱟᱦᱟᱸᱭ ᱜᱮ ᱱᱮᱥᱱᱟᱞ ᱯᱟᱨᱴᱤ ᱦᱩᱭᱱᱟ, ᱱᱮᱥᱱᱟᱞ ᱞᱤᱰᱟᱨ ᱦᱩᱭᱱᱟ, ᱱᱩᱠᱩ ᱜᱮ ᱛᱮᱦᱮᱧ ᱫᱚ ᱵᱷᱳᱴ ᱥᱚᱢᱚᱭ ᱜᱮ ᱟᱹᱵᱤᱱ ᱫᱚᱵᱤᱱ ᱢᱚᱡᱽᱵᱩᱨ ᱫᱟᱲᱮᱭᱟᱭᱟ, ᱮᱴᱟᱜ ᱥᱚᱢᱚᱭ ᱫᱚ ᱵᱟᱵᱤᱱ ᱢᱚᱡᱽᱵᱩᱨ ᱫᱟᱲᱮᱭᱟᱭᱟ᱾ ᱟᱨ ᱡᱟᱵ ᱛᱟᱠ ᱢᱮᱱ ᱟᱠᱚ, ᱯᱚᱞᱤᱴᱤᱠᱥ ᱫᱚ ᱩᱱ ᱵᱷᱳᱨ ᱟᱹᱵᱤᱱ ᱵᱟᱵᱤᱱ ᱮᱯᱷᱮᱠᱴ ᱫᱟᱲᱮᱭᱟᱜᱼᱟ, ᱡᱟᱦᱟᱸ ᱛᱤᱱ ᱵᱷᱳᱨ ᱟᱹᱵᱤᱱ ᱥᱚᱢᱟᱡᱽ ᱨᱮ ᱤᱠᱳᱱᱚᱢᱤᱠᱟᱞ ᱮᱢᱯᱟᱣᱟᱨᱢᱮᱱᱴ ᱵᱟᱭ ᱦᱩᱭᱩᱜᱼᱟ, ᱤᱠᱳᱱᱚᱢᱤᱠᱟᱞᱤ ᱯᱟᱣᱟᱨ, ᱢᱟᱱᱮ ᱡᱟᱦᱟᱸ ᱡᱮ ᱯᱟᱣᱟᱨ ᱡᱮᱱᱟᱨᱮᱴ ᱵᱟᱭ ᱦᱩᱭᱩᱜᱼᱟ᱾ ᱛᱚ ᱟᱹᱵᱤᱱᱟᱜ ᱤᱠᱳᱱᱚᱢᱤᱠᱟᱞ ᱤᱱᱟᱹᱜ ᱵᱤᱱ ᱵᱮᱠᱣᱟᱨᱰ ᱜᱮᱭᱟ᱾ ᱟᱵᱚᱣᱟᱜ ᱡᱟᱦᱟᱸ ᱥᱟᱱᱛᱟᱲ ᱜᱟᱛᱟᱠ, ᱥᱟᱱᱛᱟᱲ ᱠᱷᱮᱨᱣᱟᱲ ᱦᱚᱯᱚᱱ, ᱟᱵᱚᱨᱮᱱ ᱫᱚ ᱚᱞ ᱯᱟᱲᱦᱟᱣ ᱟᱠᱟᱱᱟ ᱠᱚ, ᱪᱟᱹᱠᱨᱤ ᱠᱟᱱᱟ ᱠᱚ, ᱟᱭᱮᱥ ᱢᱮᱱᱟᱜ ᱠᱚ, ᱳᱭᱮᱥ ᱢᱮᱱᱟᱜ ᱠᱚ, ᱪᱟᱦᱮ ᱟᱹᱵᱤᱱᱟᱜ ᱮᱰᱢᱤᱱᱤᱥᱴᱨᱮᱥᱚᱱ ᱨᱮ ᱢᱮᱱᱟᱜ ᱠᱚᱣᱟ, ᱞᱮᱠᱤᱱ ᱛᱮᱦᱮᱧ ᱦᱟᱹᱨᱤᱡ ᱟᱹᱵᱤᱱᱟᱜ ᱟᱵᱚᱣᱟᱜ ᱤᱠᱳᱱᱚᱢᱤᱠᱟᱞ ᱰᱮᱵᱷᱞᱚᱯᱢᱮᱱᱴ ᱤᱫᱤ ᱠᱟᱛᱮᱫ ᱫᱚ ᱟᱵᱚ ᱫᱚ ᱵᱟᱝ ᱠᱚ ᱪᱟᱨᱪᱟᱭᱟ᱾ ᱡᱟᱦᱟᱸ ᱡᱮ ᱤᱠᱳᱱᱚᱢᱤᱠᱥ ᱡᱟᱦᱟᱸᱭᱟᱜ ᱯᱟᱣᱟᱨᱯᱷᱩᱞ ᱢᱮᱱᱟᱜᱼᱟ, ᱢᱟᱨᱣᱟᱲᱤ ᱜᱩᱡᱽᱨᱟᱛᱤ ᱠᱚᱫᱚ ᱵᱟᱠᱚ ᱟᱱᱫᱳᱞᱚᱱᱟ᱾ ᱛᱮᱦᱮᱧ ᱟᱸᱡᱚᱢ ᱟᱠᱟᱫ ᱵᱮᱱ, ᱛᱮᱦᱮᱧ ᱢᱟᱨᱣᱟᱲᱤ ᱟᱨ ᱜᱩᱡᱽᱨᱟᱛᱤ ᱠᱩᱲᱤ ᱦᱚᱯᱚᱱ ᱪᱮᱛᱟᱱ ᱨᱮ, ᱟᱠᱚᱨᱮᱱ ᱢᱤᱥᱨᱟ ᱪᱮᱛᱟᱱ ᱨᱮ ᱡᱟᱦᱟᱱᱟᱜ ᱱᱟᱦᱟᱪᱟᱨ ᱦᱩᱭᱩᱜ? ᱵᱟᱭ ᱦᱩᱭᱩᱜᱼᱟ᱾ ᱛᱚ ᱛᱮᱦᱮᱧ ᱱᱚᱣᱟ ᱜᱮ ᱢᱤᱫᱴᱤᱡ ᱵᱩᱡᱷᱟᱹᱣ ᱫᱚᱨᱠᱟᱨ ᱠᱟᱱᱟ᱾ ᱛᱮᱦᱮᱧ ᱟᱹᱫᱤᱢ ᱜᱮ ᱪᱮᱫᱟᱜ ᱵᱚᱱ, ᱟᱵᱚ ᱵᱷᱳᱴ ᱵᱟᱭᱠᱟᱴ ᱠᱟᱛᱮ, ᱟᱹᱵᱤᱱ ᱵᱟᱹᱵᱤᱱ ᱵᱟᱭᱠᱚᱴ ᱫᱟᱲᱮᱭᱟᱜᱼᱟ᱾ ᱛᱮᱦᱮᱧ ᱟᱵᱚᱨᱮᱱ ᱡᱮᱛᱮ ᱦᱚᱲ ᱠᱚ ᱡᱩᱢᱲᱤᱭᱮᱱᱟ, ᱡᱚᱢ ᱡᱩᱢᱲᱤ ᱟᱠᱟᱱᱟ ᱠᱚ᱾ ᱟᱹᱵᱤᱱ ᱛᱮᱦᱮᱧ ᱵᱤᱱ ᱢᱮᱱᱟ ᱵᱷᱳᱴ ᱵᱚᱱ ᱵᱟᱭᱠᱚᱴᱟ, ᱟᱹᱵᱤᱱᱤᱡ ᱜᱮ ᱚᱠᱚᱭ ᱪᱚ ᱱᱟᱦᱟᱜ ᱚᱲᱟᱜ ᱦᱚᱲ ᱟᱹᱵᱤᱱᱟᱜ ᱟᱹᱠᱷᱨᱤᱧᱚᱜᱼᱟᱭ᱾ ᱱᱚᱣᱟ ᱯᱚᱨᱤᱥᱛᱷᱤᱛᱤ ᱨᱮᱵᱚᱱ ᱦᱮᱡ ᱟᱠᱟᱱᱟ᱾ ᱤᱱᱟᱹᱠᱷᱟᱱ ᱟᱹᱵᱤᱱ ᱛᱮᱦᱮᱧ ᱡᱟᱵ ᱛᱟᱠ ᱚᱞ ᱯᱟᱲᱦᱟᱣ ᱥᱤᱠᱷᱱᱟᱹᱛ ᱦᱚᱲ, ᱡᱟᱵ ᱛᱟᱠ ᱚᱞ ᱯᱟᱲᱦᱟᱣ ᱥᱤᱠᱷᱱᱟᱹᱛ ᱡᱩᱣᱟᱹᱱ ᱠᱚᱲᱟ ᱠᱩᱲᱤ, ᱜᱟᱶᱛᱟ ᱠᱚ, ᱜᱚᱱᱚᱴᱷᱚᱱ ᱠᱚ, ᱡᱟᱦᱟᱸ ᱛᱤᱱᱟᱹᱜ ᱜᱮ ᱵᱷᱟᱨᱚᱛ ᱡᱟᱠᱟᱛ ᱨᱮ ᱢᱮᱱᱟᱜ ᱵᱚᱱᱟ, ᱟᱵᱚ ᱱᱚᱣᱟ ᱡᱤᱱᱤᱥ ᱮᱣᱟᱨᱱᱮᱥ ᱵᱟᱝ ᱦᱤᱡᱩᱜᱼᱟ, ᱩᱱ ᱵᱷᱳᱨ ᱫᱚ ᱟᱹᱵᱤᱱ ᱱᱚᱣᱟ ᱟᱹᱵᱤᱱ ᱥᱮᱱᱴᱨᱟᱞ ᱡᱟᱦᱟᱸ ᱜᱮ, ᱱᱚᱣᱟ ᱠᱚ ᱱᱮᱥᱱᱟᱞ ᱞᱮᱵᱮᱞ ᱡᱟᱦᱟᱸ ᱯᱚᱞᱤᱴᱤᱥᱤᱭᱟᱱ, ᱱᱩᱠᱩ ᱵᱟᱵᱤᱱ ᱵᱟᱫᱽᱫᱷᱚ ᱫᱟᱲᱮᱭᱟᱠᱚᱣᱟ᱾ ᱟᱹᱵᱤᱱᱟᱜ ᱵᱤᱨᱳᱫᱷ ᱨᱮ ᱛᱮᱦᱮᱧ ᱠᱟᱹᱱᱩᱱ ᱵᱮᱱᱟᱜ ᱠᱟᱱᱟ, ᱠᱟᱹᱱᱩᱱ ᱛᱮ ᱠᱟᱹᱱᱩᱱ ᱵᱮᱱᱟᱜ ᱠᱟᱱᱟ, 47 ᱮᱢᱯᱤ ᱪᱮᱫ ᱠᱚ ᱪᱤᱠᱟᱹᱭᱮᱫᱼᱟ? ᱥᱟᱣᱟᱞ ᱱᱚᱰᱮ ᱦᱤᱡᱩᱜ ᱠᱟᱱᱟ᱾ ᱤᱱᱟᱹᱠᱷᱟᱱ ᱟᱵᱚᱨᱮᱱ ᱥᱴᱩᱰᱮᱱᱴ ᱡᱟᱦᱟᱸᱭ ᱜᱮ, ᱵᱟᱝᱜᱟᱞ ᱨᱮᱱ ᱦᱩᱭᱮᱱ, ᱡᱷᱟᱲᱠᱷᱚᱸᱰ ᱨᱮᱱ, ᱩᱲᱤᱥᱥᱟ ᱨᱮᱱ ᱦᱩᱭᱮᱱ, ᱪᱟᱦᱮ ᱟᱹᱵᱤᱱ ᱢᱚᱫᱽᱫᱷᱚ ᱯᱨᱚᱫᱮᱥ, ᱪᱷᱚᱛᱛᱤᱥᱜᱚᱲ, ᱪᱟᱦᱮ ᱟᱹᱵᱤᱱ ᱜᱩᱡᱽᱨᱟᱴ, ᱢᱚᱦᱟᱨᱟᱥᱴᱨᱚ ᱨᱮᱱᱟᱜ ᱢᱮᱱ ᱵᱤᱱ, ᱚᱱᱛᱮᱱ ᱠᱚᱫᱚ ᱟᱹᱰᱤ ᱠᱚ ᱚᱞ ᱯᱟᱲᱦᱟᱣ ᱥᱤᱠᱷᱱᱟᱹᱛ ᱠᱚ, ᱮᱣᱟᱨᱱᱮᱥ ᱟᱠᱚ᱾ ᱞᱮᱠᱤᱱ ᱛᱮᱦᱮᱧ ᱦᱟᱹᱨᱤᱡ ᱟᱵᱚ ᱢᱤᱫᱴᱤᱡ ᱱᱚᱣᱟ ᱢᱚᱡᱽᱵᱩᱨ, ᱵᱟᱠᱚ ᱢᱮᱱᱟ, ᱚᱱᱟ ᱠᱚᱱᱴᱨᱳᱞ ᱠᱮᱯᱟᱥᱤᱴᱤ ᱵᱟᱵᱚᱱ ᱵᱤᱞᱰ ᱟᱯ ᱫᱟᱲᱮᱭᱟᱜ ᱠᱟᱱᱟ᱾ ᱪᱮᱫᱟᱜ? ᱤᱠᱳᱱᱚᱢᱤᱠᱟᱞ ᱯᱟᱣᱟᱨ, ᱤᱠᱳᱱᱚᱢᱤᱠᱟᱞ ᱮᱢᱯᱟᱣᱟᱨᱢᱮᱱᱴ ᱵᱟᱝ ᱠᱷᱟᱹᱛᱤᱨ ᱛᱮ, ᱤᱠᱳᱱᱚᱢᱤᱠᱟᱞ ᱮᱢᱯᱟᱣᱟᱨᱢᱮᱱᱴ ᱵᱟᱝ ᱠᱷᱟᱹᱛᱤᱨ ᱛᱮ ᱛᱮᱦᱮᱧ ᱫᱚ ᱟᱵᱚ ᱫᱚ ᱜᱩᱛᱤ ᱟᱠᱟᱱᱟ ᱵᱚᱱ ᱟᱨ ᱪᱟᱸᱰᱵᱚᱞ ᱵᱚᱱ ᱥᱟᱵ ᱟᱠᱟᱱᱟ᱾ ᱡᱟᱦᱟᱸᱭᱟᱜ ᱯᱚᱞᱤᱴᱤᱠᱥ ᱨᱮᱜᱮ ᱢᱮᱱᱟᱜ ᱵᱚᱱ, ᱪᱟᱦᱮ ᱴᱤᱮᱢᱥᱤ ᱤᱭᱟᱹ ᱨᱮᱜᱮ ᱢᱮᱱᱟᱜ ᱵᱚᱱ, ᱴᱤᱮᱢᱥᱤ ᱜᱟᱛᱟᱠ ᱨᱮ ᱢᱮᱱᱟᱜ ᱵᱚᱱ, ᱪᱟᱦᱮ ᱠᱚᱝᱜᱨᱮᱥ ᱨᱮ ᱢᱮᱱᱟᱜ ᱵᱚᱱ, ᱪᱟᱦᱮ ᱵᱤᱡᱮᱯᱤ ᱜᱟᱛᱟᱠ ᱨᱮ ᱢᱮᱱᱟᱜ ᱵᱚᱱ, ᱪᱟᱦᱮ ᱡᱷᱟᱲᱠᱷᱚᱸᱰ ᱢᱩᱠᱛᱤ ᱢᱳᱨᱪᱟ ᱜᱟᱛᱟᱠ ᱨᱮ ᱢᱮᱱᱟᱜ ᱵᱚᱱ, ᱪᱟᱦᱮ ᱵᱤᱡᱮᱰᱤ ᱜᱟᱛᱟᱠ ᱨᱮ ᱢᱮᱱᱟᱜ ᱵᱚᱱ, ᱛᱮᱦᱮᱧ ᱚᱱᱟ ᱞᱟᱹᱜᱤᱫ ᱜᱮ ᱵᱟᱝ ᱠᱚ ᱢᱮᱱ ᱫᱟᱲᱮᱭᱟᱜᱼᱟ ᱟᱵᱚᱨᱮᱱ, ᱪᱮᱫᱟᱜ ᱥᱮ ᱟᱵᱚ ᱥᱚᱢᱟᱡᱽ ᱨᱮᱱᱟᱜ ᱤᱠᱳᱱᱚᱢᱤᱠᱟᱞ ᱯᱟᱣᱟᱨ ᱵᱟᱹᱱᱩᱜᱼᱟ᱾ ᱡᱟᱵ ᱛᱟᱠ ᱥᱚᱢᱟᱡᱽ ᱨᱮ ᱢᱟᱨᱣᱟᱲᱤ ᱯᱟᱧᱡᱟᱵᱤ ᱠᱚ ᱞᱮᱠᱟ ᱟᱵᱚᱣᱟᱜ ᱤᱠᱳᱱᱚᱢᱤᱠᱟᱞ ᱯᱟᱣᱟᱨ ᱵᱟᱭ ᱡᱮᱱᱟᱨᱮᱴᱚᱜᱼᱟ, ᱩᱱ ᱵᱷᱳᱨ ᱫᱚ ᱟᱹᱵᱤᱱ ᱫᱚ ᱱᱩᱠᱩ ᱟᱹᱵᱤᱱ ᱠᱚᱠᱚᱭ ᱞᱮᱠᱟ ᱠᱚ ᱥᱟᱡᱟᱣ ᱵᱤᱱᱟ, ᱡᱟᱦᱟᱸ ᱛᱤᱱ ᱨᱮᱜᱮ ᱟᱹᱵᱤᱱ ᱨᱮᱱ ᱦᱚᱲ ᱠᱚ ᱠᱤᱨᱤᱧ ᱟᱹᱠᱷᱨᱤᱧ ᱠᱚᱣᱟ ᱟᱨ ᱟᱹᱵᱤᱱᱟᱜ ᱫᱚ ᱠᱟᱛᱷᱟ ᱫᱚ ᱵᱟᱝ ᱠᱚ ᱨᱚᱲᱟ, ᱟᱡᱟᱜ ᱨᱚᱲ ᱦᱚᱪᱚ ᱵᱤᱱᱟᱭ, ᱚᱱᱟ ᱨᱚᱲ ᱦᱚᱪᱚ ᱵᱤᱱᱟᱭ᱾ ᱟᱫᱚ ᱱᱚᱣᱟ ᱡᱤᱱᱤᱥ ᱟᱹᱰᱤ ᱟᱭᱢᱟ ᱥᱟᱨᱦᱟᱣ᱾ ᱦᱮᱸ, ᱟᱹᱞᱤᱧ ᱞᱤᱧ ᱞᱟᱹᱭᱟ ᱛᱟᱦᱚᱞᱮ ᱱᱚᱜᱼᱚᱭ ᱡᱮ ᱤᱠᱳᱱᱚᱢᱤᱠ, ᱚᱨᱛᱷᱚᱱᱳᱭᱛᱤᱠ ᱡᱮ ᱯᱟᱣᱟᱨ ᱫᱚᱨᱠᱟᱨ ᱟᱵᱚᱣᱟᱜ, ᱚᱱᱟ ᱫᱚ ᱪᱤᱠᱟᱹᱛᱮ ᱠᱮᱴᱮᱡ ᱜᱟᱱᱚᱜᱼᱟ ᱥᱚᱢᱟᱡᱽ ᱨᱮᱱᱟᱜ? ᱡᱩᱫᱤ ᱪᱤᱱᱛᱟᱹ ᱦᱩᱭᱩᱜᱼᱟ, ᱤᱠᱳᱱᱚᱢᱤᱠᱟᱞ ᱯᱟᱣᱟᱨ ᱴᱟᱜ ᱠᱮᱴᱮᱡ ᱪᱤᱠᱟᱹᱛᱮ ᱜᱟᱱᱚᱜᱼᱟ? ᱟᱹᱞᱤᱧᱟᱜ ᱦᱤᱥᱟᱹᱵ ᱛᱮᱫᱚ ᱟᱹᱰᱤ ᱟᱞᱜᱟ ᱜᱮᱭᱟ, ᱞᱮᱠᱤᱱ ᱟᱵᱚ ᱮᱦᱚᱵ ᱵᱟᱵᱚᱱ ᱮᱦᱚᱵ ᱫᱟᱲᱮᱭᱟᱜ ᱠᱟᱱᱟ᱾ ᱛᱮᱦᱮᱧ ᱟᱵᱚᱨᱮᱱ ᱵᱤᱭᱩᱨᱳᱠᱨᱮᱴᱥ ᱡᱟᱦᱟᱸ ᱛᱤᱱᱟᱹᱜ ᱜᱮ ᱢᱮᱱᱟᱜ ᱠᱚᱣᱟ, ᱛᱮᱦᱮᱧ ᱡᱩᱫᱤ ᱱᱩᱠᱩ ᱠᱚ ᱯᱟᱦᱟᱞᱟ, ᱟᱹᱛᱩ ᱟᱹᱛᱩ ᱡᱩᱫᱤ ᱟᱵᱚᱨᱮᱱ, ᱡᱩᱫᱤᱭᱳ ᱢᱟᱱᱮ ᱡᱟᱥᱴ ᱟᱹᱵᱤᱱ ᱠᱳᱚᱯᱟᱨᱮᱴᱤᱵᱷ ᱥᱳᱥᱟᱭᱴᱤ ᱞᱮᱠᱟ ᱠᱚ ᱡᱩᱫᱤ ᱠᱚ ᱵᱮᱱᱟᱣ ᱠᱟᱛᱮᱫ ᱟᱵᱚᱣᱟᱜ ᱯᱷᱟᱱᱰ ᱡᱮᱱᱟᱨᱮᱴ, ᱡᱟ ᱰᱮᱞᱤ ᱟᱹᱵᱤᱱ 5 ᱴᱟᱠᱟ ᱠᱟᱛᱮᱫ ᱢᱟᱵᱚᱱ ᱵᱟᱧᱪᱟᱣ ᱫᱟᱲᱮᱭᱟᱜᱼᱟ ᱰᱮᱞᱤ᱾ ᱡᱮᱛᱮ ᱦᱚᱲ ᱡᱟᱦᱟᱸᱭ ᱵᱟᱝ ᱠᱟᱹᱢᱤ ᱠᱟᱱᱟ ᱩᱱᱤ ᱦᱚᱸ ᱮᱢ ᱫᱟᱲᱮᱭᱟᱜᱼᱟ 5 ᱴᱟᱠᱟ᱾ ᱛᱚ ᱡᱩᱫᱤ ᱢᱤᱫᱴᱤᱡ ᱦᱚᱲ ᱥᱟᱯᱳᱡᱽ 5 ᱴᱟᱠᱟ ᱥᱮᱵᱷᱟᱭ, ᱢᱤᱫᱴᱤᱡ ᱮᱠᱟᱣᱩᱱᱴ ᱨᱮ ᱡᱚᱢᱟᱜᱼᱟ 5 ᱴᱟᱠᱟ ᱰᱮᱞᱤ, ᱤᱱᱟᱹᱠᱷᱟᱱ ᱢᱟᱹᱦᱱᱟᱹ ᱨᱮ 150 ᱴᱟᱠᱟ ᱦᱩᱭᱩᱜ ᱠᱟᱱᱟ᱾ ᱢᱟᱹᱦᱱᱟᱹ ᱨᱮ 150 ᱴᱟᱠᱟ ᱦᱩᱭᱩᱜᱼᱟ, ᱤᱱᱟᱹᱠᱷᱟᱱ ᱵᱚᱪᱷᱚᱨ ᱨᱮ ᱛᱤᱱᱟᱹᱜ ᱛᱟᱵᱤᱱ ᱦᱩᱭᱩᱜ ᱠᱟᱱᱟ? ᱢᱟᱹᱦᱱᱟᱹ 150 ᱢᱟᱱᱮ 1200, 600, 1800 ᱴᱟᱠᱟ᱾ 1800 ᱴᱟᱠᱟ ᱦᱩᱭᱮᱱᱟ ᱪᱮ? 1800 ᱴᱟᱠᱟ ᱡᱩᱫᱤ ᱦᱩᱭᱩᱜᱼᱟ, ᱟᱵᱚ ᱱᱤᱛᱚᱜ ᱵᱷᱟᱨᱚᱛ ᱨᱮ ᱢᱮᱱᱟᱜ ᱵᱚᱱᱟ, ᱟᱹᱵᱤᱱ ᱢᱚᱴᱟᱢᱩᱴᱤ ᱪᱟᱞᱚ ᱥᱚᱨᱠᱟᱨᱤ ᱟᱸᱠᱲᱟ ᱦᱤᱥᱟᱹᱵ ᱛᱮ 12 ᱠᱷᱚᱱ 15 ᱠᱟᱨᱳᱲ ᱢᱮᱱᱟᱜ ᱵᱚᱱᱟ᱾ ᱤᱱᱟᱹᱠᱷᱟᱱ ᱟᱹᱵᱤᱱ ᱡᱩᱫᱤ ᱢᱤᱫ ᱦᱚᱲᱟᱜ ᱟᱹᱵᱤᱱ ᱱᱚᱰᱮ 1800 ᱦᱩᱭᱩᱜᱼᱟ ᱢᱟᱹᱦᱱᱟᱹ, ᱵᱚᱪᱷᱚᱨ ᱨᱮ ᱟᱹᱵᱤᱱ ᱛᱤᱱᱟᱹᱜ ᱦᱩᱭᱩᱜ ᱠᱟᱱᱟ? ᱵᱚᱪᱷᱚᱨ ᱨᱮ ᱡᱩᱫᱤ ᱚᱱᱟ ᱡᱮᱛᱮ ᱯᱩᱭᱥᱟᱹ ᱢᱤᱫᱴᱷᱮᱱ ᱮᱠᱟᱣᱩᱱᱴ ᱨᱮ ᱦᱤᱡᱩᱜᱼᱟ, ᱤᱱᱟᱹ ᱛᱤᱱᱟᱹᱜ ᱢᱟᱨᱟᱝ ᱟᱹᱵᱤᱱᱟᱜ ᱯᱷᱟᱭᱱᱮᱱᱥᱤᱭᱟᱞ ᱛᱟᱹᱵᱤᱱ ᱱᱚᱰᱮ ᱠᱮᱴᱮᱡ ᱛᱤᱸᱜᱩ ᱫᱟᱲᱮᱭᱟᱜᱼᱟ᱾ ᱟᱨ ᱚᱱᱟ ᱯᱩᱭᱥᱟᱹ ᱛᱮ ᱟᱹᱵᱤᱱ ᱡᱮᱢᱚᱱ ᱵᱟᱝᱜᱟᱞ ᱨᱮᱱᱟᱜ ᱤᱞᱮᱠᱥᱚᱱ ᱟᱹᱰᱤ ᱟᱹᱰᱤ ᱡᱟᱹᱥᱛᱤ ᱠᱚᱥᱴᱞᱤ ᱵᱟᱹᱱᱩᱜ ᱟᱱᱟ᱾ ᱟᱞᱮ ᱡᱷᱟᱲᱠᱷᱚᱸᱰ ᱨᱮ ᱞᱮᱠᱟ ᱫᱚ ᱢᱤᱫᱴᱤᱡ ᱵᱤᱫᱷᱟᱱ ᱥᱚᱵᱷᱟ ᱫᱟᱲᱮᱜ ᱞᱟᱹᱜᱤᱫ ᱟᱹᱵᱤᱱᱟᱜ 6 ᱠᱟᱨᱳᱲ, 10 ᱠᱟᱨᱳᱲ ᱠᱷᱚᱨᱪᱟᱜᱼᱟ᱾ ᱩᱲᱤᱥᱥᱟ ᱨᱮ ᱟᱹᱵᱤᱱ 50 ᱞᱟᱠᱷ ᱵᱤᱱ ᱠᱷᱚᱨᱪᱟ ᱞᱮᱠᱷᱟᱱ ᱜᱮ ᱢᱤᱫᱴᱤᱡ ᱮᱢᱮᱞᱮ ᱵᱤᱱ ᱫᱟᱲᱮ ᱫᱟᱲᱮᱭᱟᱭᱟ᱾ ᱤᱱᱟᱹᱠᱷᱟᱱ ᱟᱵᱚ ᱚᱸᱰᱮ ᱥᱤᱰᱩᱞ ᱮᱨᱤᱭᱟ ᱨᱮ ᱡᱮᱛᱮ ᱥᱤᱴ ᱵᱚᱱ ᱫᱟᱲᱮᱭᱟᱜᱼᱟ ᱦᱩᱱᱟᱹᱝ, ᱮᱢᱯᱤ ᱮᱢᱮᱞᱮ, ᱥᱚᱨᱠᱟᱨ ᱟᱵᱚᱣᱟᱜ ᱪᱟᱞᱟᱜᱼᱟ ᱦᱩᱱᱟᱹᱝ ᱥᱤᱰᱩᱞ ᱮᱨᱤᱭᱟ ᱛᱮᱱᱟᱜ ᱥᱤᱴ ᱛᱮᱜᱮ᱾ ᱵᱟᱫᱽᱫᱷᱚᱭᱟ ᱛᱚᱵᱚᱱ, ᱵᱞᱮᱠᱢᱮᱞᱮᱭᱟ ᱛᱚᱵᱚᱱ᱾ ᱟᱞᱮᱭᱟᱜ ᱱᱚᱣᱟᱢ ᱠᱟᱹᱢᱤ ᱠᱷᱟᱱ ᱫᱚ ᱟᱞᱮ ᱞᱮ ᱜᱚᱲᱚᱣᱟᱢᱟ, ᱟᱨ ᱵᱟᱝᱠᱷᱟᱱ ᱫᱚ ᱵᱟᱞᱮ ᱜᱚᱲᱚᱣᱟᱢᱟ᱾ ᱥᱤᱫᱷᱟᱹ ᱱᱚᱣᱟ ᱠᱟᱛᱷᱟ ᱜᱮ᱾ ᱥᱮᱱᱴᱨᱟᱞ ᱨᱮ 47 ᱮᱢᱯᱤ ᱪᱷᱟᱲᱟ ᱠᱟᱛᱮᱫ ᱟᱱᱨᱤᱡᱟᱨᱵᱷ ᱥᱤᱴ ᱨᱮᱦᱚᱸ ᱟᱵᱚ, ᱢᱟᱱᱮ ᱟᱹᱞᱤᱧᱟᱜ ᱱᱚᱰᱮ ᱠᱟᱞᱠᱩᱞᱮᱥᱚᱱ ᱢᱮᱱᱟᱜᱼᱟ, ᱵᱷᱟᱨᱚᱛ ᱨᱮ 47 ᱨᱤᱡᱟᱨᱵᱷ ᱢᱮᱱᱟᱜᱼᱟ, ᱚᱱᱞᱤ 47 ᱨᱤᱡᱟᱨᱵᱷ ᱥᱤᱴ ᱢᱮᱱᱟᱜᱼᱟ᱾ ᱟᱹᱞᱤᱧ ᱞᱤᱧ ᱯᱟᱹᱛᱭᱟᱹᱜᱼᱟ ᱱᱚᱰᱮ 57, 60 ᱦᱟᱹᱨᱤᱡ ᱥᱤᱴ ᱟᱵᱚ ᱟᱱᱨᱤᱡᱟᱨᱵᱷ ᱥᱤᱴ ᱠᱚᱨᱮ ᱠᱷᱚᱱ ᱵᱚᱱ ᱫᱟᱲᱮᱜᱼᱟ, ᱡᱩᱫᱤ ᱯᱩᱭᱥᱟᱹ ᱛᱟᱵᱚᱱ ᱛᱟᱦᱮᱱ ᱠᱷᱟᱱ᱾ ᱯᱩᱭᱥᱟᱹ ᱡᱩᱫᱤ ᱟᱵᱚ ᱥᱟᱯᱳᱡᱽ ᱛᱟᱦᱮᱱᱟ, 20,000 ᱠᱟᱨᱳᱲ ᱛᱟᱦᱮᱱᱟ, 20,000, ᱢᱤᱫᱴᱤᱡ ᱥᱴᱮᱴ ᱨᱮᱱᱟᱜ 10,000 ᱠᱟᱨᱳᱲ ᱵᱟᱡᱮᱴ ᱢᱮᱱᱟᱜᱼᱟ, ᱦᱮᱸ ᱪᱮ? ᱢᱤᱫᱴᱤᱡ ᱥᱴᱮᱴ ᱜᱚᱵᱷᱚᱨᱱᱢᱮᱱᱴ ᱟᱜ ᱵᱟᱡᱮᱴ ᱥᱟᱯᱳᱡᱽ ᱟᱵᱚ ᱴᱷᱮᱱ 20,000 ᱠᱟᱨᱳᱲ ᱛᱟᱦᱮᱱᱟ, ᱤᱱᱟᱹᱠᱷᱟᱱ ᱟᱵᱚ 20,000 ᱠᱟᱨᱳᱲ ᱛᱮ ᱪᱤᱞᱤ ᱵᱟᱵᱚᱱ ᱠᱤᱨᱤᱧ ᱫᱟᱲᱮᱭᱟᱭᱟ? ᱪᱩᱱᱟᱣ ᱟᱭᱳᱜᱽ ᱦᱚᱸᱵᱚᱱ ᱠᱤᱨᱤᱧᱮᱭᱟ, ᱟᱹᱵᱤᱱᱤᱡ ᱥᱴᱮᱴ ᱨᱤᱱᱤᱡ ᱡᱟᱦᱟᱸᱭ ᱜᱮ ᱤᱞᱮᱠᱥᱚᱱ ᱚᱯᱷᱤᱥᱟᱨ ᱛᱟᱦᱮᱸ, ᱩᱱᱤ ᱵᱚᱱ ᱠᱤᱨᱤᱧᱮᱭᱟ, ᱯᱩᱞᱤᱥ ᱯᱨᱚᱥᱟᱥᱚᱱ ᱵᱚᱱ ᱠᱤᱨᱤᱧ ᱠᱚᱣᱟ, ᱠᱮᱱᱰᱤᱰᱮᱴ ᱵᱚᱱ ᱠᱤᱨᱤᱧ ᱠᱚᱣᱟ᱾ ᱵᱟᱝᱟ, ᱫᱩᱲᱩᱵ ᱞᱟᱹᱜᱤᱫ ᱦᱚᱸᱵᱚᱱ ᱠᱤᱨᱤᱧ ᱠᱚᱣᱟ ᱟᱨ ᱛᱤᱸᱜᱩ ᱞᱟᱹᱜᱤᱫ ᱦᱚᱸᱵᱚᱱ ᱠᱤᱨᱤᱧ ᱠᱚᱣᱟ᱾ ᱯᱩᱭᱥᱟᱹ ᱱᱩᱱ ᱢᱟᱨᱟᱝ ᱯᱷᱮᱠᱴᱟᱨ ᱠᱟᱱᱟ᱾ ᱛᱚ ᱛᱮᱦᱮᱧ ᱟᱵᱚ ᱱᱚᱣᱟ ᱞᱟᱹᱜᱤᱫ ᱛᱮᱦᱮᱧ ᱵᱟᱝ ᱠᱚ ᱵᱟᱦᱟᱞ ᱟᱠᱟᱫ᱾ ᱛᱮᱦᱮᱧ ᱱᱚᱣᱟ ᱞᱟᱹᱜᱤᱫ ᱟᱵᱚᱨᱮᱱ ᱚᱯᱷᱤᱥᱟᱨ ᱠᱚ ᱛᱮᱦᱮᱧ ᱱᱩᱠᱩ ᱟᱠᱚ ᱥᱚᱢᱟᱡᱽ ᱨᱮ ᱵᱟᱝ ᱠᱚ ᱫᱩᱲᱩᱵ ᱛᱤᱸᱜᱩ ᱟᱠᱟᱱᱟ, ᱥᱚᱢᱟᱡᱽ ᱨᱮ ᱛᱮᱦᱮᱧ ᱞᱟᱦᱟᱜ ᱞᱟᱹᱜᱤᱫ ᱛᱮ ᱪᱟᱨᱪᱟ ᱵᱟᱠᱚ ᱪᱟᱨᱪᱟ ᱟᱠᱟᱫᱼᱟ, ᱱᱤᱛᱚᱜ ᱦᱚᱸ ᱵᱟᱠᱚ ᱪᱟᱨᱪᱟᱭᱮᱫᱟ᱾ ᱡᱟᱦᱟᱸᱭ ᱜᱮᱠᱚ ᱡᱚᱢ ᱧᱩᱭᱮᱫᱼᱟ ᱠᱚ, ᱚᱯᱷᱤᱥᱟᱨ ᱨᱮ ᱢᱮᱱᱟᱜ ᱠᱚᱣᱟ, ᱚᱯᱷᱤᱥ ᱨᱮᱠᱚ ᱛᱟᱦᱮᱱᱟ, ᱚᱯᱷᱤᱥ ᱠᱷᱚᱱ ᱠᱚ ᱦᱤᱡᱩᱜᱼᱟ ᱚᱲᱟᱜ, ᱚᱲᱟᱜ ᱠᱷᱚᱱ ᱠᱚ ᱵᱟᱥ ᱥᱚᱱᱵᱟᱨ ᱨᱚᱵᱤᱵᱟᱨ ᱢᱟᱨᱠᱮᱴ ᱠᱚ ᱪᱟᱞᱟᱜᱼᱟ, ᱤᱱᱟᱹᱜ ᱜᱮᱠᱚ ᱠᱟᱹᱢᱤ ᱠᱟᱱᱟ᱾ ᱞᱮᱠᱤᱱ ᱥᱚᱢᱟᱡᱽ ᱞᱟᱹᱜᱤᱫ 1 ᱜᱷᱚᱱᱴᱟ ᱢᱤᱫ ᱫᱤᱱ ᱜᱟᱱ ᱦᱚᱸ ᱥᱚᱢᱚᱭ ᱵᱟᱠᱚ ᱮᱢ ᱮᱫᱟ᱾ ᱤᱱᱟᱹᱠᱷᱟᱱ ᱟᱹᱵᱤᱱᱟᱜ ᱥᱚᱢᱟᱡᱽ ᱪᱤᱠᱟ ᱞᱟᱦᱟᱜᱼᱟ? ᱵᱷᱳᱴ ᱨᱮᱱᱟᱜ ᱢᱚᱛᱞᱚᱵ ᱜᱮ ᱵᱟᱠᱚ ᱵᱟᱲᱟᱭᱟ ᱟᱵᱚᱨᱮᱱ ᱦᱚᱲ᱾ ᱵᱷᱳᱴ ᱢᱟᱱᱮ ᱜᱮ ᱡᱚᱢ ᱧᱩ, ᱦᱟᱺᱰᱤ ᱯᱟᱹᱨᱣᱟᱹ ᱪᱟᱠᱷᱱᱟ, ᱞᱩᱜᱽᱲᱤ ᱫᱷᱩᱛᱤ ᱥᱟᱹᱲᱤ ᱜᱮ, ᱤᱱᱟᱹᱜ ᱦᱟᱹᱨᱤᱡ ᱜᱮ ᱵᱟᱲᱟᱭᱟ᱾ ᱤᱱᱟᱹᱠᱷᱟᱱ ᱩᱱᱤ ᱥᱚᱢᱟᱡᱽ ᱨᱮ ᱟᱹᱵᱤᱱ ᱮᱠᱡᱩᱴᱛᱟ ᱦᱚᱸ ᱵᱟᱹᱵᱤᱱ ᱟᱹᱜᱩ ᱫᱟᱲᱮᱭᱟᱜᱼᱟ᱾ ᱩᱱᱟᱹᱜ ᱯᱚᱨᱤᱥᱛᱷᱤᱛᱤ ᱠᱷᱟᱨᱟᱯ ᱟᱠᱟᱱᱟ᱾ ᱱᱤᱛᱚᱜ ᱢᱟ ᱱᱚᱝᱠᱟ ᱯᱚᱨᱤᱥᱛᱷᱤᱛᱤ ᱠᱷᱟᱨᱟᱯ ᱟᱠᱟᱫ ᱠᱚ, ᱟᱹᱞᱤᱧ ᱢᱟᱞᱤᱧ ᱵᱟᱲᱟᱭᱟ᱾ ᱟᱹᱞᱤᱧ ᱚᱱᱟ ᱥᱩᱫᱷᱟᱹᱨ ᱥᱩᱫᱷᱟᱹᱨ ᱛᱮ ᱟᱹᱞᱤᱧ ᱢᱟᱡᱷᱮ ᱢᱟᱡᱷᱮ ᱞᱤᱧ ᱞᱟᱸᱜᱟ ᱩᱛᱟᱹᱨᱚᱜ ᱠᱟᱱᱟ᱾ ᱟᱨ ᱱᱤᱛᱚᱜ ᱤᱠᱳᱱᱚᱢᱤᱠᱟᱞ ᱟᱹᱞᱤᱧ ᱱᱩᱱᱟᱹᱜ ᱞᱤᱧ ᱠᱚᱢᱡᱳᱨ ᱮᱱᱟ, ᱣᱤᱠ ᱮᱱᱟ, ᱡᱮ ᱱᱤᱛᱚᱜ ᱟᱹᱞᱤᱧ ᱥᱚᱢᱟᱡᱽ ᱨᱮ ᱱᱤᱛᱚᱜ ᱚᱰᱚᱠ ᱟᱹᱞᱤᱧ ᱞᱤᱧ ᱢᱩᱥᱠᱤᱞᱚᱜ ᱠᱟᱱᱟ, ᱡᱮ ᱥᱚᱢᱟᱡᱽ ᱢᱟ ᱵᱟᱭ ᱜᱚᱲᱚ ᱟᱹᱞᱤᱧ ᱠᱟᱱᱟ᱾ ᱛᱚ ᱟᱹᱞᱤᱧᱟᱜ ᱯᱩᱭᱥᱟᱹ ᱛᱮ ᱟᱹᱞᱤᱧ ᱛᱤᱱᱟᱹᱜ ᱫᱤᱱ ᱞᱤᱧ ᱠᱟᱹᱢᱤᱭᱟ? ᱛᱮᱦᱮᱧ ᱟᱵᱚ ᱥᱚᱢᱟᱡᱽ ᱨᱮ ᱡᱩᱫᱤ ᱦᱩᱱᱟᱹᱝ ᱠᱟᱹᱡ ᱫᱷᱟᱨᱟ ᱯᱷᱟᱭᱱᱮᱱᱥᱤᱭᱟᱞᱤ ᱠᱮᱴᱮᱡ ᱵᱚᱱ ᱛᱟᱦᱮᱸ ᱠᱚᱜᱼᱟ, ᱱᱩᱠᱩ ᱚᱯᱷᱤᱥᱟᱨ ᱠᱚ ᱩᱭᱦᱟᱹᱨ ᱧᱟᱢᱟ ᱦᱩᱱᱟᱹᱝ, ᱤᱱᱟᱹ ᱠᱷᱟᱱ ᱫᱚ ᱟᱵᱚ ᱫᱚ ᱛᱮᱦᱮᱧ ᱟᱹᱵᱤᱱ ᱞᱟᱹᱭ ᱟᱹᱵᱤᱱ ᱠᱟᱱᱟ, ᱱᱟᱯᱟᱭ ᱱᱟᱯᱟᱭ ᱯᱚᱞᱤᱴᱤᱥᱤᱭᱟᱱ ᱵᱚᱱ ᱤᱭᱟᱹ ᱫᱟᱲᱮᱭᱟᱠᱚᱣᱟ, ᱱᱚᱣᱟ ᱮᱥᱴᱟᱵᱞᱤᱥ ᱫᱟᱲᱮᱭᱟᱠᱚᱣᱟ᱾ ᱟᱨ ᱱᱟᱯᱟᱭ ᱱᱟᱯᱟᱭ ᱟᱵᱚᱨᱮᱱ, ᱱᱚᱣᱟ, ᱢᱟᱱᱮ ᱪᱮᱫ ᱢᱮᱱᱟ, ᱱᱚᱣᱟ ᱮᱢᱯᱞᱚᱭᱢᱮᱱᱴ ᱵᱚᱱ ᱤᱭᱟᱹ ᱫᱟᱲᱮᱭᱟᱜᱼᱟ, ᱡᱮᱱᱟᱨᱮᱴ ᱫᱟᱲᱮᱭᱟᱜᱼᱟ᱾ ᱞᱮᱠᱤᱱ ᱟᱵᱚᱨᱮᱱ ᱚᱯᱷᱤᱥᱟᱨ ᱠᱚ ᱱᱚᱣᱟ ᱤᱫᱤ ᱠᱟᱛᱮ ᱩᱱᱤ ᱢᱟ ᱥᱚᱢᱟᱡᱽ ᱨᱮᱱᱟᱜ ᱵᱟᱭ ᱩᱭᱦᱟᱹᱨᱮᱜᱼᱟ ᱛᱚ᱾ ᱩᱱᱤ ᱥᱚᱢᱟᱡᱽ ᱫᱚ ᱵᱟᱭ ᱩᱭᱦᱟᱹᱨᱮᱜᱼᱟ, ᱯᱚᱨᱤᱵᱟᱨᱮ ᱩᱭᱦᱟᱹᱨᱮᱜᱼᱟ᱾ ᱛᱮᱦᱮᱧ ᱱᱚᱠᱨᱤ ᱪᱟᱹᱠᱨᱤ ᱦᱚᱲ ᱫᱚ ᱫᱤᱥᱚᱢ ᱞᱟᱹᱜᱤᱫ ᱵᱟᱠᱚ ᱩᱭᱦᱟᱹᱨ ᱫᱟᱲᱮᱭᱟᱜᱼᱟ᱾ ᱢᱤᱫᱴᱤᱡ ᱡᱤᱱᱤᱥ ᱟᱹᱞᱤᱧ ᱥᱟᱹᱨᱤᱭᱟᱜ ᱞᱤᱧ ᱞᱟᱹᱭ ᱟᱯᱮ ᱠᱟᱱᱟ, ᱡᱟᱦᱟᱸᱭ ᱜᱮ ᱪᱟᱹᱠᱨᱤ ᱠᱟᱱᱟᱭ ᱟᱨ ᱱᱤᱛᱚᱜ ᱢᱮᱱᱟᱜ ᱠᱚᱣᱟ ᱠᱚ, ᱟᱸᱡᱚᱢᱟ ᱱᱟᱦᱟᱜ ᱱᱚᱣᱟ SNB live, ᱟᱹᱞᱤᱧ ᱞᱤᱧ ᱞᱟᱹᱭ ᱟᱹᱵᱤᱱ ᱠᱟᱱᱟ, ᱩᱱᱠᱩ ᱱᱚᱠᱨᱤ ᱪᱟᱹᱠᱨᱤ ᱦᱚᱲ ᱫᱚ ᱥᱚᱢᱟᱡᱽ ᱞᱟᱹᱜᱤᱫ ᱫᱚ ᱵᱟᱝ ᱠᱚ ᱩᱭᱦᱟᱹᱨ ᱫᱟᱲᱮᱭᱟᱜ ᱠᱟᱱᱟ᱾ ᱡᱟᱦᱟᱸᱭ ᱟᱞᱮ ᱞᱮᱠᱟᱱ ᱠᱚ ᱟᱱᱮᱢᱯᱞᱚᱭᱮᱰ ᱢᱮᱱᱟᱜ ᱠᱚᱣᱟ, ᱥᱳᱥᱟᱞ ᱣᱟᱨᱠᱟᱨ ᱢᱮᱱᱟᱜ ᱠᱚᱣᱟ, ᱩᱱᱠᱩ ᱠᱚ ᱩᱭᱦᱟᱹᱨᱮᱜᱼᱟ ᱡᱮ ᱥᱚᱢᱟᱡᱽ ᱪᱮᱫ ᱞᱮᱠᱟᱨᱮ ᱞᱟᱦᱟᱜᱼᱟ᱾ ᱤᱱᱟᱹᱠᱷᱟᱱ ᱟᱵᱚ ᱛᱮᱦᱮᱧ ᱱᱚᱣᱟ ᱥᱛᱷᱤᱛᱤ ᱨᱮᱵᱚᱱ ᱥᱮᱴᱮᱨ ᱟᱠᱟᱱᱟ᱾ ᱟᱹᱞᱤᱧᱟᱜ ᱫᱚ ᱚᱱᱟᱜᱮ ᱢᱮᱱ, ᱡᱮ ᱱᱚᱠᱨᱤ ᱪᱟᱹᱠᱨᱤ ᱦᱚᱲ ᱱᱚᱣᱟ ᱯᱟᱦᱟᱞ ᱦᱩᱭᱩᱜᱼᱟ, ᱚᱞ ᱯᱟᱲᱦᱟᱣ ᱥᱤᱠᱷᱱᱟᱹᱛ ᱦᱚᱲ ᱛᱮᱦᱮᱧ ᱱᱚᱣᱟ ᱞᱟᱹᱜᱤᱫ ᱯᱟᱦᱟᱞ ᱦᱩᱭᱩᱜᱼᱟ᱾ ᱢᱮᱱ ᱡᱤᱱᱤᱥ ᱦᱩᱭᱩᱜ ᱠᱟᱱᱟ ᱤᱠᱳᱱᱚᱢᱤᱠᱥ, ᱱᱚᱣᱟ ᱠᱟᱱᱟ᱾ ᱟᱨ ᱡᱟᱵ ᱛᱟᱠ ᱤᱠᱳᱱᱚᱢᱤᱠᱥ ᱟᱹᱵᱤᱱᱟᱜ ᱥᱴᱨᱚᱝ ᱵᱟᱭ ᱥᱴᱨᱚᱝᱚᱜᱼᱟ, ᱩᱱ ᱵᱷᱳᱨ ᱫᱚ ᱟᱹᱵᱤᱱᱟᱜ ᱥᱚᱢᱟᱡᱽ ᱡᱟᱦᱟᱸ ᱞᱮᱠᱟ ᱛᱮᱜᱮ ᱟᱹᱵᱤᱱ ᱯᱚᱞᱤᱴᱤᱠᱥ ᱨᱮᱦᱚᱸ ᱵᱟᱹᱵᱤᱱ ᱞᱟᱦᱟᱜᱼᱟ, ᱟᱨ ᱮᱡᱩᱠᱮᱥᱚᱱ ᱨᱮᱦᱚᱸ ᱵᱟᱹᱵᱤᱱ ᱞᱟᱦᱟᱜᱼᱟ, ᱟᱨ ᱪᱟᱥᱵᱟᱥ ᱨᱮᱦᱚᱸ ᱵᱟᱹᱵᱤᱱ ᱞᱟᱦᱟ ᱫᱟᱲᱮᱭᱟᱜᱼᱟ᱾ ᱟᱹᱵᱤᱱᱟᱜ ᱥᱚᱢᱟᱡᱽ ᱦᱚᱸ ᱛᱟᱹᱵᱤᱱ ᱞᱤᱞᱚᱲ ᱞᱚᱲᱚᱜᱼᱟ, ᱦᱟᱲᱟᱢ ᱦᱚᱲᱟᱜ ᱰᱟᱴᱟ ᱞᱮᱠᱟ ᱛᱟᱹᱵᱤᱱ ᱞᱤᱞᱚᱲ ᱞᱚᱲᱚᱜᱼᱟ, ᱵᱟᱭ ᱠᱮᱴᱮᱡ ᱛᱟᱦᱮᱱᱟ᱾ ᱛᱤᱱᱟᱹᱜ ᱵᱤᱱ ᱠᱮᱴᱮᱡᱟ, ᱚᱠᱟ ᱢᱮᱰᱤᱥᱤᱱ ᱛᱮᱵᱤᱱ ᱠᱮᱴᱮᱡᱟ? ᱦᱟᱲᱟᱢ ᱦᱚᱲᱟᱜ ᱰᱟᱴᱟ ᱫᱚ ᱵᱟᱭ ᱠᱮᱴᱮᱡᱚᱜᱼᱟ, ᱚᱱᱟ ᱫᱚ ᱪᱚᱣᱟᱜ ᱜᱤᱰᱤ ᱜᱮ ᱵᱮᱥᱟ᱾ ᱪᱚᱣᱟᱜ ᱜᱤᱰᱤ ᱜᱮ ᱵᱮᱥᱟ᱾ ᱦᱟᱲᱟᱢ ᱦᱚᱲᱟᱜ ᱰᱟᱴᱟ ᱡᱩᱫᱤ ᱰᱷᱤᱞ ᱞᱮᱱᱠᱷᱟᱱ ᱫᱚ ᱚᱱᱟ ᱫᱚ ᱵᱟᱠᱚ ᱠᱮᱴᱮᱡᱟ᱾ ᱭᱟ ᱛᱚ ᱪᱚᱣᱟᱜ ᱠᱟᱛᱮᱱ ᱮᱴᱟᱜᱟᱜ ᱟᱨᱴᱤᱯᱷᱤᱥᱤᱭᱟᱞ ᱞᱟᱜᱟᱣ ᱵᱤᱱ᱾ ᱟᱫᱚ ᱛᱮᱦᱮᱧ ᱟᱵᱚᱣᱟᱜ ᱥᱚᱢᱟᱡᱽ ᱨᱮ ᱱᱚᱣᱟ ᱥᱛᱷᱤᱛᱤ ᱥᱮᱴᱮᱨ ᱟᱠᱟᱱᱟ᱾ ᱟᱹᱞᱤᱧ ᱢᱟ ᱩᱱᱟᱹᱜ ᱫᱤᱱ ᱠᱷᱚᱱ ᱞᱤᱧ ᱨᱚᱲᱟ, ᱞᱮᱠᱤᱱ ᱟᱹᱞᱤᱧ ᱥᱟᱱᱛᱟᱲ ᱜᱟᱛᱟᱠ ᱨᱮᱱ ᱟᱹᱞᱤᱧ ᱥᱴᱩᱰᱮᱱᱴ ᱛᱟᱞᱟᱨᱮ ᱱᱤᱛᱚᱜ ᱦᱟᱹᱨᱤᱡ ᱵᱟᱠᱚ ᱦᱚᱦᱚ ᱫᱟᱲᱮ ᱟᱠᱟᱣᱟᱫ ᱞᱤᱧᱟ ᱠᱟᱱᱦᱟᱭᱭᱟ ᱠᱩᱢᱟᱨ ᱞᱮᱠᱟ᱾ ᱠᱟᱱᱦᱟᱭᱭᱟ ᱠᱩᱢᱟᱨ ᱫᱚᱠᱚ ᱯᱨᱚᱡᱮᱠᱴ ᱮᱭᱟ, ᱞᱮᱠᱤᱱ ᱟᱹᱞᱤᱧ ᱛᱮᱦᱮᱧ ᱚᱠᱚᱭ ᱠᱚ ᱯᱨᱚᱡᱮᱠᱴ ᱞᱤᱧᱟ? ᱛᱮᱦᱮᱧ ᱟᱹᱞᱤᱧ ᱫᱚᱠᱚ ᱵᱚᱛᱚᱨ ᱟᱹᱞᱤᱧᱟ, RSS, BJP᱾ ᱢᱟᱱᱮ ᱟᱵᱚ ᱥᱚᱢᱟᱡᱽ ᱨᱮ RSS, BJP mentality ᱦᱚᱲ ᱠᱚ ᱯᱮᱨᱮᱡ ᱮᱱᱟ᱾ RSS ᱢᱟᱱᱩᱣᱟᱫ ᱵᱤᱪᱟᱨ ᱫᱷᱟᱨᱟ ᱦᱚᱲ᱾ ᱚᱱᱟ ᱠᱷᱟᱹᱛᱤᱨ ᱛᱮ ᱟᱹᱞᱤᱧ ᱫᱚ ᱚᱱᱟ ᱥᱴᱩᱰᱮᱱᱴ ᱜᱟᱛᱟᱠ ᱨᱮ, ᱥᱴᱩᱰᱮᱱᱴ ᱠᱩᱢᱩᱴ ᱨᱮ ᱵᱟᱝ ᱠᱚ ᱦᱚᱦᱚ ᱫᱟᱲᱮᱭᱟᱞᱤᱧᱟ᱾ ᱪᱮᱫᱟᱜ ᱥᱮ ᱟᱹᱞᱤᱧ ᱢᱟ ᱥᱟᱹᱨᱤᱭᱟᱜ ᱞᱤᱧ ᱨᱚᱲᱟ ᱛᱚ᱾ ᱟᱹᱞᱤᱧ ᱠᱟᱱᱦᱟᱭᱭᱟ ᱠᱩᱢᱟᱨ ᱠᱷᱚᱱ ᱦᱚᱸ ᱟᱹᱞᱤᱧ ᱫᱚ ᱰᱷᱮᱨ ᱠᱚ ᱵᱚᱛᱚᱨ ᱟᱹᱞᱤᱧᱟ᱾ ᱠᱟᱱᱦᱟᱭᱭᱟ ᱠᱩᱢᱟᱨ ᱫᱚ ᱩᱱᱤ ᱢᱟᱱᱩᱣᱟᱫᱤ ᱞᱟᱭᱤᱱ ᱛᱮᱜᱮ ᱤᱫᱤᱭᱟᱭ ᱠᱟᱛᱷᱟ᱾ ᱠᱟᱱᱦᱟᱭᱭᱟ ᱠᱩᱢᱟᱨ, ᱪᱟᱦᱮ ᱦᱟᱨᱫᱤᱠ ᱯᱟᱴᱮᱞ, ᱪᱟᱦᱮ ᱡᱟᱦᱟᱸᱭ ᱜᱮ ᱦᱩᱭᱮᱱᱟ, ᱱᱤᱛᱚᱜ ᱡᱷᱟᱲᱠᱷᱚᱸᱰ ᱨᱮ ᱡᱟᱭᱨᱟᱢ ᱢᱟᱦᱟᱛᱚ ᱱᱤᱛᱚᱜ ᱦᱮᱡ ᱟᱠᱟᱱᱟ, ᱱᱩᱠᱩ ᱫᱚ ᱢᱟᱱᱩᱣᱟᱫ ᱵᱤᱪᱟᱨ ᱫᱷᱟᱨᱟ ᱨᱮᱱ ᱦᱚᱲ ᱠᱟᱱᱟ ᱠᱚ᱾ ᱞᱮᱠᱤᱱ ᱟᱹᱞᱤᱧ ᱫᱚ ᱡᱟᱦᱟᱸ ᱢᱟᱱᱩᱣᱟᱫ ᱵᱤᱨᱳᱫᱷ ᱨᱮᱱ ᱦᱚᱲ ᱠᱟᱱᱟᱞᱤᱧ, ᱟᱹᱞᱤᱧ ᱫᱚ ᱚᱠᱚᱭ ᱦᱚᱸ ᱵᱟᱠᱚ ᱯᱨᱚᱡᱮᱠᱴ ᱫᱟᱲᱮᱭᱟᱞᱤᱧᱟ᱾ ᱚᱱᱟ ᱠᱷᱟᱹᱛᱤᱨ ᱛᱮ ᱟᱹᱞᱤᱧ ᱫᱚ ᱵᱷᱟᱨᱚᱛ ᱨᱮ ᱟᱹᱰᱤ ᱡᱟᱦᱟᱸᱭ ᱠᱚ ᱦᱤᱢᱚᱛᱟ, ᱡᱟᱦᱟᱸᱭ ᱥᱚᱢᱟᱡᱽ, ᱡᱟᱦᱟᱸᱭ ᱟᱵᱚ ᱢᱟᱱᱮ ᱜᱚᱸᱰ ᱦᱩᱭᱮᱱ, ᱵᱷᱤᱞ ᱜᱟᱛᱟᱠ ᱨᱮᱱ ᱦᱩᱭᱮᱱ, ᱩᱱᱠᱩ ᱜᱮᱠᱚ ᱦᱚᱦᱚ ᱫᱟᱲᱮᱭᱟᱞᱤᱧᱟ᱾ ᱛᱚ ᱤᱱᱟᱹ ᱠᱷᱟᱱ ᱛᱮᱦᱮᱧ ᱥᱟᱹᱨᱤ ᱫᱚ ᱵᱟᱵᱚᱱ ᱟᱯᱱᱟᱨᱮᱜᱼᱟ, ᱮᱲᱮᱭᱟᱜ ᱵᱚᱱ ᱟᱯᱱᱟᱨ ᱟᱠᱟᱜᱼᱟ᱾ ᱡᱟᱦᱟᱸᱭ ᱥᱚᱢᱟᱡᱽ ᱥᱟᱹᱨᱤᱭᱟᱜ ᱵᱟᱭ ᱟᱯᱱᱟᱨ ᱫᱟᱲᱮᱭᱟᱜᱼᱟ, ᱩᱱᱤ ᱫᱚ ᱞᱟᱦᱟᱜ ᱫᱚ ᱠᱟᱹᱡ ᱥᱚᱢᱵᱷᱚᱵ ᱵᱟᱝ ᱠᱟᱱᱟ᱾ ᱵᱷᱩᱞᱮ ᱵᱷᱟᱴᱠᱮ ᱵᱟᱠᱚ ᱢᱮᱱᱟ, ᱞᱚᱴᱟᱨᱤ ᱞᱮᱠᱟ ᱢᱤᱢᱤᱫᱴᱟᱝ ᱦᱚᱲ ᱠᱚ ᱛᱮᱦᱮᱧ ᱵᱚᱱ ᱞᱟᱦᱟᱜ ᱠᱟᱱᱟ᱾ ᱴᱷᱤᱠ ᱜᱮᱭᱟ, ᱱᱤᱛᱚᱜ ᱤᱧ ᱞᱟᱹᱭᱮᱫ ᱪᱮᱫ, ᱡᱟᱦᱟᱸᱭ ᱯᱟᱨᱴᱤ ᱜᱮᱠᱚ ᱦᱤᱡᱩᱜ, ᱥᱚᱨᱠᱟᱨ ᱫᱚ ᱡᱟᱦᱟᱸ ᱞᱮᱠᱟ ᱜᱮ ᱪᱟᱞᱟᱜ, ᱠᱤᱱᱛᱩ ᱟᱵᱚ ᱡᱮ ᱠᱷᱮᱨᱣᱟᱞ ᱥᱮ ᱟᱵᱚ ᱡᱮ ᱢᱮᱱᱟᱜ ᱵᱚᱱᱟ ᱥᱟᱱᱛᱟᱲ ᱦᱚᱯᱚᱱ ᱞᱟᱹᱜᱤᱫ ᱫᱚ ᱮᱠᱫᱚᱢ ᱜᱮ ᱵᱟᱭ ᱩᱭᱦᱟᱹᱨᱟ, ᱡᱟᱦᱟᱸᱭ ᱥᱚᱨᱠᱟᱨ ᱜᱮ ᱦᱤᱡᱩᱜ᱾ ᱢᱟᱱᱮ ᱚᱠᱚᱭ ᱠᱚ पिछला हुआ जो भी है, मतलब मेरा बोलने का मतलब जो भी पिछड़ा हुआ है उन लोग को कोई सरकार देखता भी नहीं᱾ ᱱᱚᱜᱼᱚ ᱱᱚᱝᱠᱟᱱ ᱠᱟᱛᱷᱟ ᱜᱮ, ᱵᱟᱠᱚ ᱧᱮᱞ ᱵᱚᱱᱟ ᱟᱵᱚ ᱚᱠᱚᱭ ᱠᱚᱵᱚᱱ ᱤᱭᱟᱹ ᱠᱟᱱᱟ᱾ ᱢᱤᱫᱴᱤᱡ ᱡᱤᱱᱤᱥ ᱢᱮᱱᱟᱜᱼᱟ ᱱᱚᱣᱟ ᱨᱮ, ᱟᱹᱞᱤᱧ ᱞᱤᱧ ᱱᱚᱣᱟ ᱠᱟᱛᱷᱟ ᱞᱤᱧ ᱱᱚᱣᱟ ᱨᱮᱞᱤᱧ ᱢᱮᱱ ᱵᱩᱴᱟᱹᱭᱟ᱾ ᱛᱮᱦᱮᱧ ᱫᱚ ᱟᱹᱵᱤᱱᱟᱜ ᱪᱮᱫᱟᱜ ᱮ ᱠᱟᱹᱢᱤᱭᱟ? ᱥᱟᱣᱟᱞ ᱱᱚᱰᱮ ᱦᱤᱡᱩᱜ ᱠᱟᱱᱟ, ᱟᱹᱵᱤᱱ ᱞᱟᱹᱜᱤᱫ ᱪᱮᱫᱟᱜ ᱮ ᱠᱟᱹᱢᱤᱭᱟ? ᱡᱟᱦᱟᱸᱭ ᱦᱚᱲ ᱴᱷᱮᱱ ᱯᱩᱭᱥᱟᱹᱭ ᱟᱹᱜᱩ ᱠᱟᱜᱼᱟᱭ, ᱩᱱᱤᱭᱟᱜ ᱜᱮᱪᱮ ᱢᱟᱲᱟᱝ ᱮ ᱠᱟᱹᱢᱤᱭᱟᱭ? ᱵᱟᱝ, ᱥᱚᱝᱵᱤᱫᱷᱟᱱ ᱨᱮ ᱠᱤᱪᱷᱩ ᱛᱚ ᱚᱞ ᱢᱮᱱᱟᱜᱼᱟ ᱥᱮ, ᱡᱮ ᱱᱩᱠᱩ ᱞᱟᱹᱜᱤᱫ, ᱮᱥᱴᱤ ᱞᱟᱹᱜᱤᱫ ᱱᱚᱝᱠᱟ ᱮᱢ ᱫᱚᱨᱠᱟᱨ, ᱱᱚᱝᱠᱟᱱᱟᱜ ᱛᱚ ᱨᱟᱭᱤᱴᱥ ᱢᱮᱱᱟᱜᱼᱟ ᱥᱮ, ᱥᱮ ᱵᱟᱹᱱᱩᱜ ᱟᱹᱱᱤᱡ ᱟᱵᱚ ᱞᱟᱹᱜᱤᱫ? ᱡᱮᱛᱮᱭᱟᱜ, ᱦᱮᱸ, ᱡᱮᱛᱮᱭᱟᱜ ᱨᱟᱭᱤᱴᱥ ᱢᱮᱱᱟᱜᱼᱟ᱾ ᱟᱨᱴᱤᱠᱮᱞ ᱡᱮᱢᱚᱱ, ᱟᱨᱴᱤᱠᱮᱞ ᱟᱹᱵᱤᱱ 1 ᱠᱷᱚᱱ ᱡᱩᱫᱤ ᱵᱤᱱ ᱧᱮᱞᱟ, ᱟᱨᱴᱤᱠᱮᱞ 12 ᱠᱷᱚᱱ ᱟᱵᱤᱱ ᱯᱨᱚᱯᱟᱨ ᱮᱠᱫᱚᱢ ᱯᱨᱳ ᱟᱹᱫᱤᱵᱟᱹᱥᱤᱭᱟᱜ ᱚᱞ ᱢᱮᱱᱟᱜᱼᱟ᱾ ᱟᱹᱫᱤᱵᱟᱹᱥᱤ, ᱟᱨᱴᱤᱠᱮᱞ 12 ᱠᱷᱚᱱ᱾ ᱢᱟᱱᱮ ᱠᱚᱱᱥᱴᱤᱴᱤᱭᱩᱥᱚᱱ ᱨᱮ ᱞᱟᱜᱽᱵᱷᱟᱜᱽ ᱟᱹᱫᱤᱵᱟᱹᱥᱤᱭᱟᱜ ᱦᱤᱛ ᱞᱟᱹᱜᱤᱫ ᱚᱞ ᱟᱠᱟᱱᱟ᱾ ᱞᱮᱠᱤᱱ ᱛᱮᱦᱮᱧ ᱟᱵᱚᱨᱮᱱ ᱯᱚᱞᱤᱴᱤᱥᱤᱭᱟᱱ ᱠᱚ, ᱟᱹᱞᱤᱧ ᱧᱩᱛᱩᱢ ᱫᱚ ᱵᱟᱹᱞᱤᱧ ᱢᱮᱱᱟ, ᱚᱠᱚᱭ ᱯᱚᱞᱤᱴᱤᱥᱤᱭᱟᱱ ᱛᱮᱦᱮᱧ ᱠᱚᱱᱥᱴᱤᱴᱤᱭᱩᱥᱚᱱ ᱨᱮᱱᱟᱜ ᱠᱟᱛᱷᱟᱭᱮᱜᱼᱟ? ᱚᱠᱚᱭ ᱮᱢᱯᱤ ᱮᱢᱮᱞᱮ? ᱢᱟᱥᱮ ᱟᱹᱵᱤᱱ ᱢᱤᱫᱴᱤᱡ ᱜᱟᱱ ᱞᱟᱹᱭ ᱵᱤᱱ᱾ ᱟᱞᱮ ᱢᱟ ᱯᱚᱞᱤᱴᱤᱥᱤᱭᱟᱱ ᱞᱮ ᱵᱟᱝ ᱠᱟᱱᱟ, ᱥᱳᱥᱟᱞ ᱣᱟᱨᱠᱟᱨ ᱠᱟᱱᱟᱞᱮ, ᱥᱳᱥᱟᱞ ᱮᱠᱴᱤᱵᱷᱤᱥᱴ ᱠᱟᱱᱟᱞᱮ, ᱥᱳᱥᱟᱞ ᱨᱤᱯᱷᱚᱨᱢᱟᱨ ᱠᱟᱱᱟᱞᱮ, ᱥᱳᱥᱟᱞ ᱯᱷᱤᱞᱳᱥᱚᱯᱷᱟᱨ ᱠᱟᱱᱟᱞᱮ᱾ ᱟᱞᱮ ᱥᱚᱢᱟᱡᱽ ᱚᱠᱟ ᱞᱮᱠᱟᱛᱮ ᱠᱮᱴᱮᱡᱚᱜᱼᱟ, ᱞᱟᱦᱟᱜᱼᱟ, ᱚᱱᱟ ᱞᱮ ᱞᱟᱹᱭ ᱟᱠᱚᱣᱟ ᱦᱚᱲ᱾ ᱞᱮᱠᱤᱱ ᱛᱮᱦᱮᱧ ᱱᱚᱣᱟ ᱡᱤᱱᱤᱥ ᱯᱚᱞᱤᱴᱤᱥᱤᱭᱟᱱ, ᱢᱤᱫᱴᱤᱡ ᱵᱤᱭᱩᱨᱳᱠᱨᱮᱴᱥ ᱪᱮᱫᱟᱜ ᱵᱟᱭ ᱞᱟᱹᱭ ᱫᱟᱲᱮᱭᱟᱜ ᱠᱟᱱᱟ? ᱡᱮᱛᱮ ᱚᱫᱷᱤᱠᱟᱨ ᱢᱮᱱᱟᱜᱼᱟ᱾ ᱟᱹᱵᱤᱱ ᱡᱟᱦᱟᱸᱭ ᱵᱤᱱ ᱵᱷᱮᱡᱟᱭᱮ ᱠᱟᱱᱟ, ᱩᱱᱤ constitution, according to constitution, constitution guideline ᱛᱮ ᱩᱱᱤ ᱦᱩᱱᱟᱹᱝ ᱯᱟᱨᱞᱟᱢᱮᱱᱴ ᱨᱮ ᱨᱚᱲ ᱫᱚᱨᱠᱟᱨ ᱡᱮ ᱟᱹᱫᱤᱵᱟᱹᱥᱤᱭᱟᱜ ᱱᱚᱣᱟ ᱱᱚᱣᱟ ᱵᱷᱟᱭᱳᱞᱮᱥᱚᱱ ᱪᱮᱫᱟᱜ ᱦᱩᱭᱩᱜ ᱠᱟᱱᱟ? ᱩᱱᱤ ᱵᱟᱭ ᱨᱚᱲ ᱮᱫᱟ᱾ ᱪᱮᱫᱟᱜ ᱵᱟᱭ ᱨᱚᱲ ᱮᱫᱟ? ᱥᱟᱣᱟᱞ ᱱᱚᱣᱟ ᱦᱤᱡᱩᱜ ᱠᱟᱱᱟ, ᱪᱮᱫᱟᱜ ᱥᱮ ᱚᱸᱰᱮ ᱯᱩᱸᱡᱤᱯᱟᱹᱛᱤᱭᱟᱜ ᱯᱩᱭᱥᱟᱹ ᱟᱹᱜᱩ ᱠᱟᱛᱮᱫ ᱩᱱᱤ ᱟᱢ ᱡᱮ ᱵᱷᱳᱴ ᱮ ᱠᱤᱨᱤᱧ ᱟᱠᱟᱫ ᱟᱭ, ᱛᱮᱦᱮᱧ ᱩᱱᱤ ᱡᱮ ᱟᱢᱟᱜ ᱵᱷᱳᱴ ᱮ ᱠᱤᱨᱤᱧ ᱟᱠᱟᱫ ᱯᱩᱭᱥᱟᱹ, ᱯᱩᱸᱡᱤᱯᱟᱹᱛᱤᱭᱟᱜ ᱯᱩᱭᱥᱟᱹ ᱟᱹᱜᱩ ᱠᱟᱛᱮᱫ, ᱤᱱᱟᱹᱠᱷᱟᱱ ᱟᱢᱟᱜ ᱫᱚ ᱪᱮᱫᱟᱜ ᱮ ᱨᱚᱲᱟᱭ? ᱚᱸᱰᱮ ᱢᱤᱫᱴᱤᱡ ᱛᱤ ᱛᱩᱞ ᱞᱮᱠᱷᱟᱱ ᱜᱮ ᱠᱟᱨᱳᱲ ᱴᱟᱠᱟ ᱧᱟᱢᱚᱜᱼᱟ, ᱡᱟᱦᱟᱸ ᱡᱮ ᱟᱢᱟᱜ ᱠᱷᱤᱞᱟᱯ ᱨᱮ ᱠᱟᱹᱱᱩᱱ ᱵᱮᱱᱟᱜ ᱠᱟᱱᱟ ᱯᱟᱨᱞᱟᱢᱮᱱᱴ ᱨᱮ᱾ ᱛᱮᱦᱮᱧ ᱤᱭᱩᱥᱤᱥᱤ ᱦᱤᱡᱩᱜ ᱠᱟᱱᱟ, ᱤᱭᱩᱡᱤᱥᱤ ᱦᱤᱡᱩᱜ ᱠᱟᱱᱟ, ᱦᱮᱸ? ᱛᱚ ᱟᱹᱵᱤᱱᱟᱜ ᱮᱱᱟᱨᱥᱤ ᱦᱤᱡᱩᱜ ᱠᱟᱱᱟ᱾ ᱱᱚᱣᱟ ᱠᱟᱹᱱᱩᱱ ᱠᱷᱤᱞᱟᱯ ᱨᱮ ᱛᱮᱦᱮᱧ ᱵᱟᱝ ᱠᱚ ᱢᱮᱱ ᱞᱮᱫᱟ ᱢᱤᱫᱴᱤᱡ ᱦᱚᱸ ᱮᱢᱯᱤ᱾ ᱵᱟᱝᱜᱟᱞ ᱨᱮᱦᱚᱸ ᱢᱮᱱᱟᱜ ᱠᱚᱣᱟ, ᱡᱷᱟᱲᱠᱷᱚᱸᱰ ᱨᱮᱦᱚᱸ ᱢᱮᱱᱟᱜ ᱠᱚᱣᱟ, ᱚᱠᱚᱭ ᱦᱚᱸ ᱵᱟᱠᱚ ᱯᱨᱚᱴᱮᱥᱴ ᱞᱮᱫᱼᱟ᱾ ᱤᱱᱟᱹᱠᱷᱟᱱ ᱟᱹᱵᱤᱱ ᱡᱩᱫᱤ ᱟᱹᱵᱤᱱ ᱵᱤᱱ ᱢᱮᱱᱟ ᱠᱚᱱᱥᱴᱤᱴᱤᱭᱩᱥᱚᱱ ᱨᱮ ᱚᱱᱟ ᱚᱫᱷᱤᱠᱟᱨ ᱵᱟᱹᱱᱩᱜ ᱟᱱᱟ, ᱢᱮᱱᱟᱜᱼᱟ, ᱱᱤᱦᱟᱹᱛᱤ ᱢᱮᱱᱟᱜᱼᱟ᱾ ᱞᱮᱠᱤᱱ ᱱᱚᱣᱟ ᱡᱤᱱᱤᱥ ᱛᱮᱦᱮᱧ ᱳᱵᱷᱟᱨᱞᱩᱠᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱛᱮᱦᱮᱧ ᱫᱚ ᱵᱩᱲᱵᱟᱹᱠ ᱠᱷᱟᱹᱛᱤᱨ ᱛᱮᱫᱚ ᱵᱟᱝᱟ, ᱟᱵᱚ ᱫᱚ ᱛᱮᱦᱮᱧ ᱫᱚᱵᱚᱱ ᱡᱩᱢᱵᱽᱲᱤ ᱟᱠᱟᱱ ᱠᱷᱟᱹᱛᱤᱨ ᱛᱮ, ᱨᱮᱸᱜᱮᱡ ᱟᱠᱟᱱ ᱠᱷᱟᱹᱛᱤᱨ ᱛᱮ ᱟᱵᱚᱣᱟᱜ ᱠᱟᱛᱷᱟ ᱫᱚ ᱵᱟᱝ ᱨᱚᱲᱚᱜᱚᱜ ᱠᱟᱱᱟ᱾ ᱢᱟᱱᱮ ᱵᱟᱠᱚ ᱢᱮᱱᱟ, ᱨᱮᱸᱜᱮᱡ ᱦᱚᱲ ᱫᱚ ᱡᱩᱢᱵᱽᱲᱤᱜᱼᱟᱭ᱾ ᱨᱮᱸᱜᱮᱡ ᱦᱚᱲ ᱛᱟᱦᱮᱱ ᱠᱷᱟᱱ ᱫᱚᱵᱤᱱ ᱡᱩᱢᱵᱽᱲᱤᱜᱼᱟ, ᱡᱟᱦᱟᱸᱭ ᱜᱮ ᱫᱮᱠᱷᱟᱣ ᱟᱵᱤᱱᱟ ᱠᱟᱹᱡ ᱵᱤᱱ ᱞᱟᱞᱚᱪᱚᱜ ᱜᱮᱭᱟ᱾ ᱟᱫᱚ ᱟᱵᱚᱨᱮᱱ ᱮᱢᱯᱤ ᱮᱢᱮᱞᱮ ᱠᱚ ᱚᱱᱠᱟ ᱜᱮ ᱞᱟᱞᱚᱪ ᱟᱠᱟᱱᱟ᱾ ᱫᱤᱞᱞᱤ ᱨᱮᱱᱟᱜ ᱡᱩᱫᱤ ᱢᱤᱫ ᱫᱷᱟᱣ ᱦᱟᱣᱟᱭ ᱡᱚᱢ ᱟᱠᱟᱫᱼᱟ, ᱮᱱᱠᱷᱟᱱ ᱫᱚ ᱟᱹᱵᱤᱱᱟᱜ ᱫᱚ ᱡᱮᱛᱮ ᱦᱤᱲᱤᱧᱟᱭ, ᱟᱹᱵᱤᱱᱟᱜ ᱡᱮᱛᱮ ᱦᱤᱲᱤᱧᱟᱭ, ᱟᱨ ᱟᱹᱵᱤᱱ ᱩᱱᱤᱭᱟᱜ ᱜᱮ ᱩᱭᱦᱟᱹᱨᱟᱭ, ᱡᱟᱦᱟᱸᱭᱟᱜ ᱯᱩᱭᱥᱟᱹᱭ ᱦᱟᱛᱟᱣ ᱟᱠᱟᱫ᱾ ᱩᱱᱤ ᱥᱟᱨᱟ ᱠᱷᱚᱱ ᱦᱚᱴᱚᱨᱟᱭᱟᱭ ᱛᱚ, "ᱮᱭ, ᱤᱧᱟᱜ ᱠᱟᱛᱷᱟᱢ ᱨᱚᱲᱮᱫᱼᱟ ᱪᱮ ᱵᱟᱝᱟ ᱦᱟᱸᱰᱮ?" ᱟᱨ ᱚᱱᱟ ᱠᱟᱛᱷᱟ ᱡᱩᱫᱤ ᱚᱸᱰᱮ ᱵᱟᱭ ᱨᱚᱲᱟᱭ, ᱤᱱᱟᱹ ᱠᱷᱟᱱ ᱫᱚᱦᱲᱟ ᱫᱷᱟᱣ ᱴᱤᱠᱤᱴ ᱦᱚᱸ ᱵᱟᱭ ᱧᱟᱢᱟᱭ᱾ ᱤᱱᱟᱹ ᱠᱷᱟᱱ ᱴᱤᱠᱤᱴ ᱡᱩᱫᱤ ᱵᱟᱭ ᱧᱟᱢᱟ, ᱤᱱᱟᱹ ᱠᱷᱟᱱ ᱩᱱᱤ ᱢᱟ ᱰᱷᱮᱨᱮ ᱵᱚᱛᱚᱨᱚᱜᱼᱟᱭ᱾ ᱛᱚ ᱟᱹᱵᱤᱱ ᱢᱟ ᱡᱟᱦᱟᱸᱭ ᱠᱷᱚᱱ ᱜᱮ ᱴᱤᱠᱤᱴ ᱮ ᱟᱹᱜᱩᱭᱟ ᱱᱟᱦᱟᱜ, ᱟᱹᱵᱤᱱ ᱵᱷᱳᱴ ᱵᱤᱱ ᱮᱢᱟᱭ ᱜᱮᱭᱟ᱾ ᱩᱱᱤ ᱵᱟᱲᱟᱭᱟᱭ ᱡᱮ ᱯᱩᱭᱥᱟᱹ ᱛᱟᱦᱮᱱ ᱠᱷᱟᱱ ᱜᱮ ᱱᱟᱦᱟᱜ ᱤᱧ ᱫᱚ ᱟᱹᱫᱤᱢ ᱱᱩᱠᱩ ᱠᱷᱮᱨᱣᱟᱲ ᱫᱚᱧ ᱮᱲᱮ ᱠᱚᱜᱮᱭᱟ᱾ ᱱᱚᱣᱟ ᱠᱟᱱᱟ ᱥᱟᱹᱨᱤᱭᱟᱜ ᱠᱟᱛᱷᱟ᱾ ᱚᱱᱟ ᱞᱟᱹᱜᱤᱫ ᱛᱮ ᱟᱵᱚ ᱥᱟᱜ ᱫᱚ ᱱᱚᱣᱟ ᱦᱩᱭᱩᱜ ᱠᱟᱱᱟ ᱠᱷᱮᱞᱟ᱾ ᱚᱱᱮ 76 ᱤᱭᱟᱨᱥ ᱠᱷᱚᱱ ᱱᱚᱣᱟ ᱜᱮ ᱛᱟᱵᱚᱱ ᱟᱵᱚ ᱥᱟᱜ ᱫᱚ ᱮᱲᱮ ᱮᱲᱮ ᱜᱮ ᱪᱟᱞᱟᱜ᱾ ᱱᱚᱣᱟ ᱠᱟᱱᱟ ᱥᱟᱹᱨᱤᱭᱟᱜ᱾ ᱡᱩᱫᱤ ᱟᱵᱚᱣᱟᱜ ᱡᱟᱦᱟᱱᱟᱜ ᱥᱚᱝᱜᱚᱴᱷᱚᱱ ᱛᱟᱦᱮᱱᱟ, ᱚᱱᱟ ᱦᱤᱥᱟᱹᱵ ᱛᱮ ᱡᱩᱫᱤ ᱥᱟᱱᱛᱟᱲᱟᱜ ᱢᱤᱫᱴᱟᱝ ᱯᱟᱨᱴᱤ ᱛᱟᱦᱮᱱᱟ, ᱛᱟᱦᱚᱞᱮ ᱛᱚ ᱩᱱᱤ ᱤᱭᱟᱹ ᱫᱟᱲᱮᱭᱟᱜᱼᱟ, ᱠᱤᱱᱛᱩ ᱚᱱᱟ ᱠᱷᱟᱹᱛᱤᱨ ᱤᱠᱳᱱᱚᱢᱤᱠᱟᱞ ᱰᱟᱣᱩᱱ᱾ ᱱᱚᱣᱟ ᱜᱮᱛᱚ ᱱᱤᱛᱚᱜ ᱢᱤᱫᱴᱟᱝ ᱟᱵᱚᱣᱟᱜ ᱧᱮᱞᱚᱜ ᱠᱟᱱᱟ ᱡᱮ ᱟᱵᱚᱣᱟᱜ ᱯᱚᱨᱤᱠᱟᱴᱷᱟᱢᱳ ᱵᱟᱝ ᱵᱷᱟᱜᱮᱭᱟ᱾ ᱟᱫᱚ ᱪᱮᱫ, ᱡᱟᱨ ᱡᱚᱱᱱᱚ ᱢᱤᱫᱴᱟᱝ ᱯᱟᱨᱴᱤ ᱦᱚᱸ ᱵᱟᱠᱚ ᱛᱤᱸᱜᱩ ᱫᱟᱲᱮᱭᱟᱜᱼᱟ, ᱡᱟᱦᱟᱸᱭ ᱡᱮ ᱞᱟᱹᱲᱦᱟᱹᱭ ᱠᱟᱛᱮ ᱮ ᱪᱟᱞᱟᱜᱼᱟᱭ ᱚᱸᱰᱮ, ᱚᱱᱠᱟ ᱢᱟ ᱵᱟᱝ ᱜᱟᱱᱚᱜ ᱠᱟᱱᱟ ᱥᱮ᱾ ᱚᱱᱟ ᱦᱩᱭᱩᱜ ᱠᱟᱱᱟ ᱠᱟᱛᱷᱟ᱾ ᱛᱟᱦᱚᱞᱮ ᱚᱱᱟ ᱠᱚᱫᱚ ᱢᱤᱫᱴᱤᱡ ᱡᱤᱱᱤᱥ ᱱᱚᱣᱟ ᱨᱮ ᱵᱤᱠᱚᱞᱯ ᱢᱮᱱᱟᱜᱼᱟ ᱱᱤᱛᱚᱜ᱾ ᱟᱵᱚ ᱡᱩᱫᱤ ᱥᱚᱢᱟᱡᱽ, ᱟᱵᱚ ᱥᱟᱶᱛᱟ ᱡᱩᱫᱤ ᱮᱵᱷᱮᱱᱚᱜᱼᱟᱭ, ᱤᱱᱟᱹᱠᱷᱟᱱ ᱡᱟᱦᱟᱸ ᱞᱮᱠᱟ ᱟᱹᱵᱤᱱᱟᱜ ᱨᱟᱡᱚᱥᱛᱷᱟᱱ ᱨᱮ ᱵᱷᱟᱨᱚᱛ ᱟᱹᱫᱤᱵᱟᱹᱥᱤ ᱯᱟᱨᱴᱤ ᱧᱩᱛᱩᱢ ᱛᱮ ᱡᱟᱦᱟᱸ ᱡᱮ ᱯᱟᱨᱴᱤ ᱨᱮᱡᱤᱥᱴᱨᱮᱥᱚᱱ ᱮ ᱧᱟᱢ ᱟᱠᱟᱫ, ᱵᱷᱟᱨᱚᱛ ᱨᱮ ᱢᱤᱫᱴᱤᱡ ᱡᱟᱹᱛᱤ ᱟᱫᱷᱟᱨ ᱛᱮᱫᱚ ᱢᱤᱫᱴᱤᱡ ᱜᱮ ᱟᱹᱫᱤᱵᱟᱹᱥᱤ ᱯᱟᱨᱴᱤ ᱨᱮᱡᱤᱥᱴᱟᱨᱰ ᱟᱠᱟᱱᱟ ᱱᱤᱛᱚᱜ᱾ ᱤᱱᱟᱹᱠᱷᱟᱱ ᱱᱚᱣᱟ ᱠᱷᱚᱱ ᱱᱤᱛᱚᱜ ᱡᱮᱢᱚᱱ ᱟᱠᱚ ᱯᱩᱱᱭᱟᱹ ᱮᱢᱯᱤ ᱠᱚ, ᱮᱢᱮᱞᱮ ᱠᱚ ᱫᱟᱲᱮᱭᱮᱱᱟ, ᱱᱤᱛᱚᱜ ᱟᱨᱦᱚᱸ ᱱᱟᱦᱟᱜ ᱟᱹᱰᱤ ᱜᱟᱱ ᱮᱢᱯᱤ ᱠᱚ ᱫᱟᱲᱮᱜ ᱠᱟᱱᱟ᱾ ᱛᱚ ᱟᱵᱚᱣᱟᱜ ᱱᱚᱣᱟ ᱟᱵᱚᱣᱟᱜ ᱱᱚᱨᱛᱷ ᱤᱥᱴ ᱯᱟᱥᱴᱟ ᱨᱮ, ᱤᱱᱰᱤᱭᱟ ᱨᱮᱱᱟᱜ ᱱᱚᱨᱛᱷ ᱤᱥᱴ ᱯᱟᱥᱴᱟ ᱨᱮ ᱟᱵᱚᱣᱟᱜ ᱥᱟᱢᱟᱡᱤᱠ ᱡᱟᱦᱟᱸ ᱛᱟᱵᱚᱱ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱨᱮ ᱟᱵᱚᱨᱮᱱ ᱦᱚᱲ ᱠᱚ, ᱚᱱᱟ ᱟᱵᱚ ᱡᱩᱢᱤᱫ ᱵᱟᱹᱱᱩᱜ ᱵᱚᱱᱟ᱾ ᱟᱵᱚ ᱡᱩᱢᱤᱫ ᱵᱟᱝ ᱠᱷᱟᱹᱛᱤᱨ ᱛᱮ ᱛᱮᱦᱮᱧ ᱟᱵᱚ ᱫᱚ ᱟᱵᱚᱨᱮᱱ ᱡᱟᱦᱟᱸ ᱨᱮ ᱟᱹᱰᱤ ᱥᱟᱸᱜᱮ ᱟᱭᱢᱟ ᱢᱮᱱᱟᱜ ᱵᱚᱱᱟ, ᱟᱹᱰᱤ ᱟᱭᱢᱟ ᱥᱟᱸᱜᱮ ᱢᱮᱱᱟᱜ ᱵᱚᱱᱟ᱾ ᱚᱱᱟ ᱟᱭᱢᱟ ᱥᱟᱸᱜᱮ ᱛᱟᱦᱮᱱ ᱛᱩᱞᱩᱡ ᱦᱚᱸ, ᱟᱭᱢᱟ ᱛᱟᱦᱮᱱ ᱛᱩᱞᱩᱡ ᱦᱚᱸ ᱛᱮᱦᱮᱧ ᱟᱵᱚ ᱚᱸᱰᱮ ᱵᱚᱱ ᱦᱟᱨᱟᱜ ᱠᱟᱱᱟ᱾ ᱪᱮᱫᱟᱜ? ᱚᱱᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱧᱩᱛᱩᱢ ᱜᱮ, ᱡᱮᱢᱚᱱ ᱛᱮᱦᱮᱧ ᱡᱮᱢᱚᱱ ᱡᱷᱟᱲᱠᱷᱚᱸᱰ ᱢᱩᱠᱛᱤ ᱢᱳᱨᱪᱟ ᱢᱮᱱᱟᱜᱼᱟ, ᱡᱷᱟᱲᱠᱷᱚᱸᱰ ᱨᱮ ᱥᱚᱨᱠᱟᱨ ᱪᱟᱞᱟᱜ ᱠᱟᱱᱟ, ᱮᱱ ᱨᱮᱦᱚᱸ ᱥᱚᱨᱠᱟᱨ ᱱᱚᱰᱮ ᱛᱟᱦᱮᱱ ᱛᱩᱞᱩᱡ ᱨᱮᱦᱚᱸ ᱪᱮᱫᱟᱜ ᱮ ᱦᱟᱨᱟᱜ ᱟᱭ? ᱠᱟᱨᱚᱱ ᱦᱩᱭᱩᱜ ᱠᱟᱱᱟ ᱟᱵᱚ ᱫᱚ ᱚᱱᱟ ᱮᱣᱟᱨᱱᱮᱥ ᱞᱮᱵᱮᱞ ᱡᱟᱦᱟᱸ ᱢᱮᱱᱟᱜᱼᱟ ᱪᱮ ᱟᱹᱛᱩ ᱚᱲᱟᱜ ᱨᱮ, ᱚᱱᱟ ᱟᱹᱰᱤ ᱡᱤᱨᱳ ᱜᱮᱭᱟ᱾ ᱟᱹᱛᱩ ᱚᱲᱟᱜ ᱨᱮ ᱚᱞ ᱯᱟᱲᱦᱟᱣ ᱥᱤᱠᱷᱱᱟᱹᱛ ᱦᱚᱲ ᱢᱮᱱᱟᱜ ᱠᱚᱣᱟ, ᱱᱩᱠᱩ ᱦᱚᱸᱠᱚ ᱡᱩᱢᱲᱤ ᱜᱮᱭᱟ᱾ ᱟᱵᱚᱨᱮᱱ ᱢᱟᱹᱡᱷᱤ ᱢᱟ ᱵᱮᱪᱟᱨᱟ ᱤᱱᱳᱥᱮᱱᱴ ᱜᱮᱭᱟ ᱠᱚ, ᱩᱱᱠᱩ ᱫᱚ ᱯᱚᱞᱤᱴᱤᱠᱥ ᱵᱟᱠᱚ ᱵᱟᱲᱟᱭᱟ, ᱰᱤᱯᱞᱳᱢᱮᱥᱤ ᱦᱚᱸ ᱵᱟᱠᱚ ᱵᱟᱲᱟᱭᱟ᱾ ᱩᱱᱤ ᱡᱟᱦᱟᱸ ᱞᱮᱠᱟ ᱩᱱᱠᱩ ᱚᱞ ᱯᱟᱲᱦᱟᱣ ᱦᱚᱲ ᱠᱚ ᱯᱟᱴ ᱠᱚ ᱯᱟᱲᱦᱟᱣ ᱠᱚᱣᱟ, ᱚᱱᱠᱟ ᱛᱮᱜᱮ ᱩᱱᱤ ᱟᱹᱪᱩᱨᱚᱜᱼᱟᱭ᱾ ᱤᱱᱟᱹᱠᱷᱟᱱ ᱟᱹᱵᱤᱱᱟᱜ ᱛᱤᱱᱟᱹᱜ ᱠᱷᱟᱨᱟᱯ ᱥᱛᱷᱤᱛᱤ ᱢᱮᱱᱟᱜᱼᱟ᱾ ᱟᱹᱵᱤᱱ ᱥᱟᱱᱛᱟᱲ ᱜᱟᱛᱟᱠ, ᱥᱟᱱᱛᱟᱲ ᱠᱚᱢᱤᱴᱤ, ᱥᱟᱱᱛᱟᱲ ᱯᱟᱨᱴᱤ ᱵᱮᱱᱟᱣ ᱵᱤᱱ, ᱟᱹᱫᱤᱵᱟᱹᱥᱤ ᱯᱟᱨᱴᱤ ᱵᱮᱱᱟᱣ ᱟᱠᱟᱱ ᱜᱮᱭᱟ᱾ ᱟᱵᱚ ᱵᱚᱱ ᱫᱟᱲᱮᱭᱟᱜᱼᱟ ᱦᱩᱱᱟᱹᱝ ᱡᱮᱛᱮ ᱵᱷᱟᱨᱚᱛ ᱨᱮ ᱞᱟᱹᱭ ᱵᱤᱱ ᱠᱟᱱᱟ, 60ᱴᱤ ᱠᱷᱚᱱ 70ᱴᱤ ᱥᱤᱴ, ᱮᱢᱯᱤ, ᱮᱢᱮᱞᱮ ᱢᱟ ᱢᱮᱱ ᱞᱮᱠᱷᱟᱱ ᱥᱚᱨᱠᱟᱨ ᱜᱮ ᱡᱮᱛᱮ, ᱵᱟᱝᱜᱟᱞ ᱨᱮ ᱟᱵᱚᱣᱟᱜ ᱥᱚᱨᱠᱟᱨ ᱵᱮᱱᱟᱜᱼᱟ, ᱡᱷᱟᱲᱠᱷᱚᱸᱰ ᱨᱮ ᱟᱵᱚᱣᱟᱜ ᱥᱚᱨᱠᱟᱨ ᱵᱮᱱᱟᱜᱼᱟ, ᱩᱲᱤᱥᱥᱟ ᱨᱮ ᱥᱚᱨᱠᱟᱨ ᱟᱵᱚᱣᱟᱜ ᱵᱮᱱᱟᱜᱼᱟ, ᱢᱚᱫᱽᱫᱷᱚ ᱯᱨᱚᱫᱮᱥ ᱨᱮ ᱟᱵᱚᱣᱟᱜ ᱥᱚᱨᱠᱟᱨ ᱵᱮᱱᱟᱜᱼᱟ, ᱪᱷᱚᱛᱛᱤᱥᱜᱚᱲ ᱨᱮ ᱵᱮᱱᱟᱜᱼᱟ, ᱢᱚᱦᱟᱨᱟᱥᱴᱨᱚ ᱨᱮ ᱵᱮᱱᱟᱜᱼᱟ, ᱜᱩᱡᱽᱨᱟᱴ ᱨᱮ, ᱨᱟᱡᱚᱥᱛᱷᱟᱱ ᱨᱮ ᱵᱮᱱᱟᱜᱼᱟ᱾ ᱩᱱᱟᱹᱜ ᱥᱟᱸᱜᱮ ᱢᱮᱱᱟᱜ ᱵᱚᱱᱟ᱾ ᱟᱹᱞᱤᱧ ᱢᱟ ᱜᱚᱴᱟ ᱞᱤᱧ ᱫᱟᱬᱟ ᱟᱠᱟᱫ ᱛᱚ ᱡᱮᱛᱮ ᱥᱴᱮᱴ᱾ ᱟᱹᱞᱤᱧ ᱯᱩᱨᱟᱹ ᱵᱷᱳᱜᱳᱞᱤᱠ ᱚᱸᱰᱮᱱᱟᱜ ᱡᱤᱭᱳᱜᱨᱟᱯᱷᱤᱠᱟᱞ ᱞᱤᱧ ᱵᱟᱲᱟᱭᱟ, ᱟᱹᱞᱤᱧ ᱚᱸᱰᱮᱱᱟᱜ ᱰᱮᱢᱳᱜᱨᱟᱯᱷᱤ ᱞᱤᱧ ᱵᱟᱲᱟᱭᱟ᱾ ᱞᱮᱠᱤᱱ ᱛᱮᱦᱮᱧ ᱚᱱᱟ ᱠᱷᱟᱹᱛᱤᱨ ᱟᱵᱚ ᱵᱟᱵᱚᱱ ᱫᱟᱲᱮᱭᱟᱜ ᱠᱟᱱᱟ᱾ ᱛᱮᱦᱮᱧ ᱟᱵᱚ ᱥᱚᱢᱟᱡᱽ ᱨᱮ ᱚᱞ ᱯᱟᱲᱦᱟᱣ ᱥᱤᱠᱷᱱᱟᱹᱛ ᱦᱚᱲᱟᱜ ᱱᱮᱨᱮᱴᱤᱵᱷ ᱥᱮᱱᱥ, ᱚᱱᱟ ᱱᱮᱨᱮᱴᱤᱵᱷ ᱠᱷᱟᱹᱛᱤᱨ ᱛᱮ ᱱᱮᱜᱮᱴᱤᱵᱷᱤᱴᱤ ᱡᱟᱹᱥᱛᱤ ᱛᱟᱠᱚ ᱢᱮᱱᱟᱜᱼᱟ, ᱥᱚᱪ, ᱩᱭᱦᱟᱹᱨ᱾ ᱚᱱᱟ ᱠᱷᱟᱹᱛᱤᱨ ᱛᱮ ᱛᱮᱦᱮᱧ ᱟᱵᱚ ᱯᱚᱞᱤᱴᱤᱠᱥ ᱨᱮ ᱵᱟᱝᱵᱚᱱ, ᱵᱚᱨᱪᱚᱥᱥᱚ ᱵᱟᱠᱚ ᱢᱮᱱᱟ, ᱵᱚᱨᱪᱚᱥᱥᱚ ᱵᱟᱵᱚᱱ ᱟᱹᱜᱩ ᱫᱟᱲᱮᱭᱟᱜ ᱠᱟᱱᱟ᱾ ᱟᱫᱚ ᱚᱱᱟ ᱛᱮᱞᱤᱧ ᱢᱮᱱᱟ, ᱚᱞ ᱯᱟᱲᱦᱟᱣ ᱦᱚᱲ ᱡᱟᱦᱟᱸ ᱛᱤᱱᱟᱹᱜ ᱥᱚᱢᱟᱡᱽ ᱠᱚ ᱱᱩᱠᱥᱟᱱᱟ, ᱱᱤᱨᱤᱦ ᱦᱚᱲ ᱫᱚ, ᱟᱹᱛᱩ ᱚᱲᱟᱜ ᱦᱚᱲ ᱫᱚ ᱩᱱᱟᱹᱜ ᱫᱚ ᱵᱟᱠᱚ ᱱᱩᱠᱥᱟᱱᱮᱜᱼᱟ᱾ ᱟᱹᱛᱩ ᱚᱲᱟᱜ ᱦᱚᱲ ᱫᱚ ᱤᱱᱳᱥᱮᱱᱴ ᱜᱮᱭᱟ ᱠᱚ, ᱢᱟᱹᱡᱷᱤ ᱠᱚᱠᱚ ᱤᱱᱳᱥᱮᱱᱴ ᱜᱮᱭᱟ, ᱢᱟᱹᱡᱷᱤ ᱠᱚ ᱯᱟᱨᱜᱟᱱᱟ ᱠᱚᱠᱚ ᱤᱱᱳᱥᱮᱱᱴ ᱜᱮᱭᱟ, ᱟᱵᱚ ᱩᱱᱠᱩ ᱵᱟᱵᱚᱱ ᱜᱟᱭᱤᱰ ᱮᱫ ᱠᱚᱣᱟ᱾ ᱟᱫᱚ ᱚᱱᱟᱛᱮ ᱟᱹᱞᱤᱧᱟᱜ ᱢᱮᱱ ᱡᱮ ᱥᱚᱢᱚᱭ ᱢᱮᱱᱟᱜᱼᱟ ᱱᱤᱛᱚᱜ ᱦᱚᱸ, ᱤᱞᱮᱠᱥᱚᱱ ᱟᱹᱣᱨᱤ ᱮᱦᱚᱵ ᱩᱛᱟᱹᱨᱚᱜᱼᱟ, ᱱᱤᱛᱚᱜ ᱦᱚᱸ ᱚᱞ ᱯᱟᱲᱦᱟᱣ ᱦᱚᱲ ᱡᱩᱫᱤ ᱟᱹᱛᱩ ᱟᱹᱛᱩ ᱯᱚᱧᱪᱟᱭᱮᱛ ᱞᱮᱵᱮᱞ ᱨᱮ ᱡᱩᱫᱤ ᱡᱤᱢᱢᱮᱣᱟᱨᱤ ᱠᱚ ᱦᱟᱛᱟᱣᱟ, ᱱᱤᱡᱮ ᱡᱤᱢᱢᱮᱣᱟᱨᱤ ᱠᱚ ᱦᱟᱛᱟᱣᱟ, ᱤᱱᱟᱹᱠᱷᱟᱱ ᱩᱱᱠᱩ ᱢᱟᱨᱣᱟᱲᱤ ᱠᱚᱣᱟᱜ ᱯᱩᱭᱥᱟᱹ ᱵᱮᱠᱟᱨᱚᱜᱼᱟ᱾ ᱡᱟᱦᱟᱸᱭ ᱜᱮ ᱯᱩᱭᱥᱟᱹ ᱠᱚ ᱟᱹᱜᱩ ᱠᱟᱜᱼᱟ ᱯᱚᱞᱤᱴᱤᱥᱤᱭᱟᱱ, ᱜᱟᱞᱟᱛ ᱦᱚᱲ ᱪᱮᱫᱟᱜ ᱵᱷᱳᱴᱟᱭᱟᱢ? ᱥᱟᱹᱨᱤ ᱦᱚᱲ ᱵᱷᱳᱴᱟᱭ ᱢᱮ, ᱵᱮᱥ ᱦᱚᱲ ᱵᱷᱳᱴᱟᱭ ᱢᱮ, ᱡᱟᱦᱟᱸᱭ ᱡᱮ ᱟᱢᱟᱜ ᱥᱚᱢᱟᱡᱽ ᱨᱮᱱᱟᱜ, ᱟᱢᱟᱜ ᱡᱟᱹᱛᱤ ᱨᱮᱱᱟᱜ, ᱟᱢᱟᱜ ᱫᱷᱚᱨᱚᱢ ᱨᱮᱱᱟᱜ, ᱟᱢᱟᱜ ᱵᱷᱟᱥᱟ ᱨᱮᱱᱟᱜ ᱨᱚᱲ ᱫᱟᱲᱮᱭᱟᱜ ᱢᱟᱭ, ᱟᱢᱟᱜ ᱦᱚᱠ ᱟᱹᱭᱫᱟᱹᱨᱤ ᱵᱤᱨ ᱵᱩᱨᱩ ᱨᱮᱱᱟᱜ ᱨᱚᱲ ᱫᱟᱲᱮᱭᱟᱜ ᱢᱟᱭ᱾ ᱛᱮᱦᱮᱧ ᱟᱵᱚ ᱜᱚᱴᱟ ᱠᱚ ᱯᱮᱥᱟᱵ ᱟᱵᱚᱱ ᱠᱟᱱᱟ, ᱚᱠᱟ ᱨᱮᱠᱚ ᱞᱩᱜᱽᱲᱤ ᱠᱚ ᱚᱪᱚᱜᱮᱫ ᱵᱚᱱᱟ, ᱚᱠᱟ ᱨᱮᱠᱚ ᱵᱟᱞᱟᱛᱠᱟᱨᱮᱫ ᱵᱚᱱᱟ, ᱦᱮᱸ, ᱚᱠᱟ ᱵᱩᱨᱩ ᱠᱷᱚᱱ ᱠᱚ ᱞᱟᱜᱟᱭᱮᱫ ᱵᱚᱱᱟ᱾ ᱛᱮᱦᱮᱧ ᱟᱹᱰᱤ ᱢᱟᱨᱟᱝ ᱥᱟᱝᱜᱷᱟᱛᱤᱠ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱚᱠᱚᱭ ᱢᱮᱱᱮᱫᱼᱟ ᱱᱚᱣᱟ ᱠᱟᱛᱷᱟ? ᱚᱠᱚᱭ ᱠᱟᱱᱟ ᱱᱚᱣᱟ ᱨᱤᱱᱤᱡ ᱫᱩᱥᱢᱟᱱ? ᱱᱚᱣᱟ ᱠᱚ ᱠᱞᱤᱭᱟᱨ ᱨᱮᱠᱚ ᱢᱮᱱ ᱢᱟᱥᱮ, ᱚᱠᱚᱭ ᱯᱚᱞᱤᱴᱤᱥᱤᱭᱟᱱ ᱮ ᱢᱮᱱ ᱫᱟᱲᱮᱭᱟᱜ ᱠᱷᱟᱱ ᱟᱹᱞᱤᱧ ᱞᱮᱠᱟ ᱰᱤᱵᱮᱴ ᱫᱟᱲᱮᱭᱟᱜ ᱢᱟᱭ, ᱞᱟᱭᱤᱵᱷ ᱨᱮ ᱰᱤᱵᱮᱴ ᱢᱟᱭ, ᱟᱹᱞᱤᱧ ᱞᱤᱧ ᱢᱟᱱᱟᱣᱮᱭᱟ᱾ ᱚᱠᱚᱭ ᱯᱚᱞᱤᱴᱤᱥᱤᱭᱟᱱ ᱦᱚᱸ ᱱᱚᱣᱟ ᱨᱤᱱᱤᱡ ᱠᱟᱞᱯᱨᱤᱴᱟᱜ ᱧᱩᱛᱩᱢ ᱵᱟᱠᱚ ᱢᱮᱱ ᱫᱟᱲᱮᱭᱟᱜᱼᱟ, ᱟᱹᱞᱤᱧ ᱫᱚᱞᱤᱧ ᱢᱮᱱ ᱫᱟᱲᱮᱭᱟᱜᱼᱟ᱾ ᱟᱹᱞᱤᱧ ᱩᱱᱠᱩ ᱠᱟᱞᱯᱨᱤᱴ ᱞᱤᱧ ᱢᱮᱱ ᱫᱟᱲᱮᱭᱟᱠᱚᱣᱟ? ᱟᱹᱞᱤᱧ ᱫᱚ ᱱᱚᱰᱮ ᱫᱚᱞᱤᱧ ᱵᱟᱲᱟᱭᱟ ᱡᱮ ᱱᱚᱰᱮ ᱫᱚ ᱡᱮᱛᱮ ᱠᱚᱨᱯᱳᱨᱮᱴ ᱠᱚ ᱠᱟᱞᱯᱨᱤᱴ ᱠᱟᱱᱟ᱾ ᱠᱚᱨᱯᱳᱨᱮᱴ ᱜᱮ ᱫᱤᱥᱚᱢ ᱠᱚ ᱪᱟᱞᱟᱣᱮᱫᱼᱟ, ᱯᱚᱞᱤᱴᱤᱥᱤᱭᱟᱱ ᱫᱚ ᱵᱟᱠᱚ ᱪᱟᱞᱟᱣᱮᱫᱼᱟ᱾ ᱟᱨ ᱚᱱᱟ ᱯᱩᱭᱥᱟᱹ ᱛᱮᱜᱮ, ᱠᱚᱨᱯᱳᱨᱮᱴᱟᱜ ᱯᱩᱭᱥᱟᱹ ᱛᱮᱜᱮ ᱵᱤᱭᱩᱨᱳᱠᱨᱮᱴᱥ ᱠᱚ ᱮᱱᱮᱡ ᱠᱟᱱᱟ᱾ ᱟᱨ ᱩᱱᱠᱩ ᱵᱤᱭᱩᱨᱳᱠᱨᱮᱴᱥ ᱱᱚᱰᱮ ᱡᱟᱦᱟᱸ ᱡᱮ ᱠᱚᱱᱥᱴᱤᱴᱤᱭᱩᱥᱚᱱ ᱨᱮᱱᱟᱜ ᱚᱛᱷ ᱡᱚᱢ ᱠᱟᱛᱮ ᱦᱤᱡᱩᱜ ᱠᱟᱱᱟ ᱪᱮ, ᱥᱚᱯᱚᱛ ᱡᱚᱢ ᱠᱟᱛᱮ ᱦᱤᱡᱩᱜ ᱠᱟᱱᱟ, ᱡᱮᱛᱮ ᱠᱷᱚᱱ ᱢᱟᱨᱟᱝ ᱫᱮᱥ ᱫᱨᱳᱦᱤ ᱫᱚ ᱩᱱᱠᱩ ᱵᱤᱭᱩᱨᱳᱠᱨᱮᱴᱥ ᱠᱟᱱᱟ ᱠᱚ᱾ 76 ᱥᱟᱞ ᱠᱷᱚᱱ ᱫᱤᱥᱚᱢ ᱱᱩᱠᱩ ᱠᱚ ᱪᱟᱞᱟᱣᱮᱫᱼᱟ, ᱯᱚᱞᱤᱴᱤᱥᱤᱭᱟᱱ ᱫᱚ ᱵᱟᱠᱚ ᱪᱟᱞᱟᱣᱮᱫᱼᱟ᱾ ᱠᱟᱹᱱᱩᱱ ᱵᱮᱱᱟᱣ ᱠᱟᱛᱮ ᱦᱚᱸ ᱩᱱᱠᱩ ᱠᱟᱹᱱᱩᱱ ᱨᱮᱱᱟᱜ ᱢᱟᱱᱮ ᱵᱟᱠᱚ ᱵᱟᱲᱟᱭᱟ᱾ ᱚᱱᱟᱛᱮ ᱵᱤᱭᱩᱨᱳᱠᱨᱮᱴᱥ ᱟᱵᱚ ᱱᱚᱰᱮ ᱵᱩᱡᱷᱟᱹᱣ ᱦᱩᱭᱩᱜᱼᱟ, ᱵᱤᱭᱩᱨᱳᱠᱨᱮᱴᱥ ᱠᱚᱣᱟᱜ ᱯᱟᱣᱟᱨ ᱴᱷᱤᱠᱟᱹ ᱦᱩᱭᱩᱜᱼᱟ᱾ ᱩᱱᱠᱩ ᱵᱤᱭᱩᱨᱳᱠᱨᱮᱴᱥ ᱡᱟᱦᱟᱸ ᱦᱤᱞᱳᱜ ᱵᱚᱱ ᱮᱱᱮᱡ ᱫᱟᱲᱮᱭᱟᱫ ᱠᱚᱣᱟ, ᱮᱱ ᱦᱤᱞᱳᱜ ᱜᱮ ᱟᱥᱚᱞ ᱨᱟᱡᱽ ᱵᱚᱱ ᱪᱟᱞᱟᱣ ᱫᱟᱲᱮᱭᱟᱜᱼᱟ ᱵᱷᱟᱨᱚᱛ ᱨᱮ᱾ ᱱᱚᱣᱟ ᱠᱟᱱᱟ ᱥᱟᱹᱨᱤᱭᱟᱜ᱾ ᱨᱟᱡᱽᱟᱹᱨᱤ ᱢᱟ ᱚᱱᱠᱟᱱ ᱜᱮ ᱥᱮ, ᱢᱟᱱᱮ ᱯᱩᱭᱞᱩ ᱨᱟᱡᱟ ᱠᱚ ᱛᱟᱦᱮᱸ ᱞᱮᱱᱟ, ᱨᱟᱡᱟ ᱠᱚ ᱞᱟᱜᱟ ᱠᱮᱫ ᱠᱚᱣᱟ ᱱᱩᱠᱩ ᱨᱟᱡᱽᱟᱹᱨᱤ ᱨᱤᱱ ᱦᱚᱲ ᱜᱮ, ᱛᱚᱵᱮ ᱱᱟ ᱛᱚ ᱨᱟᱡᱽᱟᱹᱨᱤ ᱢᱟ ᱦᱮᱡ ᱟᱠᱟᱱᱟ ᱥᱮ, ᱨᱟᱡᱽᱱᱳᱭᱛᱤᱠ, ᱟᱞᱮ ᱱᱚᱛᱮ ᱵᱟᱝᱜᱟᱞ ᱨᱮᱠᱚ ᱞᱟᱹᱭᱟ ᱨᱟᱡᱽᱱᱳᱭᱛᱤᱠ᱾ ᱟᱫᱚ ᱪᱮᱫ, ᱱᱩᱠᱩ ᱞᱟᱜᱟ ᱦᱚᱸ ᱩᱱᱟᱹᱜ ᱫᱚ ᱥᱚᱦᱚᱡ ᱠᱟᱛᱷᱟ ᱫᱚ ᱵᱟᱝ ᱠᱟᱱᱟ᱾ ᱩᱱᱠᱩ ᱞᱟᱜᱟ ᱠᱷᱟᱹᱛᱤᱨ ᱛᱮ ᱟᱹᱰᱤ ᱢᱟᱨᱟᱝ ᱯᱞᱮᱱ ᱞᱟᱜᱟᱜᱼᱟ᱾ ᱮᱢᱱᱤ ᱛᱮ ᱠᱤ ᱪᱟᱞᱟᱣ ᱜᱟᱱᱚᱜᱼᱟ? ᱟᱹᱵᱤᱱᱟᱜ ᱚᱱᱠᱟᱱ ᱢᱟᱱᱮ ᱡᱟᱦᱟᱱᱟᱜ ᱯᱞᱮᱱ ᱢᱮᱱᱟᱜᱼᱟ ᱚᱱᱟ ᱠᱷᱟᱹᱛᱤᱨ ᱛᱮ? ᱱᱩᱠᱩ ᱚᱱᱠᱟ ᱛᱮᱢᱟ ᱵᱟᱠᱚ ᱪᱟᱞᱟᱜᱼᱟ ᱱᱩᱠᱩ ᱢᱟ᱾ ᱟᱹᱰᱤ ᱟᱞᱜᱟ ᱜᱮᱭᱟ᱾ ᱟᱹᱵᱤᱱᱟᱜ ᱪᱮᱫ ᱯᱞᱮᱱ ᱢᱮᱱᱟᱜᱼᱟ ᱱᱚᱣᱟ ᱠᱷᱟᱹᱛᱤᱨ ᱛᱮ? ᱟᱹᱞᱤᱧᱟᱜ ᱱᱚᱣᱟ ᱨᱮᱫᱚ ᱱᱚᱣᱟ ᱜᱮ ᱢᱮᱱᱟᱜᱼᱟ, ᱛᱮᱦᱮᱧ ᱟᱵᱚ ᱡᱩᱫᱤ ᱥᱟᱱᱛᱟᱲ ᱜᱟᱛᱟᱠ, ᱟᱹᱞᱤᱧ ᱞᱤᱧ ᱞᱟᱹᱭ ᱟᱹᱵᱤᱱ ᱠᱟᱱᱟ, ᱟᱵᱚ ᱡᱮᱛᱮ ᱥᱴᱮᱴ ᱨᱮ ᱢᱳᱨ ᱫᱮᱱ 50 ᱠᱷᱚᱱ ᱡᱟᱹᱥᱛᱤ ᱢᱮᱱᱟᱜ ᱠᱚᱣᱟ, ᱴᱚᱯ ᱠᱞᱟᱥ ᱚᱯᱷᱤᱥᱟᱨ ᱢᱮᱱᱟᱜ ᱠᱚᱣᱟ, ᱦᱮᱸ ᱪᱮ? ᱴᱚᱯ ᱠᱞᱟᱥ ᱠᱚ ᱚᱯᱷᱤᱥᱟᱨ ᱢᱮᱱᱟᱜ ᱠᱚᱣᱟ ᱟᱹᱫᱤᱵᱟᱹᱥᱤ᱾ ᱥᱟᱱᱛᱟᱲ ᱦᱚᱸ ᱢᱮᱱᱟᱜ ᱠᱚᱣᱟ, ᱵᱟᱝᱜᱟᱞ ᱨᱮ ᱟᱹᱰᱤ ᱟᱭᱢᱟ ᱜᱮ ᱢᱮᱱᱟᱜ ᱠᱚᱣᱟ, ᱩᱲᱤᱥᱥᱟ ᱨᱮᱦᱚᱸ ᱟᱹᱰᱤ ᱟᱭᱢᱟ ᱢᱮᱱᱟᱜ ᱠᱚᱣᱟ, IAS OAS ᱢᱮᱱᱟᱜ ᱠᱚᱣᱟ᱾ ᱡᱷᱟᱲᱠᱷᱚᱸᱰ ᱨᱮ ᱠᱚᱢ ᱧᱚᱜ ᱟᱠᱚ᱾ ᱪᱷᱚᱛᱛᱤᱥᱜᱚᱲ, ᱢᱚᱫᱽᱫᱷᱚ ᱯᱨᱚᱫᱮᱥ, ᱨᱟᱡᱚᱥᱛᱷᱟᱱ, ᱜᱩᱡᱽᱨᱟᱴ, ᱢᱚᱦᱟᱨᱟᱥᱴᱨᱚ, ᱱᱚᱣᱟ ᱜᱟᱛᱟᱠ ᱨᱮᱦᱚᱸ ᱟᱹᱰᱤ ᱥᱚᱠᱛᱚ ᱢᱮᱱᱟᱜ ᱠᱚᱣᱟ ᱵᱷᱤᱞ ᱠᱚ ᱟᱨ ᱜᱚᱸᱰ ᱠᱚ᱾ ᱟᱹᱵᱤᱱ ᱞᱟᱹᱭ ᱵᱤᱱ ᱠᱟᱱᱟ, 50ᱴᱤ IAS ᱡᱩᱫᱤ ᱱᱚᱣᱟ ᱠᱚ ᱴᱷᱟᱱᱟᱣᱟ, 50ᱴᱤ IAS, ᱡᱮ ᱵᱷᱟᱨᱚᱛ ᱨᱮ ᱟᱞᱮ ᱟᱹᱫᱤᱵᱟᱹᱥᱤ ᱠᱚᱣᱟᱜ ᱨᱟᱡᱽ ᱞᱮ ᱥᱛᱷᱟᱯᱤᱛᱟ, ᱦᱤᱡᱩᱜ ᱠᱟᱱ 5 ᱥᱟᱞ ᱯᱚᱨᱮ ᱫᱚᱧ ᱞᱟᱹᱭ ᱟᱵᱤᱱ ᱠᱟᱱᱟ, ᱟᱹᱫᱤᱵᱟᱹᱥᱤᱭᱟᱜ ᱨᱟᱡᱽ ᱧᱮᱞᱚᱜᱼᱟ᱾ ᱟᱹᱰᱤ ᱟᱞᱜᱟ ᱜᱮᱭᱟ᱾ ᱱᱚᱣᱟ ᱤᱫᱤ ᱠᱟᱛᱮ ᱠᱟᱹᱢᱤ ᱜᱮ ᱵᱟᱵᱚᱱ ᱠᱟᱹᱢᱤ ᱠᱟᱱ ᱫᱚ᱾ ᱟᱵᱚ ᱨᱟᱡᱽ ᱥᱛᱷᱟᱯᱤᱛ ᱞᱟᱹᱜᱤᱫ ᱟᱵᱚ ᱵᱟᱵᱚᱱ ᱠᱚᱢᱟ᱾ ᱟᱵᱚ 7.5 ᱠᱚ ᱢᱮᱱᱮᱫᱼᱟ ᱪᱮ? ᱟᱨᱮ, 7.5 ᱢᱟ ᱡᱟᱦᱟᱸ ᱛᱤᱥ ᱨᱮ ᱨᱤᱡᱟᱨᱵᱷᱮᱥᱚᱱ ᱛᱟᱭ ᱞᱮᱱᱟ, ᱮᱱᱮ ᱦᱤᱞᱳᱜ ᱨᱮᱠᱚ ᱵᱮᱱᱟᱣ ᱟᱠᱟᱫᱼᱟ᱾ ᱪᱮᱫ ᱮᱱᱮ ᱦᱤᱞᱳᱜ ᱠᱷᱚᱱ ᱵᱟᱵᱚᱱ ᱵᱟᱲᱦᱟᱣ ᱟᱠᱟᱱᱟ? ᱦᱮᱸ, ᱵᱟᱲᱦᱟᱣ ᱟᱠᱟᱱᱟ ᱵᱚᱱ, ᱪᱮᱫᱟᱜ ᱵᱟᱝ? ᱵᱟᱲᱦᱟᱣ ᱟᱠᱟᱱᱟ ᱵᱚᱱ, ᱚᱵᱚᱥᱥᱳᱭ᱾ ᱛᱚ, ᱟᱫᱚ ᱟᱵᱚᱨᱮᱱ ᱢᱤᱢᱤᱫᱴᱟᱝ ᱱᱚᱝᱠᱟᱱ ᱵᱮᱠᱩᱯ ᱱᱮᱛᱟ ᱢᱮᱱᱟᱜ ᱠᱚᱣᱟ, ᱢᱮᱱᱟᱠᱚ ᱟᱹᱫᱤᱵᱟᱹᱥᱤ ᱫᱚ ᱵᱮᱢᱟᱨ ᱛᱮᱠᱚ ᱜᱚᱡ ᱮᱱᱟ᱾ ᱟᱹᱫᱤᱵᱟᱹᱥᱤ ᱞᱟᱹᱜᱤᱫ ᱨᱟᱱ ᱫᱚ ᱵᱟᱭ ᱵᱮᱱᱟᱣ ᱟᱠᱟᱱᱟ᱾ ᱟᱹᱫᱤᱵᱟᱹᱥᱤ ᱫᱚ ᱯᱨᱚᱰᱟᱠᱥᱚᱱ ᱵᱟᱠᱚ ᱯᱨᱚᱰᱟᱠᱥᱚᱱ ᱮᱫ ᱠᱚᱣᱟ, ᱵᱟᱭᱳᱞᱚᱡᱤᱠᱟᱞ ᱯᱨᱚᱰᱟᱠᱥᱚᱱ ᱵᱟᱭ ᱦᱩᱭᱩᱜ ᱠᱟᱱᱟ᱾ ᱟᱫᱚ ᱱᱚᱝᱠᱟᱱ ᱱᱚᱝᱠᱟᱱ ᱵᱮᱦᱩᱫᱟ ᱦᱟᱨᱠᱟᱛ ᱠᱚ, ᱵᱚᱭᱟᱱᱵᱟᱡᱤ ᱠᱚ ᱮᱢᱟ, ᱟᱨ ᱟᱵᱚ ᱚᱱᱟ ᱢᱟᱡᱟ ᱵᱚᱱ ᱦᱟᱛᱟᱣᱟ, ᱨᱤᱭᱮᱠᱥᱚᱱ ᱵᱟᱵᱚᱱ ᱨᱤᱭᱮᱠᱥᱚᱱᱟ᱾ ᱫᱟᱞᱮ ᱢᱟ ᱮᱸᱜᱟᱛᱮ ᱱᱚᱝᱠᱟᱱ ᱱᱮᱛᱟ ᱠᱚ ᱮᱸᱜᱟ ᱞᱟᱜᱟ ᱠᱚᱢᱟ᱾ ᱪᱮᱫ ᱱᱚᱰᱮ ᱢᱟᱡᱟ ᱠᱮᱜᱼᱟ? ᱟᱹᱫᱤᱵᱟᱹᱥᱤ ᱫᱚ ᱪᱮᱫ ᱡᱮᱛᱮ ᱠᱚ ᱦᱤᱡᱲᱟᱭᱮᱱᱟ? ᱱᱟᱯᱩᱱᱥᱟᱠ ᱮᱱᱟ ᱠᱚ? ᱥᱚᱝᱠᱷᱭᱟ ᱵᱟᱹᱱᱩᱜ ᱟᱱᱟᱝ? ᱯᱚᱯᱩᱞᱮᱥᱚᱱ ᱵᱟᱭ ᱵᱟᱲᱦᱟᱜ ᱠᱟᱱᱟ? ᱚᱫᱷᱤᱠᱟᱨ ᱛᱟᱭ ᱵᱟᱹᱱᱩᱜ ᱟᱱᱟᱝ? ᱥᱚᱝᱵᱤᱫᱷᱟᱱ ᱨᱮ ᱱᱩᱱᱟᱹᱜ ᱠᱚᱱᱥᱴᱤᱴᱤᱭᱩᱥᱚᱱ ᱨᱮ ᱯᱟᱣᱟᱨ, ᱩᱱᱤᱭᱟᱜ ᱯᱟᱣᱟᱨ ᱨᱟᱭᱤᱴᱥ ᱛᱟᱭ ᱮᱢ ᱟᱠᱟᱫ, ᱱᱚᱣᱟ ᱨᱟᱭᱤᱴᱥ ᱤᱫᱤ ᱠᱟᱛᱮ ᱪᱮᱫᱟᱜ ᱵᱟᱯᱮ ᱢᱮᱱᱮᱜᱼᱟ? ᱱᱚᱣᱟ ᱠᱚ ᱟᱵᱚ ᱩᱱᱠᱩ ᱮᱰᱢᱤᱱᱤᱥᱴᱨᱮᱴᱤᱵᱷ ᱦᱚᱲ ᱜᱮ ᱠᱚᱥᱪᱮᱱ ᱦᱩᱭᱩᱜᱼᱟ᱾ ᱡᱩᱣᱟᱹᱱ ᱠᱚᱲᱟ ᱠᱚ ᱱᱚᱣᱟ ᱠᱚ ᱟᱵᱚ ᱵᱤᱪᱟᱹᱨ ᱦᱩᱭᱩᱜᱼᱟ᱾ ᱡᱮ ᱡᱩᱣᱟᱹᱱ ᱠᱚᱲᱟ ᱠᱚ ᱠᱷᱟᱹᱞᱤ ᱚᱱᱟ ᱴᱤᱠᱴᱚᱠ ᱟᱨ ᱚᱱᱟ ᱯᱚᱵᱡᱤ ᱠᱷᱮᱞ ᱛᱮᱫᱚ ᱵᱟᱭ ᱪᱟᱞᱟᱜᱼᱟ ᱥᱚᱢᱟᱡᱽ᱾ ᱟᱹᱵᱤᱱ ᱨᱟᱡᱽᱵᱟᱨᱤ ᱵᱟᱹᱵᱤᱱ ᱧᱟᱢᱟ᱾ ᱟᱵᱚᱨᱮᱱ ᱱᱤᱛᱚᱜ ᱡᱩᱣᱟᱹᱱ ᱠᱚᱲᱟ ᱠᱚ ᱱᱚᱣᱟ, ᱫᱮᱠᱷᱚ, ᱢᱳᱵᱟᱭᱤᱞ ᱫᱚ ᱵᱟᱭ ᱠᱷᱟᱨᱟᱯᱟ᱾ ᱢᱳᱵᱟᱭᱤᱞ ᱨᱮ ᱵᱮᱥ ᱡᱤᱱᱤᱥ ᱦᱟᱛᱟᱣ ᱵᱤᱱ, ᱵᱟᱹᱲᱤᱡᱟᱜ ᱫᱚ ᱟᱞᱚᱵᱤᱱ ᱧᱮᱞᱟ, ᱯᱟᱥ ᱠᱟᱜ ᱵᱤᱱ, ᱰᱤᱞᱤᱴ ᱵᱤᱱ᱾ ᱞᱮᱠᱤᱱ ᱟᱵᱚᱨᱮᱱ ᱡᱩᱣᱟᱹᱱ ᱠᱚᱲᱟ ᱠᱩᱲᱤ ᱠᱚ ᱴᱤᱠᱴᱚᱠ ᱟᱨ ᱯᱚᱵᱡᱤ ᱨᱮᱠᱚ ᱠᱷᱮᱞ ᱠᱟᱱᱟ᱾ ᱯᱚᱞᱤᱴᱤᱥᱤᱭᱟᱱ ᱠᱚ ᱩᱱᱤ ᱢᱟᱡᱟᱭ ᱢᱟᱨᱟᱣᱮᱜᱼᱟ, ᱵᱤᱭᱩᱨᱳᱠᱨᱮᱴᱥ ᱠᱳᱭ ᱢᱚᱛᱞᱚᱵ ᱵᱟᱹᱱᱩᱜ ᱟᱱᱟ᱾ ᱥᱚᱢᱟᱡᱽ ᱨᱮᱱ ᱟᱵᱚᱨᱮᱱ ᱢᱟᱹᱡᱷᱤ ᱯᱟᱨᱜᱟᱱᱟ ᱵᱮᱪᱟᱨᱟ ᱥᱚᱢᱟᱡᱽ ᱨᱮᱱᱟᱜ ᱨᱟᱭᱨᱤᱛ ᱵᱟᱧᱪᱟᱣ ᱨᱮ ᱩᱱᱤ ᱯᱟᱨᱮᱥᱟᱱ ᱢᱮᱱᱟᱭᱟ᱾ ᱢᱟᱹᱡᱷᱤ ᱯᱟᱨᱜᱟᱱᱟ ᱡᱩᱣᱟᱹᱱ ᱡᱮ ᱚᱠᱚᱭ ᱵᱮᱵᱚᱥᱛᱷᱟ ᱨᱮᱱ ᱦᱚᱲ ᱩᱱᱤ ᱟᱡᱟᱜ ᱵᱮᱵᱚᱥᱛᱷᱟ ᱵᱟᱧᱪᱟᱣ ᱨᱮ ᱩᱱᱤ ᱫᱚ ᱢᱮᱱᱟᱭ ᱜᱮᱭᱟ᱾ ᱞᱮᱠᱤᱱ ᱟᱵᱚᱨᱮᱱ ᱚᱞ ᱯᱟᱲᱦᱟᱣ ᱦᱚᱲ ᱪᱮᱫ ᱠᱚ ᱪᱤᱠᱟᱹᱭᱟ? ᱩᱱᱠᱩ ᱢᱟᱹᱡᱷᱤ ᱯᱟᱨᱜᱟᱱᱟ ᱦᱚᱸ ᱵᱟᱠᱚ ᱜᱚᱲᱚ ᱟᱠᱚᱣᱟ᱾ ᱩᱞᱴᱟᱹ ᱟᱨᱦᱚᱸ ᱠᱨᱤᱴᱤᱥᱟᱭᱤᱡᱟ, ᱟᱨᱦᱚᱸ ᱥᱚᱢᱟᱡᱽ ᱨᱟᱹᱯᱩᱫ ᱨᱮᱜᱮ ᱠᱚ ᱛᱟᱦᱮᱱᱟ, ᱵᱮᱵᱚᱥᱛᱷᱟ ᱨᱟᱹᱯᱩᱫ ᱨᱮᱠᱚ ᱛᱟᱦᱮᱱᱟ᱾ ᱤᱱᱟᱹᱠᱷᱟᱱ ᱟᱹᱵᱤᱱᱟᱜ ᱵᱮᱵᱚᱥᱛᱷᱟ ᱚᱱᱛᱮ ᱵᱟᱧᱪᱟᱣᱟᱵᱤᱱ ᱪᱮ ᱟᱹᱵᱤᱱ ᱨᱟᱡᱽᱟᱹᱨᱤ ᱵᱤᱱ ᱪᱟᱞᱟᱣᱟ? ᱟᱹᱰᱤ ᱢᱟᱨᱟᱝ ᱥᱚᱢᱚᱥᱥᱟ ᱢᱮᱱᱟᱜᱼᱟ᱾ ᱥᱚᱢᱚᱥᱥᱟ ᱢᱮᱱᱟᱜᱼᱟ, ᱚᱱᱟ ᱫᱚ ᱴᱷᱤᱠ ᱜᱮᱭᱟ᱾ ᱱᱤᱛᱚᱜ ᱡᱮ ᱟᱫᱚ ᱟᱵᱚ ᱡᱩᱣᱟᱹᱱ ᱠᱚᱲᱟ ᱠᱚ, ᱟᱹᱞᱤᱧ ᱢᱟᱞᱤᱧ ᱯᱟᱹᱛᱭᱟᱹᱜ ᱠᱟᱱᱟ 5 ᱥᱟᱞ ᱛᱮ ᱟᱵᱚ ᱵᱚᱱ ᱴᱷᱤᱠ ᱫᱟᱲᱮᱭᱟᱜᱼᱟ᱾ ᱡᱩᱣᱟᱹᱱ ᱠᱚᱲᱟ ᱠᱚᱠᱚ ᱟᱹᱞᱤᱧ ᱞᱮᱠᱟᱱ ᱩᱭᱦᱟᱹᱨ ᱠᱚ ᱠᱚᱢ ᱥᱮ ᱠᱚᱢ 10ᱴᱤ ᱠᱚᱲᱟ ᱦᱚᱸᱠᱚ ᱚᱰᱚᱠᱚᱜᱼᱟ ᱪᱮ, 10ᱴᱤ ᱠᱚᱲᱟ᱾ ᱟᱵᱚ 10ᱴᱤ ᱠᱚᱲᱟ ᱥᱟᱱᱛᱟᱲ ᱜᱟᱛᱟᱠ, ᱥᱟᱱᱛᱟᱲ ᱠᱷᱮᱨᱣᱟᱲ ᱜᱟᱛᱟᱠ ᱨᱮᱱ ᱠᱚ ᱚᱰᱚᱠ ᱟᱠᱟᱱᱟ, ᱤᱱᱟᱹᱜ ᱛᱮ ᱨᱮᱦᱚᱸ ᱥᱟᱱᱛᱟᱲ ᱵᱚᱱ ᱡᱩᱢᱤᱫ ᱫᱟᱲᱮᱭᱟᱠᱚᱣᱟ, ᱟᱹᱞᱤᱧᱟᱜ ᱱᱚᱣᱟ ᱯᱟᱹᱛᱭᱟᱹᱣ ᱢᱮᱱᱟᱜᱼᱟ᱾ ᱟᱨ ᱠᱚᱢ ᱥᱮ ᱠᱚᱢ ᱮᱴᱟᱜᱟᱜ, ᱟᱹᱞᱤᱧ ᱢᱟ ᱜᱚᱸᱰ ᱟᱨ ᱵᱷᱤᱞ ᱮᱨᱤᱭᱟ ᱨᱮᱦᱚᱸ ᱞᱤᱧ ᱠᱟᱹᱢᱤ ᱟᱠᱟᱫᱼᱟ, ᱚᱱᱛᱮ ᱠᱚ ᱡᱩᱢᱤᱫᱚᱜ ᱠᱟᱱᱟ, ᱡᱩᱢᱤᱫ ᱮᱱᱟ ᱠᱚ, ᱨᱟᱡᱽ ᱠᱚ ᱚᱸᱰᱮ ᱠᱚ ᱥᱮᱴᱮᱨ ᱮᱱᱟ ᱠᱚ᱾ ᱞᱮᱠᱤᱱ ᱟᱵᱚ ᱱᱚᱣᱟ ᱡᱷᱟᱲᱠᱷᱚᱸᱰ, ᱵᱟᱝᱜᱟᱞ ᱟᱨ ᱱᱚᱣᱟ ᱩᱲᱤᱥᱥᱟ ᱨᱮ ᱪᱮᱫᱟᱜ ᱪᱚᱝ ᱟᱵᱚᱨᱮᱱ ᱦᱚᱲ, ᱢᱟᱱᱮ ᱡᱩᱣᱟᱹᱱ ᱠᱚᱲᱟ ᱠᱚ ᱥᱟᱢᱱᱮ ᱵᱟᱠᱚ ᱦᱤᱡᱩᱜ ᱠᱟᱱᱟ᱾ ᱟᱨ ᱚᱱᱮ 50 ᱯᱞᱟᱥ ᱣᱟᱞᱟ ᱠᱚᱠᱚ ᱦᱤᱡᱩᱜ ᱠᱟᱱᱟ, ᱤᱱᱟᱹᱠᱷᱟᱱ 50 ᱯᱞᱟᱥ ᱣᱟᱞᱟ ᱫᱚ ᱩᱱᱤ ᱨᱮᱵᱷᱩᱞᱮᱥᱚᱱ ᱨᱮᱫᱚ ᱵᱟᱭ ᱦᱮᱡ ᱫᱟᱲᱮᱭᱟᱜᱼᱟ, ᱨᱤᱵᱷᱳᱞᱴ ᱵᱟᱭ ᱫᱟᱲᱮᱭᱟᱜᱼᱟ᱾ ᱟᱫᱚ ᱱᱚᱣᱟ ᱡᱤᱱᱤᱥ ᱟᱵᱚ ᱱᱚᱣᱟ, ᱟᱵᱚ ᱩᱱᱠᱩ ᱵᱟᱠᱚ ᱢᱮᱱᱟ, ᱢᱩᱥᱞᱟᱹ ᱠᱚ ᱡᱮᱦᱟᱫᱤ ᱵᱟᱠᱚ ᱵᱮᱱᱟᱣ ᱠᱚᱣᱟ? ᱟᱵᱚ ᱥᱚᱢᱟᱡᱽ ᱨᱮ ᱚᱱᱟ ᱡᱮᱦᱟᱫᱤ ᱵᱮᱱᱟᱣ ᱦᱩᱭᱩᱜᱼᱟ᱾ ᱟᱹᱞᱤᱧ ᱞᱮᱠᱟ ᱟᱹᱞᱤᱧ ᱩᱱᱟᱹᱜ ᱞᱤᱧ ᱥᱮᱠᱨᱤᱯᱷᱟᱭᱤᱥᱟ᱾ ᱟᱹᱞᱤᱧ ᱞᱮᱠᱟ ᱚᱠᱚᱭ ᱥᱚᱢᱟᱡᱽ ᱞᱟᱹᱜᱤᱫ, ᱫᱤᱥᱚᱢ ᱞᱟᱹᱜᱤᱫ 3-4 ᱥᱮᱨᱢᱟ ᱡᱤᱦᱚᱞᱚᱜᱼᱟ, ᱦᱟᱨ ᱥᱟᱞ ᱡᱤᱦᱚᱞ ᱠᱚ ᱵᱷᱮᱡᱟ ᱞᱤᱧᱟ? ᱥᱚᱢᱟᱡᱽ ᱛᱮᱦᱮᱧ ᱦᱟᱹᱨᱤᱡ ᱪᱮᱫ ᱮ ᱧᱮᱞ? ᱦᱮᱸ? ᱛᱚ ᱛᱮᱦᱮᱧ ᱮᱱ ᱨᱮᱦᱚᱸ ᱟᱹᱞᱤᱧ ᱫᱚᱞᱤᱧ ᱠᱟᱹᱢᱤ ᱠᱟᱱ ᱜᱮᱭᱟ᱾ ᱛᱮᱦᱮᱧ ᱮᱱ ᱨᱮᱦᱚᱸ ᱞᱤᱧ ᱠᱟᱹᱢᱤ ᱠᱟᱱ ᱜᱮᱭᱟ᱾ ᱛᱮᱦᱮᱧ ᱠᱟᱱᱦᱟᱭᱟ ᱠᱩᱢᱟᱨ ᱛᱤᱱᱟᱹᱜ ᱠᱚ ᱡᱤᱦᱚᱞ ᱟᱠᱟᱫᱮᱭᱟ, ᱞᱮᱠᱤᱱ ᱛᱮᱦᱮᱧ ᱛᱤᱱ ᱢᱟᱨᱟᱝ ᱥᱯᱳᱠᱥᱢᱮᱱ ᱠᱟᱱᱟ᱾ ᱛᱮᱦᱮᱧ ᱠᱟᱱᱦᱟᱭᱟ ᱠᱩᱢᱟᱨ ᱛᱤᱱ ᱢᱟᱨᱟᱝ ᱥᱯᱳᱠᱥᱢᱮᱱ ᱠᱟᱱᱟ᱾ ᱥᱚᱢᱵᱤᱛ ᱯᱟᱛᱨᱟ, ᱩᱱᱤ ᱪᱮᱫ ᱦᱚᱸ ᱵᱟᱭ ᱵᱟᱲᱟᱭᱟ, ᱞᱮᱠᱤᱱ ᱡᱚᱵᱚᱨᱡᱚᱥᱛᱤ ᱰᱤᱵᱮᱴᱟᱭ᱾ ᱠᱚᱱᱥᱴᱤᱴᱤᱭᱩᱥᱚᱱᱟᱞᱤ ᱵᱟᱭ ᱰᱤᱵᱮᱴᱟ ᱩᱱᱤ ᱫᱚ᱾ ᱟᱱᱞᱚᱯᱷᱩᱞ, ᱟᱱᱠᱚᱱᱥᱴᱤᱴᱤᱭᱩᱥᱚᱱᱟᱞᱤ ᱰᱤᱵᱮᱴᱟᱭ ᱥᱚᱢᱵᱤᱛ ᱯᱟᱛᱨᱟ᱾ ᱟᱫᱚ ᱟᱵᱚ ᱥᱚᱢᱟᱡᱽ ᱵᱟᱲᱟᱭ ᱵᱟᱲᱟᱭ ᱠᱚ, ᱟᱞᱮ ᱡᱷᱟᱲᱠᱷᱚᱸᱰ ᱨᱮᱢᱟ ᱟᱹᱰᱤ ᱜᱟᱱ ᱚᱱᱠᱟᱱ ᱠᱚ ᱥᱯᱳᱠᱥᱢᱮᱱ ᱱᱤᱛᱚᱜ ᱠᱚ ᱵᱮᱱᱟᱣ ᱟᱠᱟᱱᱟ, ᱠᱟᱹᱢᱤ ᱠᱟᱱᱟᱞᱮ᱾ ᱟᱫᱚ ᱟᱵᱚ ᱱᱚᱣᱟ ᱡᱤᱱᱤᱥ ᱡᱟᱵ ᱛᱟᱠ ᱥᱚᱢᱟᱡᱽ ᱟᱹᱵᱤᱱ ᱵᱟᱭ ᱯᱨᱚᱢᱳᱴ ᱵᱤᱱᱟᱭ, ᱟᱹᱵᱤᱱ ᱩᱱ ᱵᱷᱳᱨ ᱫᱚ ᱥᱚᱢᱟᱡᱽ ᱵᱟᱹᱵᱤᱱ ᱡᱩᱢᱤᱫ ᱫᱟᱲᱮᱭᱟᱭᱟ᱾ ᱛᱮᱦᱮᱧ ᱫᱚ ᱟᱠᱚ ᱫᱚ ᱟᱹᱰᱤ ᱫᱤᱱ ᱠᱷᱚᱱ ᱠᱚ ᱠᱟᱹᱢᱤ ᱠᱟᱱᱟ, ᱫᱤᱱ ᱠᱚ ᱠᱟᱹᱢᱤ ᱠᱟᱱᱟ, ᱟᱹᱰᱤ ᱫᱤᱱ ᱠᱷᱚᱱ ᱟᱨ ᱫᱤᱱ ᱠᱚ ᱠᱟᱹᱢᱤ ᱠᱟᱱᱟ᱾ ᱞᱮᱠᱤᱱ ᱟᱵᱚ ᱫᱚ ᱱᱮᱜᱼᱮ 10 ᱥᱟᱞ ᱠᱷᱚᱱ ᱟᱞᱮ ᱞᱮ ᱠᱟᱹᱢᱤᱭᱮᱫᱟ, 10 ᱥᱟᱞ ᱠᱷᱚᱱ ᱠᱟᱹᱢᱤᱭᱮᱫᱟᱞᱮ, ᱜᱨᱟᱢ ᱥᱚᱵᱷᱟ ᱠᱚ ᱪᱮᱫ ᱠᱮᱜᱼᱟ, ᱯᱷᱤᱯᱛᱷ ᱥᱤᱰᱩᱞ, ᱥᱤᱠᱥᱛᱷ ᱥᱤᱰᱩᱞ ᱠᱚ ᱪᱮᱫ ᱠᱮᱜᱼᱟ, ᱱᱤᱱᱟᱹᱜ ᱛᱮᱠᱚ ᱪᱮᱫ ᱠᱮᱜᱼᱟ᱾ ᱚᱱᱟᱛᱮ ᱠᱚᱢ ᱫᱚ ᱵᱟᱹᱞᱤᱧ ᱢᱮᱱᱟ, ᱟᱵᱚ ᱥᱚᱢᱟᱡᱽ ᱨᱮ ᱪᱮᱫᱚᱜ ᱟᱠᱚ, ᱞᱮᱠᱤᱱ ᱟᱵᱚ ᱩᱱᱠᱩ ᱡᱮ ᱵᱤᱭᱩᱨᱳᱠᱨᱮᱴᱥ, ᱚᱯᱷᱤᱥᱟᱨᱥ ᱟᱨ ᱩᱱᱠᱩ ᱣᱮᱞ ᱮᱡᱩᱠᱮᱴᱮᱰ ᱡᱟᱦᱟᱸᱭ ᱵᱚᱱ ᱢᱮᱱᱮᱜᱼᱟ, educated, not knowledgeable, educated person, ᱱᱩᱠᱩ ᱟᱹᱰᱤ ᱱᱮᱨᱮᱴᱤᱵᱷ ᱥᱮᱱᱥ ᱛᱟᱠᱚ ᱢᱮᱱᱟᱜᱼᱟ᱾ ᱚᱱᱟᱛᱮ ᱟᱯᱱᱟᱨ ᱞᱮᱠᱟᱱ ᱦᱚᱲ ᱠᱚᱫᱚ ᱵᱟᱠᱚ, ᱩᱲᱤᱭᱟᱹ ᱛᱮᱠᱚ ᱢᱮᱱᱟ, ᱵᱟᱠᱚ ᱯᱚᱪᱟᱨᱟ, ᱵᱟᱠᱚ ᱯᱚᱪᱟᱨᱟ᱾ ᱩᱱᱠᱩ ᱚᱯᱷᱤᱥᱟᱨ ᱠᱚ ᱪᱮ, ᱟᱯᱱᱟᱨ ᱞᱮᱠᱟᱱ ᱦᱚᱲ ᱫᱚ, ᱟᱯᱱᱟᱨ ᱚᱯᱷᱤᱥᱟᱨ ᱫᱚᱵᱤᱱ ᱵᱟᱝ ᱠᱟᱱᱟ ᱛᱚ, ᱥᱳᱥᱟᱞ ᱮᱠᱴᱤᱵᱷᱤᱥᱴ ᱠᱟᱱᱟ ᱵᱤᱱ᱾ ᱦᱮᱸ, ᱤᱱᱟᱹ ᱠᱷᱟᱱ ᱵᱟᱠᱚ ᱯᱚᱪᱟᱨᱟ, ᱵᱟᱠᱚ ᱠᱷᱟᱹᱛᱤᱨᱟ, ᱢᱟᱱᱮ ᱵᱟᱝᱞᱟ ᱠᱟᱛᱷᱟ ᱛᱮ ᱵᱟᱠᱚ ᱯᱩᱪᱷᱟᱹᱣᱟ, ᱦᱮᱸ ᱪᱮ? ᱟᱫᱚ ᱱᱚᱜᱼᱚ ᱱᱚᱝᱠᱟᱱ ᱦᱚᱲᱟᱜ ᱱᱮᱨᱮᱴᱤᱵᱷ ᱠᱷᱟᱹᱛᱤᱨ ᱛᱮᱜᱮ ᱟᱵᱚᱣᱟᱜ ᱥᱚᱢᱟᱡᱽ ᱛᱮᱦᱮᱧ ᱨᱟᱡᱽ ᱟᱹᱨᱤ ᱨᱮ, ᱨᱟᱡᱽ ᱥᱚᱛᱛᱟ ᱨᱮ ᱚᱱᱟ ᱵᱟᱠᱚ ᱢᱮᱱᱟ ᱮᱠᱟᱫᱷᱤᱠᱟᱨ, ᱯᱟᱣᱟᱨ, ᱚᱱᱟ ᱵᱟᱝ ᱵᱚᱱ ᱧᱟᱢ ᱫᱟᱲᱮᱭᱟᱜ ᱠᱟᱱᱟ᱾ ᱱᱚᱣᱟ ᱠᱟᱱᱟ ᱩᱱᱠᱩᱣᱟᱜ᱾ ᱟᱢᱵᱮᱫᱠᱟᱨᱮ ᱢᱮᱱ ᱞᱮᱜᱼᱟᱭ ᱡᱮ ᱤᱧ ᱫᱚ ᱤᱧ ᱨᱮᱱ ᱥᱚᱢᱟᱡᱽ ᱨᱮᱱ ᱚᱞ ᱯᱟᱲᱦᱟᱣ ᱦᱚᱲ ᱡᱟᱦᱟᱸ ᱛᱤᱱᱟᱹᱜ ᱠᱚ ᱱᱩᱠᱥᱟᱱ ᱠᱚ ᱤᱢᱟᱹᱧ ᱠᱟᱱᱟ, ᱛᱟᱠᱞᱤᱯ, ᱮᱴᱟᱜ ᱠᱚᱫᱚ ᱩᱱᱟᱹᱜ ᱛᱟᱠᱞᱤᱯ ᱵᱟᱠᱚ ᱤᱢᱟᱹᱧ᱾ ᱟᱹᱞᱤᱧ ᱦᱚᱸ ᱟᱵᱚᱣᱟᱜ ᱥᱚᱢᱟᱡᱽ ᱨᱮᱞᱤᱧ ᱧᱮᱞ ᱠᱮᱫ ᱠᱚᱣᱟ, ᱩᱱᱟᱹᱜ ᱫᱤᱱ ᱠᱷᱚᱱ ᱞᱤᱧ ᱠᱟᱹᱢᱤ ᱠᱟᱱᱟ, 98 ᱠᱷᱚᱱ ᱞᱤᱧ ᱥᱚᱢᱟᱡᱽ ᱨᱮᱞᱤᱧ ᱠᱟᱹᱢᱤ ᱠᱟᱱᱟ, ᱞᱮᱠᱤᱱ ᱚᱞ ᱯᱟᱲᱦᱟᱣ ᱦᱚᱲᱟᱜ ᱡᱟᱦᱟᱸ ᱛᱤᱱᱟᱹᱜ ᱱᱮᱜᱮᱴᱤᱵᱷᱤᱴᱤ ᱛᱟᱠᱚ ᱢᱮᱱᱟᱜᱼᱟ, ᱥᱚᱪ, ᱮᱴᱟᱜ ᱠᱚᱣᱟᱜ ᱫᱚ ᱚᱱᱠᱟ ᱫᱚ ᱵᱟᱝ᱾ ᱥᱚᱢᱟᱡᱽ ᱨᱮ ᱟᱹᱰᱤ ᱱᱟᱯᱟᱭ, ᱟᱹᱞᱤᱧ ᱫᱚ ᱥᱚᱢᱟᱡᱽ ᱨᱮᱞᱤᱧ ᱠᱟᱹᱢᱤ ᱠᱟᱱᱟ, ᱢᱟᱹᱡᱷᱤ ᱯᱟᱨᱜᱟᱱᱟ ᱠᱚ ᱟᱹᱞᱤᱧ ᱩᱱᱠᱩ ᱞᱤᱧ ᱥᱟᱨᱦᱟᱣ ᱠᱚᱣᱟ, ᱡᱮ ᱠᱚ ᱩᱱᱠᱩ ᱠᱚ ᱴᱷᱤᱠ ᱜᱮᱭᱟ, ᱞᱮᱠᱤᱱ ᱟᱵᱚᱨᱮᱱ ᱚᱞ ᱯᱟᱲᱦᱟᱣ ᱦᱚᱲ ᱠᱚ ᱠᱚᱱᱯᱷᱤᱭᱩᱡᱽ ᱠᱚᱣᱟ ᱩᱱᱠᱩ᱾ ᱚᱞ ᱯᱟᱲᱦᱟᱣ ᱦᱚᱲ ᱠᱚ ᱠᱚᱱᱯᱷᱤᱭᱩᱡᱽ ᱠᱚᱣᱟ ᱩᱱᱠᱩ ᱥᱤᱫᱷᱟᱹ ᱥᱟᱫᱟ ᱦᱚᱲ᱾ ᱟᱫᱚ ᱚᱱᱟᱛᱮ ᱟᱹᱞᱤᱧᱟᱜ ᱫᱚ ᱢᱮᱱ ᱡᱮ ᱚᱞ ᱯᱟᱲᱦᱟᱣ ᱦᱚᱲ ᱠᱚ ᱫᱮᱞᱟᱝ ᱵᱚᱱ ᱥᱚᱢᱟᱡᱽ ᱞᱟᱹᱜᱤᱫ ᱵᱚᱱ ᱠᱟᱹᱢᱤᱭᱟ᱾ RSS ᱡᱟᱦᱟᱸ ᱞᱮᱠᱟ 100 ᱥᱟᱞ ᱞᱟᱜᱟᱣ ᱮᱱᱟ ᱛᱮᱦᱮᱧ ᱨᱟᱡᱽ ᱥᱚᱛᱛᱟ ᱨᱮ ᱦᱤᱡᱩᱜ ᱞᱟᱹᱜᱤᱫ, 100 ᱥᱟᱞ᱾ ᱛᱮᱦᱮᱧ 100 ᱥᱟᱞ ᱞᱟᱜᱟᱣ ᱯᱚᱨᱮ ᱮᱱᱟᱝ ᱛᱮᱦᱮᱧ ᱱᱚᱰᱮ ᱠᱚ ᱥᱮᱴᱮᱨ ᱟᱠᱟᱱᱟ ᱨᱟᱡᱽᱟᱹᱨᱤ ᱨᱮ᱾ ᱛᱚ ᱟᱵᱚ ᱫᱚ ᱟᱹᱞᱤᱧ ᱞᱤᱧ ᱢᱮᱱᱟ 10 ᱥᱟᱞ ᱜᱮᱵᱚᱱ ᱠᱟᱹᱢᱤ ᱟᱠᱟᱫ ᱠᱷᱟᱱ ᱨᱟᱡᱽᱟᱹᱨᱤ ᱨᱮ ᱥᱮᱱᱴᱨᱟᱞ ᱨᱮᱦᱚᱸ ᱵᱚᱱ ᱠᱟᱵᱽᱡᱟᱭᱟ, ᱥᱴᱮᱴ ᱨᱮᱦᱚᱸ ᱵᱚᱱ ᱠᱟᱵᱽᱡᱟᱭᱟ᱾ ᱟᱹᱞᱤᱧ ᱴᱷᱮᱱ ᱱᱚᱣᱟ ᱠᱨᱳᱱᱳᱞᱚᱡᱤ ᱢᱮᱱᱟᱜᱼᱟ, ᱱᱚᱣᱟ ᱟᱭᱰᱤᱭᱳᱞᱚᱡᱤ ᱢᱮᱱᱟᱜᱼᱟ, ᱠᱚᱱᱥᱮᱯᱴ ᱢᱮᱱᱟᱜᱼᱟ, ᱵᱷᱤᱡᱚᱱ ᱢᱮᱱᱟᱜ ᱛᱟᱹᱞᱤᱧᱟ᱾ ᱞᱮᱠᱤᱱ ᱛᱮᱦᱮᱧ ᱞᱟᱹᱭ ᱟᱹᱞᱤᱧ ᱚᱠᱚᱭ ᱴᱷᱮᱱ? ᱟᱸᱡᱚᱢᱟᱭ ᱚᱠᱚᱭ? ᱥᱟᱣᱟᱞ ᱱᱚᱣᱟ ᱦᱩᱭᱩᱜ ᱠᱟᱱᱟ᱾ ᱡᱩᱣᱟᱹᱱ ᱠᱚᱲᱟ ᱠᱚ ᱩᱱᱤ ᱟᱸᱡᱚᱢ ᱞᱟᱹᱜᱤᱫ ᱵᱟᱭ ᱥᱟᱯᱲᱟᱜ ᱠᱟᱱᱟ᱾ ᱡᱩᱣᱟᱹᱱ ᱠᱚᱲᱟ ᱠᱚ ᱟᱹᱞᱤᱧ ᱵᱟᱠᱚ ᱦᱚᱦᱚ ᱫᱟᱲᱮᱭᱟᱞᱤᱧ ᱠᱟᱱᱟ ᱵᱚᱛᱚᱨ ᱛᱮ᱾ ᱪᱮᱫᱟᱜ ᱥᱮ ᱚᱸᱰᱮ RSS ᱟᱨ ᱢᱟᱱᱩᱵᱟᱫᱤ ᱵᱤᱪᱟᱨ ᱫᱷᱟᱨᱟ ᱦᱟᱜ ᱚᱸᱰᱮ ᱯᱩᱭᱥᱟᱹ ᱱᱩᱱᱟᱹᱜ ᱤᱱᱵᱷᱮᱥᱴᱢᱮᱱᱴ ᱢᱮᱱᱟᱜᱼᱟ ᱠᱚᱞᱮᱡᱽ ᱨᱮ, ᱡᱮ ᱚᱸᱰᱮ ᱡᱟᱦᱟᱸ ᱜᱮ ᱥᱚᱝᱜᱚᱴᱷᱚᱱ ᱜᱚᱱᱚᱴᱷᱚᱱ ᱢᱮᱱᱟᱜᱼᱟ, ᱩᱱᱠᱩ ᱚᱱᱟ ᱡᱮᱛᱮ ᱠᱚ ᱯᱷᱟᱭᱱᱮᱱᱥ ᱠᱚᱣᱟ RSS᱾ ᱤᱱᱟᱹᱠᱷᱟᱱ RSS ᱮ ᱯᱷᱟᱭᱱᱮᱱᱥ ᱠᱷᱟᱱ ᱟᱹᱞᱤᱧ ᱪᱮᱫᱟᱜ ᱮ ᱦᱚᱦᱚ ᱟᱹᱞᱤᱧᱟ? ᱟᱹᱞᱤᱧ ᱢᱟ ᱩᱱᱠᱩ ᱨᱮᱱ ᱨᱟᱹᱯᱩᱫ ᱠᱚᱣᱟ ᱛᱚ᱾ ᱟᱹᱞᱤᱧ RSS wing ᱜᱮᱞᱤᱧ ᱨᱟᱹᱯᱩᱫᱟ, ᱚᱸᱰᱮ ᱰᱮᱢᱳᱞᱟᱭ ᱯᱩᱨᱟᱹ ᱰᱤᱥᱴᱨᱚᱭ ᱟᱹᱞᱤᱧ᱾ ᱤᱱᱟᱹᱠᱷᱟᱱ ᱟᱹᱞᱤᱧ ᱪᱮᱫᱟᱜ ᱠᱚ ᱵᱚᱞᱚ ᱦᱚᱪᱚ ᱟᱹᱞᱤᱧᱟ ᱠᱚᱞᱮᱡᱽ ᱨᱮ? ᱛᱚ ᱚᱱᱮ ᱚᱱᱠᱟᱱ ᱥᱚᱢᱚᱥᱭᱟ ᱠᱟᱱᱟ᱾ ᱟᱫᱚ ᱟᱵᱚ ᱡᱟᱵ ᱛᱟᱠ ᱤᱠᱳᱱᱚᱢᱤᱠᱟᱞ ᱵᱟᱵᱚᱱ ᱥᱴᱨᱚᱝᱚᱜᱼᱟ, ᱩᱱ ᱵᱷᱳᱨ ᱱᱚᱝᱠᱟ ᱜᱮ ᱱᱩᱠᱩᱣᱟᱜ ᱡᱟᱦᱟᱸ ᱛᱚᱱᱛᱨᱚ ᱢᱮᱱᱟᱜᱼᱟ, ᱟᱠᱚᱣᱟᱜ ᱚᱱᱟ ᱯᱩᱭᱥᱟᱹ ᱛᱮ ᱛᱮᱦᱮᱧ ᱟᱵᱚᱨᱮᱱ ᱠᱚ ᱠᱤᱨᱤᱧ ᱟᱠᱟᱫ ᱠᱚᱣᱟ᱾ ᱦᱟᱱᱟ ᱜᱟᱛᱟᱠ ᱱᱚᱣᱟ ᱜᱟᱛᱟᱠ ᱠᱷᱚᱱ ᱵᱷᱩᱜ ᱫᱚ ᱢᱤᱫ ᱜᱮᱠᱚ ᱵᱷᱩᱜᱟ᱾ ᱥᱮᱛᱟ ᱡᱟᱦᱟᱸ ᱞᱮᱠᱟ ᱠᱚ ᱵᱷᱩᱜᱟ ᱪᱮ, ᱩᱱᱤ ᱡᱟᱦᱟᱸᱭ ᱜᱮ ᱴᱩᱠᱲᱟᱹᱢ ᱮᱢᱟᱭ, ᱢᱟᱱᱮ ᱨᱩᱴᱤ ᱴᱩᱠᱲᱟᱹᱢ ᱮᱢᱟᱭ, ᱪᱟᱦᱮ ᱡᱤᱞ ᱨᱮᱱᱟᱜ ᱡᱟᱝ ᱮᱢ ᱪᱟᱯᱟᱫ ᱟᱭ, ᱩᱱᱠᱩ ᱫᱚ ᱢᱤᱫ ᱜᱮᱠᱚ ᱵᱷᱩᱜᱟ᱾ ᱟᱫᱚ ᱩᱱᱠᱩ ᱡᱟᱦᱟᱸᱭ ᱯᱚᱞᱤᱴᱤᱠᱟᱞ ᱣᱤᱝ ᱠᱷᱚᱱ ᱡᱟᱦᱟᱸᱭ ᱨᱤᱞᱮᱴᱮᱰ ᱢᱮᱱᱟᱜᱼᱟ, ᱩᱱᱠᱩ ᱡᱮᱛᱮ ᱢᱤᱫ ᱜᱮᱠᱚ ᱵᱷᱩᱜᱟ᱾ ᱟᱹᱵᱤᱱ ᱥᱚᱢᱟᱡᱽ ᱨᱮᱱᱟᱜ ᱫᱚ ᱵᱟᱭ ᱵᱷᱩᱜᱟ᱾ ᱚᱱᱟ ᱥᱚᱢᱚᱥᱭᱟ ᱢᱮᱱᱟᱜᱼᱟ᱾ ᱟᱹᱞᱤᱧ ᱡᱩᱫᱤ ᱞᱤᱧ ᱞᱟᱹᱭᱟ, ᱱᱤᱛᱚᱜ ᱤᱭᱚᱝ ᱡᱮᱱᱟᱨᱮᱥᱚᱱ ᱡᱮ ᱢᱮᱱᱟᱜ ᱠᱚᱣᱟ, ᱱᱩᱠᱩ ᱢᱟ ᱡᱷᱚᱛᱚ ᱯᱷᱨᱤ ᱯᱷᱟᱭᱟᱨ, ᱯᱟᱵᱡᱤ, ᱛᱟᱨᱯᱚᱨ ᱪᱷᱟᱯᱨᱟ ᱪᱷᱟᱯᱨᱤ, ᱰᱟᱵᱩᱝ ᱪᱟᱞᱟᱜ ᱠᱟᱱᱟ, ᱱᱚᱣᱟ ᱠᱚᱨᱮ ᱜᱮ ᱡᱷᱚᱛᱚ ᱜᱮᱠᱚ ᱩᱱᱩᱢ ᱰᱩᱵᱩᱞᱚᱜ ᱠᱟᱱᱟ, ᱮᱱᱮᱡ ᱠᱟᱱᱟ ᱠᱚ᱾ ᱟᱫᱚ ᱪᱮᱫ ᱱᱩᱠᱩ ᱞᱟᱹᱜᱤᱫ ᱟᱹᱵᱤᱱ ᱪᱮᱫ, ᱢᱟᱱᱮ, ᱡᱮ ᱤᱭᱚᱝ ᱡᱮᱱᱟᱨᱮᱥᱚᱱ ᱪᱤᱠᱟᱹᱛᱮ ᱢᱳᱴᱤᱵᱷᱮᱥᱚᱱ ᱠᱟᱛᱮ ᱵᱤᱱ ᱟᱹᱜᱩ ᱠᱚᱣᱟ ᱥᱟᱢᱟᱡᱤᱠ ᱠᱟᱹᱢᱤ ᱨᱮ? ᱱᱚᱣᱟ ᱞᱟᱹᱜᱤᱫ ᱟᱹᱵᱤᱱ ᱴᱷᱮᱱ ᱠᱷᱚᱱᱟᱜ ᱫᱤᱥ ᱦᱩᱫᱤᱥ᱾ ᱱᱚᱣᱟ ᱨᱮᱱᱟᱜ ᱫᱚ ᱢᱤᱫᱴᱤᱡ ᱜᱮ ᱩᱯᱟᱹᱭ ᱢᱮᱱᱟᱜᱼᱟ, ᱯᱨᱳᱜᱨᱟᱢ ᱟᱵᱚ ᱚᱨᱜᱟᱱᱟᱭᱤᱡᱽ ᱦᱩᱭᱩᱜᱼᱟ᱾ ᱪᱟᱦᱮ ᱪᱷᱳᱴᱟ ᱞᱮᱵᱮᱞ ᱨᱮ ᱦᱩᱭ, ᱪᱟᱦᱮ 10 ᱡᱚᱱ ᱠᱚ ᱟᱸᱡᱚᱢ ᱠᱮᱫ, ᱪᱟᱦᱮ 100 ᱡᱚᱱ ᱠᱚ ᱟᱸᱡᱚᱢ ᱠᱮᱫ, 10 ᱡᱚᱱ ᱠᱷᱚᱱ ᱦᱚᱸ ᱢᱤᱫ ᱦᱚᱲᱮ ᱵᱩᱡᱷᱟᱹᱜᱼᱟᱭ, 100 ᱡᱚᱱ ᱠᱷᱚᱱ 10 ᱡᱚᱱᱮ ᱵᱩᱡᱷᱟᱹᱜᱼᱟᱭ᱾ ᱚᱱᱟ ᱨᱮᱥᱤᱭᱳ ᱢᱮᱱᱟᱜᱼᱟ ᱢᱟᱹᱱᱢᱤᱭᱟᱜ ᱢᱤᱫᱴᱤᱡ, ᱢᱟᱱᱮ ᱡᱟᱦᱟᱱᱟᱜ ᱟᱵᱚ ᱢᱤᱫᱴᱤᱡ ᱵᱩᱡᱷᱟᱹᱣ ᱨᱮᱱᱟᱜ ᱡᱟᱦᱟᱸ ᱠᱮᱯᱟᱥᱤᱴᱤ ᱢᱮᱱᱟᱜᱼᱟ, ᱪᱮ ᱟᱵᱚᱣᱟᱜ ᱢᱟᱱᱣᱟ ᱱᱤᱱᱟᱹᱜ ᱢᱮᱱᱟᱜᱼᱟ, 100 ᱡᱚᱱ ᱠᱷᱚᱱ 10 ᱡᱚᱱ ᱜᱟᱱ ᱜᱮᱠᱚ ᱵᱩᱡᱷᱟᱹᱜᱼᱟ᱾ ᱛᱚ ᱛᱮᱦᱮᱧ ᱟᱵᱚ ᱱᱚᱣᱟ ᱡᱤᱱᱤᱥ ᱦᱤᱥᱟᱹᱵ ᱛᱮ ᱞᱟᱦᱟᱜ ᱠᱟᱹᱢᱤ ᱢᱟ, ᱡᱩᱣᱟᱹᱱ ᱠᱚᱲᱟ ᱠᱚ ᱟᱵᱚ ᱵᱚᱱ ᱯᱨᱳᱜᱨᱟᱢ ᱵᱚᱱ ᱮᱢᱟ ᱠᱚᱢᱟ, ᱟᱨ ᱩᱱᱠᱩ ᱵᱚᱱ ᱮᱣᱟᱨᱱᱮᱥ ᱯᱨᱳᱜᱨᱟᱢ ᱵᱚᱱ ᱪᱟᱞᱟᱣ ᱢᱟ᱾ ᱡᱮᱢᱚᱱ ᱠᱷᱨᱤᱥᱴᱟᱱ ᱠᱚ, ᱩᱱᱠᱩ ᱟᱠᱚ ᱭᱩᱛᱷ ᱠᱚᱱᱯᱷᱟᱨᱮᱱᱥ ᱠᱚ ᱪᱟᱞᱟᱣᱟ, ᱭᱩᱛᱷ ᱯᱨᱳᱜᱨᱟᱢ ᱠᱚ ᱪᱟᱞᱟᱣᱟ, ᱪᱟᱦᱮ ᱟᱹᱵᱤᱱᱟᱜ ᱪᱟᱨᱪ ᱢᱟᱫᱽᱫᱷᱚᱢ ᱛᱮᱠᱚ ᱪᱟᱞᱟᱣ ᱠᱮᱫ, ᱪᱟᱦᱮ ᱡᱟᱦᱟᱱᱟᱜ ᱠᱚᱢᱤᱴᱤ ᱢᱟᱫᱽᱫᱷᱚᱢ ᱛᱮᱠᱚ ᱪᱟᱞᱟᱣ ᱠᱮᱫ, ᱚᱱᱟ ᱢᱤᱫᱴᱤᱡ ᱵᱤᱪᱟᱹᱨ ᱫᱷᱟᱨᱟ ᱠᱚ ᱞᱟᱹᱭ ᱟᱠᱚᱣᱟ, ᱱᱚᱝᱠᱟ ᱵᱚᱱ ᱪᱟᱞᱟᱣ ᱞᱮᱱᱠᱷᱟᱱ ᱱᱚᱝᱠᱟ ᱦᱩᱭᱩᱜᱼᱟ, ᱱᱚᱝᱠᱟ ᱵᱚᱱ ᱠᱟᱹᱢᱤ ᱞᱮᱠᱷᱟᱱ ᱱᱚᱝᱠᱟ ᱦᱩᱭᱩᱜᱼᱟ᱾ ᱩᱱᱠᱩ ᱚᱱᱟ ᱡᱤᱱᱤᱥ ᱠᱚ ᱞᱟᱹᱭ ᱟᱠᱚᱣᱟ, ᱦᱤᱡᱩᱜ ᱠᱟᱱ ᱫᱤᱱ ᱨᱮᱱᱟᱜ ᱠᱷᱟᱛᱨᱟ ᱠᱚ ᱞᱟᱹᱭ ᱟᱠᱚᱣᱟ᱾ ᱟᱫᱚ ᱱᱚᱣᱟ ᱠᱷᱟᱛᱨᱟ ᱟᱵᱚᱨᱮᱱ ᱦᱚᱲ, ᱟᱵᱚᱨᱮᱱ ᱥᱴᱩᱰᱮᱱᱴᱥ ᱠᱚ, ᱭᱩᱛᱷ ᱠᱚ, ᱚᱠᱚᱭ ᱦᱚᱸ ᱵᱟᱝ ᱠᱚ ᱞᱟᱹᱭ ᱟᱠᱚ ᱠᱟᱱᱟ᱾ ᱱᱚᱣᱟ ᱠᱷᱟᱛᱨᱟ ᱵᱚᱱ ᱞᱟᱹᱭ ᱟᱠᱚ ᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱵᱚᱨᱮᱱ ᱭᱩᱛᱷ ᱠᱚ ᱡᱟᱹᱨᱩᱲ ᱱᱤᱦᱟᱹᱛᱤ ᱠᱚ ᱵᱤᱪᱟᱹᱨᱟ᱾ ᱟᱨ 5 ᱥᱟᱞ ᱵᱟᱝᱠᱷᱟᱱ 10 ᱥᱟᱞ ᱛᱮ ᱵᱤᱪᱟᱹᱨᱟ᱾ ᱟᱨ ᱢᱤᱫ ᱫᱷᱟᱣ ᱡᱩᱫᱤ ᱪᱮᱧᱡᱽ ᱮᱱᱟ ᱫᱤᱢᱟᱜᱽ, ᱩᱭᱦᱟᱹᱨ, ᱮᱱᱠᱷᱟᱱ ᱜᱮ ᱟᱵᱚᱣᱟᱜ ᱨᱟᱡᱽ ᱥᱚᱛᱛᱟ ᱪᱮᱧᱡᱽ ᱮᱱᱟ᱾ ᱟᱨ ᱯᱩᱭᱥᱟᱹ ᱫᱚ ᱩᱱ ᱡᱚᱠᱷᱚᱱ ᱫᱚ ᱡᱮᱢᱚᱱ ᱪᱮᱧᱡᱽ ᱮᱱᱟ, ᱡᱮᱢᱚᱱ ᱨᱟᱡᱚᱥᱛᱷᱟᱱ ᱨᱮ ᱱᱤᱛᱚᱜ ᱡᱟᱦᱟᱸ ᱞᱮᱠᱟ ᱯᱩᱱᱭᱟ ᱮᱢᱯᱤ, ᱮᱢᱮᱞᱮ ᱠᱚ ᱫᱟᱲᱮᱭᱮᱱᱟ, ᱟᱨ ᱱᱤᱛᱚᱜ ᱠᱚᱝᱜᱨᱮᱥ ᱮ ᱮᱞᱟᱭᱮᱱᱥ ᱮᱜᱼᱟ ᱟᱵᱚ ᱥᱟᱶ, ᱢᱟᱱᱮ ᱵᱷᱟᱨᱚᱛ ᱟᱹᱫᱤᱵᱟᱹᱥᱤ ᱯᱟᱨᱴᱤ ᱥᱟᱶ ᱮᱞᱟᱭᱮᱱᱥ ᱮᱜᱼᱟᱭ, ᱤᱱᱟᱹᱠᱷᱟᱱ ᱱᱮᱥᱱᱟᱞ ᱯᱟᱨᱴᱤ ᱛᱮᱦᱮᱧ ᱩᱭᱦᱟᱹᱨᱮᱜᱼᱟᱭ ᱡᱮ ᱟᱹᱫᱤᱵᱟᱹᱥᱤ ᱡᱟᱦᱟᱸ ᱨᱮ ᱢᱮᱱᱟᱭᱟ 50% ᱚᱸᱰᱮᱧ ᱥᱤᱰᱩᱞᱟ᱾ ᱛᱮᱦᱮᱧ ᱨᱟᱦᱩᱞ ᱜᱟᱱᱫᱷᱤ ᱱᱚᱣᱟᱭ ᱢᱮᱱᱮᱜᱼᱟᱭ᱾ ᱛᱚ ᱛᱮᱦᱮᱧ ᱱᱚᱣᱟ ᱢᱮᱱ ᱞᱟᱹᱜᱤᱫ ᱵᱟᱫᱽᱫᱷᱚ ᱠᱮᱫᱮᱭᱟᱞᱮ ᱟᱞᱮ᱾ ᱟᱹᱞᱤᱧ ᱱᱚᱣᱟ ᱫᱚᱞᱤᱧ ᱢᱮᱱ ᱫᱟᱲᱮᱭᱟᱜᱼᱟ, ᱮᱠᱫᱚᱢ ᱠᱚᱲᱟᱢ ᱫᱟᱞ ᱠᱟᱛᱮ ᱞᱤᱧ ᱢᱮᱱ ᱫᱟᱲᱮᱭᱟᱜᱼᱟ, ᱟᱞᱮ ᱞᱮ ᱵᱟᱫᱽᱫᱷᱚ ᱠᱮᱫᱮᱭᱟ᱾ ᱱᱚᱣᱟ ᱠᱷᱩᱸᱴᱤ ᱨᱮ ᱦᱮᱡ ᱮᱱᱟᱭ, ᱱᱚᱣᱟ ᱟᱡ ᱢᱮᱱ ᱠᱮᱜᱼᱟ ᱡᱮ ᱤᱧ ᱱᱚᱣᱟ ᱟᱹᱫᱤᱵᱟᱹᱥᱤ ᱠᱚᱣᱟᱜ ᱤᱧ ᱠᱟᱹᱢᱤᱭᱟ, ᱟᱨ ᱟᱹᱫᱤᱵᱟᱹᱥᱤ ᱡᱟᱦᱟᱸ ᱛᱤᱱᱟᱹᱜ ᱜᱮ ᱮᱠᱴ ᱠᱚ ᱱᱚᱣᱟ ᱵᱮᱱᱟᱣ ᱟᱠᱟᱱᱟ, ᱱᱚᱣᱟ ᱠᱚ ᱡᱮᱛᱮᱧ ᱪᱟᱵᱟᱭᱟ᱾ ᱚᱱᱟ ᱫᱚ ᱮᱣᱟᱨᱱᱮᱥ ᱞᱮᱵᱮᱞ ᱮ ᱞᱟᱹᱭᱮᱜᱼᱟ᱾ ᱟᱫᱚ ᱚᱱᱠᱟ ᱜᱮ ᱡᱮᱛᱮ ᱡᱟᱭᱜᱟ ᱨᱮᱜᱮ ᱟᱹᱫᱤᱵᱟᱹᱥᱤ ᱪᱮᱛᱟᱱ ᱨᱮ ᱟᱵᱚ ᱚᱱᱟ ᱮᱣᱟᱨᱱᱮᱥ ᱯᱨᱳᱜᱨᱟᱢ ᱵᱟᱝᱵᱚᱱ ᱪᱟᱞᱟᱣᱮᱫ ᱠᱷᱟᱹᱛᱤᱨ ᱛᱮ ᱟᱵᱚᱨᱮᱱ ᱭᱩᱛᱷ ᱠᱚ ᱵᱟᱝ ᱠᱚ ᱵᱩᱡᱷᱟᱹᱣᱮᱫᱼᱟ᱾ ᱚᱱᱟ ᱠᱷᱚᱱ ᱚᱰᱚᱠ ᱞᱟᱹᱜᱤᱫ ᱛᱮ ᱯᱨᱳᱜᱨᱟᱢ ᱪᱟᱞᱟᱣ ᱦᱩᱭᱩᱜᱼᱟ, ᱱᱤᱦᱟᱹᱛᱤ ᱜᱟᱱᱚᱜᱼᱟ᱾ ᱟᱹᱞᱤᱧ ᱫᱚ ᱚᱱᱟ ᱯᱚᱡᱤᱴᱤᱵᱷ ᱩᱭᱦᱟᱹᱨ ᱠᱟᱛᱮ ᱞᱤᱧ ᱠᱟᱹᱢᱤᱭᱟ, ᱚᱱᱟᱛᱮ ᱜᱟᱱᱚᱜᱼᱟ᱾ ᱟᱨ ᱱᱤᱛᱚᱜ ᱦᱟᱹᱨᱤᱡ ᱟᱥᱚᱞ ᱫᱚ ᱚᱱᱮ ᱵᱚᱛᱚᱨ ᱢᱮᱱᱟᱜᱼᱟ ᱛᱚ, ᱟᱹᱫᱤᱢ ᱠᱚᱠᱚ ᱵᱚᱛᱚᱨ ᱦᱚᱪᱚ ᱠᱚᱣᱟ᱾ ᱟᱨ ᱚᱱᱟ ᱵᱚᱛᱚᱨ ᱛᱮ ᱟᱵᱚ ᱵᱟᱵᱚᱱ, ᱟᱹᱞᱤᱧ ᱞᱮᱠᱟᱱ ᱠᱚ ᱵᱟᱯᱮ ᱠᱷᱚᱡᱽ ᱞᱤᱧᱟ᱾ ᱱᱚᱜᱼᱚᱭ ᱵᱷᱳᱴ ᱥᱟᱢᱟᱝ ᱨᱮ ᱫᱤᱥᱚᱢ ᱦᱚᱲ ᱪᱮᱫ ᱡᱟᱦᱟᱱᱟᱜ ᱫᱤᱥ ᱦᱩᱫᱤᱥ ᱵᱤᱱ ᱮᱢᱟ ᱠᱚᱣᱟ? ᱢᱟ ᱥᱟᱱᱟᱢ ᱠᱚ ᱱᱤᱭᱟᱹ ᱫᱷᱟᱣ ᱟᱵᱚ ᱢᱟᱵᱚᱱ ᱵᱷᱳᱴᱚᱜ ᱠᱟᱱᱟ, ᱵᱷᱳᱴ ᱯᱟᱛᱟ ᱥᱮᱴᱮᱨ ᱟᱠᱟᱱᱟ, 5 ᱥᱮᱨᱢᱟ ᱨᱮ ᱢᱤᱫ ᱫᱷᱟᱣ᱾ ᱟᱨ ᱟᱵᱚᱨᱮᱱ ᱡᱟᱦᱟᱸᱭ ᱜᱮ ᱥᱟᱱᱛᱟᱲ ᱜᱟᱛᱟᱠ ᱨᱮᱱ ᱠᱚ ᱛᱤᱸᱜᱩ ᱟᱠᱟᱱᱟ, ᱱᱟᱯᱟᱭ ᱠᱟᱹᱢᱤᱭᱟᱱ ᱦᱚᱲ, ᱱᱟᱯᱟᱭ ᱠᱮᱱᱰᱤᱰᱮᱴ ᱠᱚ, ᱯᱟᱨᱴᱤ ᱥᱩᱢᱩᱫ ᱫᱚ ᱟᱞᱚᱵᱚᱱ ᱧᱮᱞ ᱢᱟ, ᱠᱮᱱᱰᱤᱰᱮᱴ ᱦᱚᱸᱵᱚᱱ ᱧᱮᱞ ᱠᱚᱢᱟ᱾ ᱟᱹᱞᱤᱧ ᱫᱚ ᱱᱤᱭᱟᱹ ᱜᱮ ᱥᱟᱸᱫᱮᱥ ᱞᱤᱧ ᱮᱢᱟ᱾ ᱟᱹᱰᱤ ᱡᱟᱭᱜᱟ ᱱᱤᱛᱚᱜ ᱵᱟᱯ ᱦᱤᱡᱩᱜ ᱠᱟᱱᱟᱭ, ᱵᱷᱟᱨᱚᱛ ᱟᱹᱫᱤᱵᱟᱹᱥᱤ ᱯᱟᱨᱴᱤ ᱦᱤᱡᱩᱜ ᱠᱟᱱᱟᱭ, ᱱᱚᱣᱟ ᱫᱚ ᱯᱤᱭᱳᱨᱞᱤ ᱟᱹᱫᱤᱵᱟᱹᱥᱤᱭᱟᱜ ᱠᱟᱱᱟ ᱟᱨ ᱟᱵᱚ ᱛᱷᱚᱠᱟᱜ ᱠᱟᱱᱟ, ᱟᱯᱱᱟᱨ ᱨᱮᱱ ᱢᱮᱱᱟᱜ ᱵᱚᱱᱟ, ᱟᱵᱚ ᱦᱚᱸ ᱢᱮᱱᱟᱜ ᱵᱚᱱᱟ ᱵᱷᱟᱨᱚᱛ ᱟᱹᱫᱤᱵᱟᱹᱥᱤ ᱯᱟᱨᱴᱤ ᱨᱮ᱾ ᱟᱨ ᱢᱟ ᱟᱹᱫᱤᱵᱟᱹᱥᱤ ᱢᱤᱫ ᱫᱷᱟᱣ ᱵᱚᱱ ᱛᱤᱸᱜᱩᱱ ᱢᱟ᱾ ᱟᱹᱰᱤ ᱫᱷᱟᱣ, ᱟᱹᱰᱤ ᱫᱤᱱ ᱠᱷᱚᱱ ᱱᱚᱣᱟ ᱫᱤᱠᱩ ᱠᱚᱣᱟᱜ ᱪᱟᱬᱵᱚᱞ ᱵᱚᱱ ᱥᱟᱵ ᱠᱮᱜᱼᱟ᱾ ᱟᱫᱚ ᱢᱟ ᱵᱟᱹᱭ ᱵᱟᱹᱭ ᱛᱮ ᱱᱤᱡᱮᱨᱟᱜ ᱚᱲᱟᱜ ᱜᱮᱵᱚᱱ ᱥᱟᱡᱟᱣᱟ, ᱱᱤᱡᱮᱨᱟᱜ ᱚᱲᱟᱜ ᱫᱩᱣᱟᱹᱨ ᱜᱮᱵᱚᱱ ᱨᱚᱯᱷᱟᱭᱟ, ᱥᱚᱢᱟᱡᱽ ᱵᱚᱱ ᱵᱟᱧᱪᱟᱣᱟ, ᱵᱤᱨ ᱵᱩᱨᱩ ᱵᱚᱱ ᱵᱟᱧᱪᱟᱣᱟ, ᱛᱚᱵᱮ ᱮᱱᱟᱝ ᱵᱚᱱ ᱵᱟᱧᱪᱟᱜᱼᱟ ᱟᱵᱚ᱾ ᱟᱹᱞᱤᱧᱟᱜ ᱱᱚᱣᱟ ᱜᱮ ᱥᱟᱸᱫᱮᱥ᱾